ᱦᱳᱯ ᱯᱷᱚᱨ ᱥᱟᱱᱛᱟᱞ ᱪᱮᱱᱮᱞ ᱧᱮᱧᱮᱞ ᱠᱟᱱ ᱟᱯᱮ ᱡᱚᱛᱚ ᱠᱚ ᱤᱧ ᱡᱚᱱ ᱥᱚᱨᱮᱱᱟᱜ ᱢᱟᱹᱥᱤ ᱡᱚᱦᱟᱨ᱾ ᱤᱥᱚᱨ ᱵᱟᱵᱟ ᱤᱧ ᱥᱟᱨᱦᱟᱣ ᱫᱮ ᱠᱟᱱᱟ, ᱜᱩᱱ ᱢᱟᱱᱟᱣ ᱟᱨ ᱤᱧ ᱡᱚᱦᱟᱨᱟᱭ ᱠᱟᱱᱟ᱾ ᱮᱱᱛᱮ ᱛᱮᱦᱮᱧ ᱟᱯᱮ ᱠᱚ ᱛᱟᱞᱟᱨᱮ ᱢᱤᱫᱴᱮᱱ ᱢᱚᱡᱽ ᱛᱤ ᱡᱟᱸᱜᱟ ᱦᱚᱲᱢᱚ ᱛᱮ ᱤᱧ ᱛᱤᱸᱜᱩ ᱫᱟᱲᱮ ᱠᱟᱣᱫᱟ ᱤᱥᱚᱨᱟᱜ ᱠᱟᱛᱷᱟ ᱠᱚ ᱟᱯᱮ ᱥᱟᱶᱛᱮ ᱜᱟᱞᱢᱟᱨᱟᱣ ᱞᱟᱹᱜᱤᱫ᱾ ᱥᱟᱹᱨᱤᱜᱮ ᱱᱤᱭᱟᱹ ᱠᱚ ᱫᱤᱱ ᱨᱮ ᱟᱵᱚ ᱫᱚ ᱢᱚᱡᱽ ᱥᱣᱟᱥᱛᱷ ᱫᱚ ᱢᱤᱫᱴᱮᱱ ᱟᱹᱰᱤ ᱛᱮ ᱟᱹᱰᱤ ᱢᱟᱨᱟᱝ ᱢᱤᱫᱴᱮᱱ ᱵᱚᱨᱫᱟᱱ ᱞᱮᱠᱟ ᱵᱚᱱ ᱧᱮᱞᱮᱫ ᱠᱟᱱ ᱜᱮᱭᱟ᱾ ᱮᱱᱛᱮ ᱫᱷᱟᱹᱨᱛᱤ ᱨᱮᱱ ᱦᱚᱲ ᱠᱚ ᱱᱤᱭᱟᱹ ᱠᱚ ᱫᱤᱱ ᱨᱮ ᱠᱳᱨᱳᱱᱟ ᱤᱭᱟᱹ ᱛᱮᱠᱚ ᱟᱸᱫᱽ ᱢᱟᱸᱫᱟᱣ ᱪᱟᱵᱟᱣ ᱠᱟᱱᱟ᱾ ᱟᱨ ᱟᱹᱰᱤ ᱟᱭᱢᱟ ᱦᱚᱲ ᱫᱚ ᱱᱚᱣᱟ ᱫᱷᱟᱹᱨᱛᱤ ᱠᱚ ᱵᱟᱹᱜᱤᱭᱟᱫᱟ᱾ ᱟᱹᱰᱤ ᱟᱭᱢᱟ ᱦᱚᱲ ᱫᱚ ᱚᱱᱟ ᱠᱳᱨᱳᱱᱟ ᱠᱟᱨᱚᱱ ᱛᱮ, ᱟᱭᱢᱟ ᱦᱚᱲ ᱫᱚ ᱟᱭᱢᱟ ᱨᱚᱠᱚᱢᱟᱜ ᱮᱴᱟᱜ ᱠᱟᱨᱚᱱ ᱨᱮᱭᱟᱜ ᱵᱚᱛᱚᱨ ᱛᱮ ᱱᱚᱣᱟ ᱫᱷᱟᱹᱨᱛᱤ ᱠᱷᱚᱱ ᱩᱱᱠᱩ ᱫᱚᱠᱚ ᱵᱤᱫᱟᱹᱭᱮᱱᱟ᱾ ᱢᱮᱱᱠᱷᱟᱱ ᱱᱚᱣᱟ ᱚᱠᱛᱮ ᱨᱮ ᱟᱵᱚ ᱛᱤᱦᱤᱧ ᱥᱮ ᱤᱧ ᱢᱚᱡᱽ ᱛᱤ ᱡᱟᱸᱜᱟ ᱦᱚᱲᱢᱚ ᱛᱮ ᱧᱟᱢᱚᱜ ᱠᱟᱱ, ᱱᱚᱣᱟ ᱫᱚ ᱢᱤᱫᱴᱮᱱ ᱟᱹᱰᱤ ᱛᱮ ᱟᱹᱰᱤ ᱢᱟᱨᱟᱝ ᱤᱥᱚᱨᱟᱜ ᱢᱤᱫᱴᱮᱱ ᱵᱷᱚᱨ ᱠᱟᱱ ᱜᱮᱭᱟ᱾ ᱟᱨ ᱱᱤᱭᱟᱹ ᱠᱚ ᱫᱤᱱ ᱨᱮ ᱟᱵᱚ ᱫᱚ ᱠᱳᱨᱳᱱᱟ ᱨᱮᱭᱟᱜ ᱟᱹᱰᱤ ᱟᱭᱢᱟ ᱨᱚᱠᱚᱢ ᱱᱤᱭᱩᱡᱽ ᱵᱚᱱ ᱟᱸᱡᱚᱢᱮᱫ ᱠᱟᱱᱟ᱾ ᱵᱤᱥᱮᱥ ᱠᱟᱭᱛᱮ ᱟᱞᱮ ᱵᱷᱟᱨᱚᱛ ᱫᱤᱥᱚᱢ ᱨᱮ ᱛᱤᱱᱟᱹᱜ ᱢᱮᱱᱟᱜ ᱞᱮ, ᱟᱞᱮ ᱫᱚ ᱠᱳᱨᱳᱱᱟ ᱨᱮᱭᱟᱜ ᱢᱚᱡᱽ ᱱᱤᱭᱩᱡᱽ ᱫᱚ ᱟᱹᱰᱤ ᱠᱚᱢ ᱜᱮᱞᱮ ᱟᱸᱡᱚᱢ ᱫᱟᱲᱮᱭᱟᱜ ᱠᱟᱱᱟ᱾ ᱱᱚᱝᱠᱟᱱᱟᱜ ᱱᱤᱭᱩᱡᱽ ᱜᱮ ᱡᱟᱹᱥᱛᱤ ᱫᱚᱞᱮ ᱟᱸᱡᱚᱢᱮᱫ ᱠᱟᱱᱟ, ᱚᱠᱟᱴᱟᱜ ᱱᱤᱭᱩᱡᱽ ᱛᱮ, ᱚᱠᱟᱴᱟᱜ ᱠᱷᱚᱵᱚᱨ ᱛᱮ ᱟᱞᱮ ᱫᱚ ᱵᱚᱛᱚᱨ ᱜᱟᱰᱟᱣᱟᱞᱮ ᱠᱟᱱ᱾ ᱥᱮ ᱱᱚᱣᱟ ᱵᱚᱱ ᱢᱮᱱ ᱠᱮᱭᱟ, ᱪᱟᱞᱟᱣᱮᱱ ᱢᱟᱱᱛᱷᱞᱤ ᱚᱠᱟᱴᱟᱜ ᱯᱨᱮᱭᱟᱨ ᱢᱤᱴᱤᱝ ᱛᱟᱦᱮᱸ ᱠᱟᱱ ᱛᱟᱵᱚᱱᱟ, ᱡᱩᱢ ᱯᱨᱮᱭᱟᱨ ᱢᱤᱴᱤᱝ, ᱚᱱᱟᱨᱮ ᱵᱚᱭᱦᱟ ᱢᱟᱛᱷᱟᱭ ᱮ ᱨᱚᱲᱮᱫ ᱠᱟᱱ ᱛᱟᱦᱮᱸ ᱠᱟᱱᱟ ᱡᱮ ᱱᱤᱭᱟᱹ ᱠᱚ ᱫᱤᱱ ᱨᱮ ᱚᱠᱟᱴᱟᱜ ᱠᱳᱨᱳᱱᱟ ᱨᱮᱭᱟᱜ ᱢᱟᱨᱠᱮᱴᱤᱝ ᱵᱚᱱ ᱧᱮᱞᱮᱫ ᱠᱟᱱ, ᱚᱱᱟ ᱢᱟᱨᱠᱮᱴᱤᱝ ᱫᱚ ᱪᱮᱫ ᱞᱮᱠᱟ ᱦᱩᱭᱩᱜ ᱠᱟᱱᱟ? ᱚᱱᱟ ᱢᱟᱨᱠᱮᱴᱤᱝ ᱫᱚ ᱵᱚᱛᱚᱨ ᱚᱪᱚ ᱵᱚᱱ ᱨᱮᱭᱟᱜ ᱠᱷᱚᱵᱚᱨ ᱜᱮ ᱡᱟᱹᱥᱛᱤ ᱠᱚ ᱞᱟᱹᱭ ᱟᱵᱚᱱ ᱠᱟᱱᱟ᱾ ᱟᱨ ᱚᱱᱟ ᱤᱭᱟᱹᱛᱮ ᱟᱵᱚᱨᱮ ᱢᱤᱫᱴᱮᱱ ᱱᱮᱜᱮᱴᱤᱵᱷ, ᱢᱤᱫᱴᱮᱱ ᱱᱟᱠᱟᱨᱟᱛᱢᱚᱠ ᱵᱚᱛᱚᱨ ᱫᱚ ᱨᱟᱠᱟᱵ ᱟᱠᱟᱱᱟ, ᱥᱮ ᱢᱤᱫᱴᱮᱱ ᱱᱟᱠᱟᱨᱟᱛᱢᱚᱠ ᱦᱩᱫᱤᱥ ᱫᱚ ᱟᱵᱚᱨᱮ ᱦᱮᱡ ᱟᱠᱟᱱᱟ᱾ ᱟᱨ ᱤᱧ ᱞᱟᱹᱭ ᱵᱚᱱ ᱥᱟᱱᱟᱭᱤᱫᱤᱧ ᱠᱟᱱᱟ, ᱱᱚᱣᱟ ᱱᱟᱠᱟᱨᱟᱛᱢᱚᱠ ᱵᱚᱛᱚᱨ, ᱱᱚᱣᱟ ᱫᱚ ᱟᱹᱰᱤ ᱟᱭᱢᱟ ᱫᱷᱟᱣ ᱥᱚᱭᱛᱟᱱ ᱮ ᱞᱟᱲᱪᱟᱲᱟ᱾ ᱥᱚᱭᱛᱟᱱᱟᱜ ᱠᱟᱹᱢᱤ ᱫᱚ ᱪᱮᱫ ᱠᱟᱱᱟ? ᱥᱚᱭᱛᱟᱱᱟᱜ ᱠᱟᱹᱢᱤ ᱫᱚ ᱠᱟᱱᱟ ᱢᱚᱡᱽ ᱡᱤᱱᱤᱥ ᱠᱚ ᱵᱟᱹᱲᱤᱡ, ᱢᱚᱡᱽ ᱡᱤᱱᱤᱥ ᱠᱚ ᱵᱷᱟᱨᱟᱵᱷᱟᱴ᱾ ᱟᱨ ᱛᱤᱨᱮ ᱢᱤᱫᱴᱮᱱ ᱦᱚᱲ ᱮ ᱵᱚᱛᱚᱨᱚᱜᱼᱟ, ᱚᱱᱟ ᱵᱚᱛᱚᱨ ᱚᱠᱛᱮ ᱨᱮ ᱩᱱᱤ ᱫᱚ ᱚᱠᱟᱴᱟᱜ ᱢᱚᱡᱽ ᱡᱤᱱᱤᱥ ᱜᱮ ᱵᱟᱭ ᱪᱤᱠᱟ ᱫᱟᱲᱮᱭᱟᱜᱼᱟ᱾ ᱵᱤᱪᱠᱚᱢ ᱵᱚᱛᱚᱨ ᱛᱮ ᱟᱵᱚ ᱫᱚ ᱢᱚᱡᱽ ᱡᱤᱱᱤᱥ ᱦᱚᱸ ᱵᱟᱹᱲᱤᱡᱚᱜ ᱵᱚᱱ ᱧᱮᱞ ᱫᱟᱲᱮᱭᱟᱜᱼᱟ᱾ ᱢᱤᱫᱴᱮᱱ ᱦᱚᱲ ᱡᱩᱫᱤ ᱮ ᱵᱚᱛᱚᱨ ᱞᱮᱱᱠᱷᱟᱱ, ᱡᱟᱦᱟᱸ ᱛᱤᱱᱟᱹᱜ ᱢᱚᱡᱽ ᱮ ᱨᱚᱲ ᱫᱟᱲᱮᱭᱟᱜᱼᱟ, ᱩᱱᱤ ᱫᱚ ᱢᱚᱡᱽ ᱵᱟᱭ ᱨᱚᱲ ᱫᱟᱲᱮᱭᱟᱜᱼᱟ᱾ ᱢᱤᱫᱴᱮᱱ ᱦᱚᱲ ᱡᱩᱫᱤ ᱵᱚᱛᱚᱨ ᱞᱮᱱᱠᱷᱟᱱ, ᱢᱚᱡᱽ ᱮ ᱥᱮᱨᱮᱧ ᱫᱟᱲᱮᱭᱟᱜ ᱦᱚᱲ, ᱩᱱᱤ ᱫᱚ ᱵᱟᱭ ᱥᱮᱨᱮᱧ ᱫᱟᱲᱮᱭᱟᱜᱼᱟ᱾ ᱟᱨ ᱵᱚᱛᱚᱨ ᱫᱚ ᱟᱵᱚᱣᱟᱜ ᱡᱤᱭᱚᱱ ᱨᱮ ᱱᱚᱝᱠᱟᱴᱟᱜ ᱱᱮᱜᱮᱴᱤᱵᱷ ᱯᱷᱤᱭᱟᱨ ᱠᱟᱱ, ᱥᱮ ᱱᱮᱜᱮᱴᱤᱵᱷ, ᱥᱮ ᱱᱟᱠᱟᱨᱟᱛᱢᱚᱠ ᱵᱚᱛᱚᱨ ᱠᱟᱱ, ᱚᱱᱟ ᱫᱚ ᱟᱵᱚᱣᱟᱜ ᱡᱤᱭᱚᱱ ᱨᱮ ᱥᱚᱭᱛᱟᱱ ᱟᱹᱰᱤ ᱟᱭᱢᱟ ᱫᱷᱟᱣ ᱮ ᱞᱟᱲᱪᱟᱲᱟ᱾ ᱟᱨ ᱚᱱᱟ ᱤᱭᱟᱹᱛᱮ ᱩᱱᱤ ᱫᱚᱭ ᱠᱩᱨᱩᱢᱩᱴᱩᱭᱟ ᱡᱮᱢᱚᱱ ᱟᱵᱚ ᱫᱚ ᱚᱱᱟ ᱛᱮᱵᱚᱱ ᱞᱟᱹᱵᱲᱩᱜᱚᱜ, ᱡᱮᱢᱚᱱ ᱚᱱᱟᱛᱮ ᱟᱵᱚ ᱫᱚᱵᱚᱱ ᱠᱚᱢᱡᱳᱨᱚᱜ᱾ ᱟᱨ ᱤᱧ ᱞᱟᱹᱭ ᱵᱚᱱ ᱥᱟᱱᱟᱭᱤᱫᱤᱧ ᱠᱟᱱᱟ ᱱᱚᱣᱟ ᱦᱚᱸ, ᱡᱮ ᱚᱠᱟᱴᱟᱜ ᱱᱮᱜᱮᱴᱤᱵᱷ ᱵᱚᱛᱚᱨ ᱠᱟᱱᱟ, ᱚᱱᱟ ᱱᱮᱜᱮᱴᱤᱵᱷ ᱵᱚᱛᱚᱨ ᱫᱚ ᱨᱳᱜᱽ ᱛᱤᱸᱜᱩ ᱫᱟᱨᱟᱢ ᱫᱟᱲᱮ ᱮ ᱰᱮᱢᱮᱡᱽ ᱮᱫᱟ, ᱥᱮ ᱚᱠᱟᱴᱟᱜ ᱫᱚ ᱟᱵᱚ ᱫᱚ ᱵᱚᱱ ᱢᱮᱛᱟᱜ ᱠᱟᱱ ᱨᱳᱜᱽ ᱵᱤᱨᱳᱫᱷᱚᱠ ᱪᱷᱟᱢᱛᱟ, ᱥᱮ ᱚᱠᱟᱴᱟᱜ ᱤᱢᱤᱭᱩᱱᱤᱴᱤ ᱯᱟᱣᱟᱨ ᱟᱵᱚᱨᱮ ᱟᱹᱜᱩᱭ ᱡᱟᱹᱨᱩᱲ ᱛᱟᱦᱮᱸ ᱠᱟᱱ, ᱚᱱᱟ ᱫᱚ ᱱᱮᱜᱮᱴᱤᱵᱷ ᱯᱷᱤᱭᱟᱨ ᱥᱮ ᱱᱟᱠᱟᱨᱟᱛᱢᱚᱠ ᱵᱚᱛᱚᱨ, ᱚᱱᱟ ᱨᱳᱜᱽ ᱛᱤᱸᱜᱩ ᱫᱟᱨᱟᱢ ᱫᱟᱲᱮ ᱚᱱᱟ ᱫᱚ ᱮ ᱰᱮᱢᱮᱡᱽ ᱮᱫᱟ᱾ ᱟᱨ ᱤᱱᱟᱹ ᱵᱟᱫ ᱟᱵᱚᱨᱮ ᱟᱹᱰᱤ ᱟᱭᱢᱟ ᱨᱚᱠᱚᱢ ᱦᱩᱫᱤᱥ ᱛᱮ ᱟᱵᱚ ᱫᱚᱭ ᱯᱮᱨᱮᱡ ᱮᱫ ᱵᱚᱱᱟ, ᱱᱮᱜᱮᱴᱤᱵᱷ ᱦᱩᱫᱤᱥ ᱛᱮ ᱟᱵᱚ ᱫᱚᱭ ᱯᱮᱨᱮᱡ ᱮᱫ ᱵᱚᱱᱟ, ᱱᱟᱠᱟᱨᱟᱛᱢᱚᱠ ᱦᱩᱫᱤᱥ ᱛᱮ ᱟᱵᱚ ᱫᱚᱭ ᱯᱮᱨᱮᱡ ᱮᱫ ᱵᱚᱱᱟ᱾ ᱟᱨ ᱛᱤᱨᱮ ᱞᱟᱜᱟᱛᱟᱨ ᱟᱵᱚ ᱫᱚ ᱱᱟᱠᱟᱨᱟᱛᱢᱚᱠ ᱦᱩᱫᱤᱥ ᱨᱮ ᱟᱵᱚ ᱫᱚᱵᱚᱱ ᱛᱟᱦᱮᱱ ᱠᱟᱱᱟ, ᱟᱵᱚ ᱨᱮᱫᱚ ᱰᱤᱯᱨᱮᱥᱚᱱ ᱨᱮᱭᱟᱜ ᱥᱤᱠᱟᱨ ᱵᱚᱱ ᱦᱩᱭᱩᱜ ᱠᱟᱱᱟ᱾ ᱚᱵᱥᱟᱫ, ᱚᱠᱟᱴᱟᱜ ᱦᱤᱱᱫᱤ ᱛᱮᱠᱚ ᱢᱮᱛᱟᱜ ᱠᱟᱱᱟ ᱰᱤᱯᱨᱮᱥᱚᱱ, ᱚᱱᱟ ᱨᱮᱭᱟᱜ ᱥᱤᱠᱟᱨ ᱵᱚᱱ ᱦᱩᱭᱩᱜ ᱠᱟᱱᱟ᱾ ᱟᱨ ᱰᱤᱯᱨᱮᱥᱚᱱ ᱫᱚ ᱵᱟᱹᱭ ᱵᱟᱹᱭ ᱛᱮ ᱥᱞᱳ ᱯᱚᱭᱡᱚᱱ ᱞᱮᱠᱟ ᱟᱵᱚᱣᱟᱜ ᱦᱚᱲᱢᱚ ᱮ ᱱᱟᱥᱟᱣᱮᱫ ᱛᱟᱵᱚᱱᱟ᱾ ᱟᱨ ᱢᱤᱫ ᱫᱤᱱ ᱦᱤᱞᱳᱜ ᱚᱱᱟᱛᱮ ᱦᱚᱲ ᱜᱚᱡ ᱦᱚᱸᱠᱚ ᱜᱚᱡ ᱫᱟᱲᱮᱭᱟᱜᱼᱟ᱾ ᱱᱚᱜᱼᱚ ᱱᱟ ᱠᱟᱱᱟ ᱵᱚᱛᱚᱨ, ᱚᱠᱟᱴᱟᱜ ᱱᱮᱜᱮᱴᱤᱵᱷ ᱵᱚᱛᱚᱨ ᱠᱟᱱ, ᱱᱟᱠᱟᱨᱟᱛᱢᱚᱠ ᱚᱠᱟᱴᱟᱜ ᱵᱚᱛᱚᱨ ᱠᱟᱱ, ᱚᱱᱟ ᱨᱮᱭᱟᱜ ᱠᱩᱲᱟᱹᱭ᱾ ᱟᱨ ᱤᱧ ᱞᱟᱹᱭ ᱵᱚᱱ ᱥᱟᱱᱟᱭᱤᱫᱤᱧ ᱠᱟᱱᱟ ᱢᱤᱫᱴᱮᱱ ᱜᱷᱚᱴᱱᱟ ᱵᱟᱵᱚᱫ ᱛᱮ ᱥᱩᱨ ᱫᱤᱱ ᱜᱤᱧ ᱟᱸᱡᱚᱢ ᱠᱮᱫᱟ᱾ ᱚᱱᱟ ᱜᱷᱚᱴᱱᱟ ᱫᱚ ᱱᱚᱝᱠᱟ ᱛᱟᱦᱮᱸ ᱠᱟᱱᱟ ᱡᱮ ᱵᱟᱥ ᱛᱮ 50 ᱴᱤ ᱯᱮᱥᱮᱧᱡᱟᱨ ᱠᱚ ᱪᱟᱞᱟᱜ ᱠᱟᱱ ᱛᱟᱦᱮᱸ ᱠᱟᱱᱟ᱾ ᱢᱤᱫᱴᱮᱱ ᱵᱟᱥ ᱛᱮ 50 ᱴᱤ ᱯᱮᱥᱮᱧᱡᱟᱨ ᱠᱚ ᱪᱟᱞᱟᱜ ᱠᱟᱱ ᱛᱟᱦᱮᱸ ᱠᱟᱱᱟ᱾ ᱟᱫᱚ ᱦᱚᱨ ᱨᱮ ᱠᱳᱨᱳᱱᱟ ᱨᱳᱜᱽ ᱚᱱᱟ ᱪᱮᱠ ᱣᱟᱞᱟ ᱢᱳᱵᱟᱭᱤᱞ ᱴᱤᱢ ᱠᱚ ᱛᱟᱦᱮᱸ ᱠᱟᱱᱟ᱾ ᱟᱨ ᱩᱱᱠᱩ ᱫᱚ ᱚᱱᱟ ᱵᱟᱥ ᱠᱚ ᱛᱤᱸᱜᱩ ᱠᱮᱫᱟ᱾ ᱟᱨ ᱩᱱᱠᱩ ᱫᱚ ᱡᱚᱛᱚ ᱦᱚᱲᱟᱜ ᱮᱱᱴᱤᱡᱮᱱ ᱴᱮᱥᱴ ᱠᱚ ᱦᱟᱛᱟᱣ ᱠᱮᱫᱟ, ᱚᱠᱟᱴᱟᱜ ᱛᱮ ᱠᱳᱨᱳᱱᱟ ᱢᱮᱱᱟᱜᱼᱟ ᱥᱮ ᱵᱟᱹᱱᱩᱜᱼᱟ, ᱚᱱᱟ ᱠᱚ ᱵᱟᱰᱟᱭ ᱫᱟᱲᱮᱭᱟᱜᱼᱟ᱾ ᱟᱨ ᱤᱧ ᱞᱟᱹᱭ ᱵᱚᱱ ᱥᱟᱱᱟᱭᱤᱫᱤᱧ ᱠᱟᱱᱟ ᱡᱮ ᱚᱱᱟ ᱵᱟᱥ ᱨᱮ ᱛᱤᱱᱟᱹᱜ ᱦᱚᱲ ᱠᱚ ᱡᱟᱨᱱᱤᱭᱮᱫ ᱠᱟᱱ ᱛᱟᱦᱮᱸ ᱠᱟᱱ, 50 ᱦᱚᱲ, ᱡᱚᱛᱚ ᱦᱚᱲ ᱫᱚ ᱟᱹᱰᱤ ᱵᱮᱥ ᱠᱚ ᱛᱟᱦᱮᱸ ᱠᱟᱱᱟ, ᱥᱮ ᱪᱮᱫ ᱞᱮᱠᱟ ᱜᱮ ᱵᱟᱠᱚ ᱟᱹᱭᱠᱟᱹᱣᱮᱫ ᱠᱟᱱ ᱛᱟᱦᱮᱸ ᱠᱟᱱᱟ᱾ ᱵᱟᱝ ᱫᱚᱠᱚ ᱩᱱᱠᱩ ᱫᱚ ᱨᱩᱣᱟᱹᱜ ᱠᱚ ᱟᱹᱭᱠᱟᱹᱣᱮᱫ ᱠᱟᱱ ᱛᱟᱦᱮᱸ ᱠᱟᱱ, ᱵᱟᱝ ᱫᱚ ᱵᱚᱦᱚᱜ ᱦᱟᱹᱥᱩᱭᱮᱫ ᱠᱚ ᱛᱟᱦᱮᱸ ᱠᱟᱱ, ᱟᱨ ᱵᱟᱝ ᱫᱚ ᱡᱟᱦᱟᱱᱟᱜ ᱢᱩᱥᱠᱤᱞ ᱟᱠᱚᱣᱟᱜ ᱦᱚᱲᱢᱚ ᱨᱮᱠᱚ ᱟᱴᱠᱟᱨᱮᱫ ᱠᱟᱱ ᱛᱟᱦᱮᱸ ᱠᱟᱱ, ᱟᱨ ᱚᱱᱟ ᱨᱮᱱ ᱰᱨᱟᱭᱵᱷᱟᱨ ᱦᱚᱸ᱾ ᱢᱮᱱᱠᱷᱟᱱ ᱛᱤᱱᱨᱮ ᱩᱱᱠᱩ ᱢᱳᱵᱟᱭᱤᱞ ᱴᱤᱢ ᱫᱚ ᱮᱱᱴᱤᱡᱮᱱ ᱴᱮᱥᱴ ᱠᱚ ᱦᱟᱛᱟᱣ ᱠᱮᱫ ᱛᱟᱠᱚᱣᱟ, ᱛᱚᱵᱮ ᱪᱷᱚ ᱦᱚᱲ ᱫᱚ ᱥᱮ ᱛᱩᱨᱩᱭ ᱦᱚᱲ ᱫᱚ ᱚᱱᱟᱨᱮ ᱱᱮᱜᱮᱴᱤᱵᱷ ᱠᱚ ᱧᱟᱢ ᱮᱱᱟ, ᱥᱚᱨᱤ, ᱯᱚᱡᱤᱴᱤᱵᱷ ᱠᱚ ᱧᱟᱢ ᱮᱱᱟ᱾ ᱠᱳᱨᱳᱱᱟ ᱯᱚᱡᱤᱴᱤᱵᱷ, ᱢᱚᱛᱞᱚᱵ ᱠᱤ ᱩᱱᱠᱩ ᱫᱚ ᱠᱳᱨᱳᱱᱟ ᱨᱳᱜᱽ ᱢᱮᱱᱟᱜ ᱛᱟᱠᱚᱣᱟ, ᱚᱱᱟ ᱠᱚ ᱧᱟᱢ ᱮᱱᱟ ᱛᱩᱨᱩᱭ ᱜᱚᱴᱮᱱ ᱦᱚᱲ᱾ ᱟᱨ ᱤᱧ ᱞᱟᱹᱭ ᱟᱵᱚᱱ ᱠᱟᱱᱟ, ᱛᱤᱱᱨᱮ ᱩᱱᱠᱩ ᱛᱩᱨᱩᱭ ᱜᱚᱴᱮᱡ ᱦᱚᱲ ᱠᱚ ᱵᱟᱰᱟᱭ ᱠᱮᱫᱟ ᱡᱮ ᱤᱧ ᱫᱚ ᱠᱳᱨᱳᱱᱟ ᱛᱮ ᱤᱧ ᱯᱚᱡᱮᱥ ᱟᱠᱟᱱᱟ ᱥᱮ ᱠᱳᱨᱳᱱᱟ ᱢᱮᱱᱟᱜ ᱛᱤᱧᱟᱹ, ᱩᱱᱠᱩ ᱫᱚ ᱟᱹᱰᱤ ᱵᱚᱛᱚᱨ ᱠᱚ ᱵᱚᱛᱚᱨᱮᱱᱟ᱾ ᱚᱱᱟ ᱢᱟ ᱴᱷᱤᱠ ᱜᱮ, ᱢᱮᱱᱠᱷᱟᱱ ᱚᱱᱟ ᱪᱷᱟᱰᱟ ᱠᱟᱛᱮ ᱚᱠᱚᱭ ᱚᱱᱟ ᱜᱟᱹᱰᱤ ᱨᱮ ᱟᱨᱦᱚᱸ 44 ᱦᱚᱲ ᱠᱚ ᱥᱟᱨᱮᱡ ᱠᱟᱱ ᱛᱟᱦᱮᱸ ᱠᱟᱱ, ᱚᱠᱚᱭ ᱫᱚ ᱠᱳᱨᱳᱱᱟ ᱴᱮᱥᱴ ᱨᱮ ᱱᱮᱜᱮᱴᱤᱵᱷ ᱠᱚ ᱧᱟᱢᱮᱱ, ᱩᱱᱠᱩ ᱦᱚᱸ ᱵᱚᱛᱚᱨᱚᱜ ᱠᱚ ᱮᱦᱚᱵ ᱮᱱᱟ᱾ ᱩᱱᱠᱩ ᱦᱚᱸ ᱵᱚᱦᱚᱜ ᱦᱟᱹᱥᱩ ᱮᱦᱚᱵ ᱠᱮᱫ ᱠᱚᱣᱟ᱾ ᱩᱱᱠᱩ ᱦᱚᱸ ᱨᱩᱣᱟᱹ ᱨᱩᱣᱟᱹ ᱟᱴᱠᱟᱨ ᱠᱚ ᱮᱦᱚᱵ ᱮᱱᱟ᱾ ᱩᱱᱠᱩ ᱦᱚᱸ ᱵᱚᱦᱚᱜ ᱟᱹᱪᱩᱨᱚᱜ ᱞᱮᱠᱟ ᱩᱱᱠᱩ ᱠᱚ ᱟᱴᱠᱟᱨ ᱠᱮᱫᱟ᱾ ᱧᱮᱞ ᱢᱮ, ᱡᱚᱛᱚ ᱵᱮᱥ ᱜᱮᱠᱚ ᱛᱟᱦᱮᱸ ᱠᱟᱱᱟ, ᱟᱹᱰᱤ ᱢᱚᱡᱽ ᱠᱚ ᱪᱟᱞᱟᱜ ᱠᱟᱱ ᱛᱟᱦᱮᱸ ᱠᱟᱱᱟ, ᱟᱹᱰᱤ ᱨᱟᱹᱥᱠᱟᱹ ᱠᱚ ᱪᱟᱞᱟᱜ ᱠᱟᱱ ᱛᱟᱦᱮᱸ ᱠᱟᱱᱟ᱾ ᱢᱮᱱᱠᱷᱟᱱ ᱛᱤᱨᱮᱠᱚ ᱵᱟᱰᱟᱭ ᱠᱮᱫᱟ ᱡᱮ ᱱᱚᱣᱟ ᱵᱟᱥ ᱨᱮᱫᱚ ᱠᱳᱨᱳᱱᱟ ᱯᱚᱡᱤᱴᱤᱵᱷ ᱛᱩᱨᱩᱭ ᱦᱚᱲ ᱠᱚ ᱛᱟᱦᱮᱸ ᱠᱟᱱᱟ, ᱚᱱᱟ ᱟᱸᱡᱚᱢ ᱠᱟᱛᱮ ᱩᱱᱠᱩ ᱫᱚ ᱱᱚᱣᱟ ᱤᱫᱤ ᱜᱮ ᱵᱚᱛᱚᱨ ᱮᱱᱟ, ᱦᱩᱭ ᱫᱟᱲᱮᱭᱟᱜᱼᱟ ᱯᱟᱥᱮᱡ ᱱᱩᱠᱩ ᱦᱚᱲ ᱤᱭᱟᱹᱛᱮ ᱟᱵᱚ ᱦᱚᱸ ᱡᱟᱦᱟᱸ ᱵᱟᱝ ᱡᱟᱦᱟᱸ ᱞᱮᱠᱟᱛᱮ ᱚᱱᱟ ᱠᱳᱨᱳᱱᱟ ᱨᱮᱭᱟᱜ ᱯᱨᱚᱵᱷᱟᱣ ᱨᱮ ᱢᱮᱱᱟᱜ ᱵᱚᱱᱟ᱾ ᱧᱮᱞ ᱢᱮ, ᱪᱮᱫ ᱞᱮᱠᱟ ᱢᱤᱫᱴᱮᱱ ᱱᱮᱜᱮᱴᱤᱵᱷ ᱥᱮ ᱢᱤᱫᱴᱮᱱ ᱱᱟᱠᱟᱨᱟᱛᱢᱚᱠ ᱵᱚᱛᱚᱨ ᱫᱚ ᱟᱵᱚᱣᱟᱜ ᱡᱤᱭᱚᱱ ᱨᱮ ᱟᱹᱰᱤ ᱟᱭᱢᱟ ᱨᱚᱠᱚᱢ ᱵᱷᱚᱭᱚᱱᱮ ᱟᱹᱜᱩᱭᱟ᱾ ᱢᱮᱱᱠᱷᱟᱱ ᱱᱚᱣᱟ ᱦᱚᱸ ᱱᱚᱣᱟ ᱚᱠᱛᱮ ᱨᱮ ᱞᱟᱹᱭ ᱵᱚᱱ ᱥᱟᱱᱟᱭᱮᱫᱤᱧ ᱠᱟᱱᱟ, ᱚᱠᱟᱴᱟᱜ ᱢᱟᱛᱷᱟᱭ ᱮ ᱞᱟᱹᱭᱟᱫ ᱵᱚᱱ ᱛᱟᱦᱮᱸ ᱠᱟᱱ ᱪᱟᱞᱟᱣᱮᱱ ᱢᱟᱱᱛᱷᱞᱤ ᱯᱨᱮᱭᱟᱨ ᱡᱩᱢ ᱢᱤᱴᱤᱝ ᱨᱮ, ᱩᱱᱤ ᱫᱚᱭ ᱞᱟᱹᱭᱟᱫ ᱵᱚᱱ ᱛᱟᱦᱮᱸ ᱠᱟᱱᱟ ᱡᱮ 97%, ᱛᱤᱱᱟᱹᱜ? 97% ᱦᱚᱲ ᱫᱚ ᱱᱚᱣᱟ ᱠᱳᱨᱳᱱᱟ ᱠᱷᱚᱱ ᱠᱚ ᱵᱩᱜᱤᱜ ᱠᱟᱱᱟ᱾ 97%, 97% ᱦᱚᱲ ᱫᱚ ᱠᱳᱨᱳᱱᱟ ᱠᱷᱚᱱ ᱠᱚ ᱵᱩᱜᱤᱜ ᱠᱟᱱᱟ᱾ ᱢᱮᱱᱠᱷᱟᱱ ᱛᱤᱱᱟᱹᱜ ᱦᱚᱲ ᱱᱚᱣᱟ ᱵᱟᱵᱚᱫ ᱛᱮ ᱟᱵᱚ ᱵᱚᱱ ᱵᱟᱰᱟᱭᱮᱫ ᱠᱟᱱᱟ? ᱛᱤᱱᱟᱹᱜ ᱦᱚᱲ ᱱᱚᱣᱟ ᱫᱚᱠᱚ ᱞᱟᱹᱭ ᱦᱚᱪᱚᱜ ᱠᱟᱱᱟ? ᱪᱮᱫ ᱡᱟᱦᱟᱸ ᱨᱮ ᱱᱚᱝᱠᱟᱱᱟᱜ ᱪᱮᱱᱮᱞ ᱵᱚᱱ ᱧᱮᱞ ᱟᱠᱟᱫᱟ, ᱚᱠᱟᱴᱟᱜ ᱪᱮᱱᱮᱞ ᱫᱚ ᱡᱟᱣᱜᱮᱭ ᱞᱟᱹᱭᱮᱫ ᱠᱟᱱ ᱡᱮ ᱟᱞᱚᱯᱮ ᱵᱚᱛᱚᱨᱚᱜᱼᱟ, ᱮᱱᱛᱮ 97% ᱦᱚᱲ ᱫᱚᱠᱚ ᱵᱩᱜᱤᱜ ᱠᱟᱱᱟ ᱠᱚ, ᱱᱚᱰᱮ ᱱᱩᱭᱮ ᱵᱩᱜᱤᱭᱮᱱᱟ, ᱱᱚᱰᱮ ᱱᱩᱭᱮ ᱵᱩᱜᱤᱭᱮᱱᱟ, ᱱᱟᱰᱮ ᱱᱩᱭᱮ ᱵᱩᱜᱤᱭᱮᱱᱟ? ᱪᱮᱫ ᱱᱚᱝᱠᱟᱱᱟᱜ ᱪᱮᱱᱮᱞ ᱯᱮ ᱧᱮᱞ ᱟᱠᱟᱫᱟ? ᱪᱮᱫ ᱱᱚᱝᱠᱟᱱᱟᱜ ᱠᱷᱚᱵᱚᱨ ᱟᱵᱚ ᱫᱚᱵᱚᱱ ᱟᱸᱡᱚᱢᱮᱫ ᱠᱟᱱᱟ? ᱵᱟᱝ᱾ ᱮᱱᱛᱮ ᱱᱮᱜᱮᱴᱤᱵᱷ ᱵᱚᱛᱚᱨ ᱨᱮᱭᱟᱜ ᱱᱩᱠᱩ ᱫᱚᱠᱚ ᱢᱟᱨᱠᱮᱴᱤᱝ ᱮᱫ ᱠᱟᱱᱟ, ᱢᱮᱱᱠᱷᱟᱱ ᱯᱚᱡᱤᱴᱤᱵᱷ ᱚᱠᱟᱴᱟᱜ ᱡᱤᱱᱤᱥ ᱦᱩᱭᱩᱜ ᱠᱟᱱ, ᱚᱱᱟ ᱡᱤᱱᱤᱥ ᱫᱚ ᱵᱟᱠᱚ ᱞᱟᱹᱭ ᱟᱵᱚᱱ ᱠᱟᱱᱟ᱾ ᱟᱨ ᱦᱚᱸᱜᱼᱱᱟ ᱠᱟᱱ ᱜᱮᱭᱟ ᱡᱮ ᱟᱹᱰᱤ ᱟᱭᱢᱟ ᱦᱚᱲ ᱫᱚ ᱚᱱᱮ ᱚᱱᱠᱟᱱᱟᱜ ᱵᱚᱛᱚᱨ ᱨᱮ ᱢᱮᱱᱟᱜ ᱠᱚᱣᱟ᱾ ᱟᱹᱰᱤ ᱟᱭᱢᱟ ᱯᱚᱡᱤᱴᱤᱵᱷ ᱚᱠᱟᱴᱟᱜ ᱦᱩᱫᱤᱥ ᱠᱟᱱ, ᱚᱱᱟ ᱯᱚᱡᱤᱴᱤᱵᱷ ᱦᱩᱫᱤᱥ ᱫᱚ ᱚᱠᱟᱴᱟᱜ ᱟᱵᱚᱨᱮ ᱦᱤᱡᱩᱜ ᱠᱟᱱ, ᱚᱱᱟ ᱥᱮ ᱯᱚᱡᱤᱴᱤᱵᱷ ᱚᱠᱟᱴᱟᱜ, ᱪᱮᱫ ᱢᱮᱛᱟᱜ ᱠᱟᱱᱟ, ᱦᱩᱫᱤᱥ ᱟᱵᱚᱣᱟᱜ ᱡᱤᱭᱚᱱ ᱨᱮ ᱚᱠᱟ ᱛᱟᱦᱮᱱ ᱠᱟᱱ, ᱚᱱᱟ ᱫᱚ ᱛᱟᱠ ᱛᱟᱠ ᱨᱮ ᱯᱞᱮᱥᱤᱵᱳ ᱠᱚ ᱢᱮᱛᱟᱜ ᱠᱟᱱᱟ᱾ ᱯᱞᱮᱥᱤᱵᱳ ᱫᱚ ᱪᱮᱫ ᱠᱟᱱᱟ? ᱯᱞᱮᱥᱤᱵᱳ ᱯᱟᱥᱮᱡ ᱯᱮ ᱟᱸᱡᱚᱢ ᱠᱟᱫᱟ, ᱱᱚᱣᱟ ᱠᱳᱨᱳᱱᱟ ᱚᱠᱛᱮ ᱨᱮ ᱱᱚᱣᱟ ᱣᱟᱨᱰ ᱥᱮ ᱱᱚᱣᱟ ᱚᱠᱟᱴᱟᱜ ᱴᱟᱨᱢ ᱠᱟᱱᱟ, ᱠᱷᱩᱵ ᱠᱚ ᱤᱭᱩᱡᱮᱫ ᱠᱟᱱᱟ᱾ ᱯᱞᱮᱥᱤᱵᱳ ᱫᱚ ᱢᱤᱫᱴᱮᱱ ᱯᱚᱡᱤᱴᱤᱵᱷ ᱦᱩᱫᱤᱥ ᱠᱟᱱᱟ, ᱥᱟᱠᱟᱨᱟᱛᱢᱚᱠ ᱥᱳᱪ ᱠᱟᱱᱟ, ᱟᱨ ᱚᱠᱟ ᱫᱚ ᱵᱨᱮᱱ ᱟᱨ ᱦᱚᱲᱢᱚ ᱛᱟᱞᱟᱨᱮ ᱢᱤᱫᱴᱮᱱ ᱢᱚᱡᱽᱵᱩᱛ ᱥᱚᱢᱵᱚᱱᱫᱷ ᱮ ᱵᱮᱱᱟᱣᱮᱫ ᱠᱟᱱ, ᱵᱨᱮᱱ ᱟᱨ ᱱᱚᱣᱟ ᱦᱚᱲᱢᱚ ᱛᱟᱞᱟᱨᱮ ᱢᱤᱫᱴᱮᱱ ᱢᱚᱡᱽᱵᱩᱛ ᱥᱚᱢᱵᱚᱱᱫᱷ ᱮ ᱵᱮᱱᱟᱣᱮᱫ ᱠᱟᱱ ᱱᱚᱣᱟ ᱯᱞᱮᱥᱤᱵᱳ᱾ ᱟᱨ ᱯᱞᱮᱥᱤᱵᱳ ᱛᱮᱫᱚ ᱨᱳᱜᱽ ᱫᱚ ᱵᱟᱝ ᱵᱩᱜᱤᱜ ᱠᱟᱱᱟ, ᱢᱮᱱᱠᱷᱟᱱ ᱟᱵᱚᱣᱟᱜ ᱵᱨᱮᱱ ᱨᱮ ᱵᱷᱨᱚᱢ ᱮ ᱵᱷᱚᱨᱟᱣᱮᱫ ᱠᱟᱱᱟ ᱡᱮ ᱤᱧ ᱫᱚᱧ ᱵᱮᱥ ᱜᱮᱭᱟ ᱥᱮ ᱤᱧ ᱫᱚᱧ ᱵᱮᱥ ᱮᱱᱟ᱾ ᱥᱮ ᱯᱞᱮᱥᱤᱵᱳ ᱫᱚᱵᱚᱱ ᱢᱮᱛᱟᱜ ᱠᱟᱱᱟ ᱯᱷᱮᱠ ᱴᱨᱤᱴᱢᱮᱱᱴ, ᱮᱲᱮ ᱮᱲᱮ ᱨᱟᱱᱚᱜ, ᱮᱲᱮ ᱮᱲᱮ ᱨᱟᱱᱚᱜ᱾ ᱱᱚᱣᱟ ᱫᱚ ᱯᱞᱮᱥᱤᱵᱳ ᱵᱚᱱ ᱢᱮᱛᱟᱜ ᱠᱟᱱᱟ, ᱯᱞᱮᱥᱤᱵᱳ ᱵᱚᱱ ᱢᱮᱛᱟᱜ ᱠᱟᱱᱟ᱾ ᱟᱫᱚ ᱯᱞᱮᱥᱤᱵᱳ ᱫᱚ ᱢᱤᱫᱴᱮᱱ ᱯᱚᱡᱤᱴᱤᱵᱷ ᱦᱩᱫᱤᱥ ᱠᱟᱱᱟ᱾ ᱟᱨ ᱯᱚᱡᱤᱴᱤᱵᱷ ᱦᱩᱫᱤᱥ ᱛᱮ ᱟᱵᱚ ᱫᱚ ᱨᱳᱜᱽ ᱛᱤᱸᱜᱩ ᱫᱟᱨᱟᱢ ᱚᱠᱟᱴᱟᱜ ᱫᱟᱲᱮ ᱠᱟᱱ ᱛᱟᱵᱚᱱᱟ, ᱚᱱᱟ ᱫᱟᱲᱮ ᱫᱚ ᱵᱟᱹᱲᱛᱤᱜ ᱠᱟᱱ ᱛᱟᱵᱚᱱᱟ᱾ ᱥᱮ ᱛᱤᱨᱮ ᱯᱞᱮᱥᱤᱵᱳ ᱮ ᱠᱟᱹᱢᱤᱭᱮᱫᱟ, ᱚᱱᱟ ᱯᱞᱮᱥᱤᱵᱳ ᱚᱠᱟᱴᱟᱜ ᱟᱵᱚᱣᱟᱜ ᱫᱤᱢᱟᱜᱽ ᱨᱮ ᱢᱤᱫᱴᱮᱱ ᱯᱚᱡᱤᱴᱤᱵᱷ ᱱᱤᱭᱩᱡᱽ ᱮ ᱥᱮᱴᱮᱨᱮᱫ ᱠᱟᱱ, ᱢᱤᱫᱴᱮᱱ ᱥᱟᱠᱟᱨᱟᱛᱢᱚᱠ ᱢᱤᱫᱴᱮᱱ ᱥᱳᱪ ᱮ ᱟᱹᱜᱩᱭᱮᱫ ᱠᱟᱱ, ᱚᱱᱟ ᱥᱳᱪ ᱤᱭᱟᱹᱛᱮ ᱢᱤᱫᱴᱮᱱ ᱦᱚᱲᱟᱜ ᱨᱳᱜᱽ ᱵᱤᱨᱳᱫᱷᱚᱠ ᱪᱷᱚᱢᱛᱟ, ᱢᱤᱫᱴᱮᱱ ᱦᱚᱲᱟᱜ ᱨᱳᱜᱽ ᱛᱤᱸᱜᱩ ᱫᱟᱨᱟᱢ ᱫᱚ ᱵᱟᱹᱲᱛᱤᱜ ᱠᱟᱱ ᱛᱟᱠᱚᱣᱟ᱾ ᱡᱮᱭᱥᱮ ᱠᱤ ᱢᱤᱫᱴᱮᱱ ᱩᱫᱟᱦᱚᱨᱚᱱ ᱠᱚ ᱞᱟᱹᱭᱟ, ᱢᱤᱫᱴᱮᱱ ᱦᱚᱲ ᱫᱚ ᱦᱚᱲᱢᱚ ᱟᱹᱰᱤ ᱠᱟᱡᱟᱠ ᱦᱟᱹᱥᱩᱭᱮᱫᱮ ᱠᱟᱱᱟ, ᱮᱠᱫᱚᱢ ᱛᱮ ᱦᱚᱲᱢᱚ ᱦᱟᱹᱥᱩ ᱛᱮ ᱩᱱᱤ ᱫᱚᱭ ᱪᱷᱟᱴᱯᱟᱴᱟᱜ ᱠᱟᱱᱟ, ᱵᱟᱭ ᱥᱟᱦᱟᱣ ᱫᱟᱲᱮᱭᱟᱜ ᱠᱟᱱᱟ᱾ ᱟᱫᱚ ᱰᱚᱠᱴᱚᱨ ᱫᱚ ᱢᱮᱛᱟ ᱫᱮᱭᱟ, "ᱴᱷᱤᱠ ᱜᱮᱭᱟ, ᱴᱷᱤᱠ ᱜᱮᱭᱟ, ᱦᱤᱡᱩᱜ ᱢᱮ, ᱛᱷᱤᱨᱚᱜ ᱢᱮ, ᱤᱧ ᱫᱚ ᱟᱢ ᱯᱮᱱ ᱠᱤᱞᱟᱨ ᱤᱧ ᱮᱢᱟᱢ ᱠᱟᱱᱟ, ᱢᱤᱫ ᱜᱷᱟᱹᱲᱤ ᱦᱟᱯᱮ ᱠᱚᱭᱚᱜ ᱦᱚᱨ ᱢᱮ᱾" ᱰᱚᱠᱴᱚᱨ ᱫᱚᱭ ᱪᱟᱞᱟᱣ ᱮᱱᱟ ᱟᱨ ᱩᱱᱤ ᱫᱚ ᱪᱮᱫ ᱮ ᱪᱤᱠᱟ ᱠᱮᱫᱟ? ᱩᱱᱤ ᱫᱚ ᱚᱠᱟᱴᱟᱜ ᱥᱞᱟᱭᱤᱱ ᱨᱮ ᱫᱟᱜ ᱵᱚᱱ ᱪᱟᱲᱦᱟᱣᱟ, ᱚᱱᱟ ᱫᱟᱜ ᱚᱱᱟ ᱤᱧᱡᱮᱠᱥᱚᱱ ᱨᱮ ᱵᱷᱚᱨᱟᱣ ᱠᱮᱫᱟ᱾ ᱟᱨ ᱩᱱᱤ ᱫᱚ ᱯᱮᱱ ᱠᱤᱞᱟᱨ ᱢᱮᱱ ᱠᱟᱛᱮ ᱩᱱᱤ ᱨᱩᱜᱤ ᱚᱠᱚᱭᱴᱟᱜ ᱟᱹᱰᱤ ᱠᱟᱡᱟᱠ ᱦᱟᱹᱥᱩᱭᱮᱫᱮ ᱠᱟᱱ ᱛᱟᱦᱮᱸ ᱠᱟᱱ, ᱩᱱᱤ ᱮ ᱯᱟᱹᱴᱤ ᱠᱮᱫᱮᱭᱟ᱾ ᱟᱨ ᱢᱤᱫ ᱜᱷᱟᱹᱲᱤ ᱵᱟᱫ ᱜᱮ ᱩᱱᱤ ᱨᱳᱜᱤ ᱫᱚ ᱦᱟᱹᱥᱩ ᱥᱮ ᱚᱠᱟᱭ ᱪᱷᱟᱴᱯᱟᱴᱟᱜ ᱠᱟᱱ ᱛᱟᱦᱮᱸ ᱠᱟᱱ, ᱚᱱᱟ ᱫᱚ ᱪᱟᱵᱟᱭᱮᱱ ᱛᱟᱭᱟ᱾ ᱪᱮᱫ ᱥᱟᱹᱨᱤᱜᱮ ᱚᱱᱟ ᱫᱚ ᱯᱮᱱ ᱠᱤᱞᱟᱨ ᱛᱟᱦᱮᱸ ᱠᱟᱱᱟ? ᱵᱟᱝ᱾ ᱢᱮᱱᱠᱷᱟᱱ ᱚᱱᱟ ᱫᱚ ᱯᱞᱮᱥᱤᱵᱳ, ᱡᱮ ᱩᱱᱤ ᱦᱚᱲ ᱫᱚᱭ ᱦᱩᱫᱤᱥ ᱠᱮᱫᱟ ᱡᱮ ᱤᱧ ᱫᱚ ᱯᱮᱱ ᱠᱤᱞᱟᱨ ᱨᱟᱱᱤᱧ ᱧᱟᱢ ᱮᱫᱟ, ᱟᱨ ᱚᱱᱟ ᱱᱤᱭᱩᱡᱽ ᱥᱮ ᱚᱱᱟ ᱠᱷᱚᱵᱚᱨ ᱫᱚ ᱵᱨᱮᱱ ᱨᱮ ᱩᱱᱤ ᱫᱚ ᱮ ᱠᱩᱞ ᱠᱮᱫᱟ, ᱟᱨ ᱚᱱᱟ ᱵᱨᱮᱱ ᱫᱚ ᱜᱚᱴᱟ ᱦᱚᱲᱢᱚ ᱨᱮ ᱱᱚᱣᱟ ᱢᱮᱥᱮᱡᱽ, ᱱᱚᱣᱟ ᱥᱟᱸᱫᱮᱥ ᱮ ᱠᱩᱞᱟᱫ ᱠᱚᱣᱟ ᱡᱮ ᱟᱢ ᱫᱚ ᱯᱮᱱ ᱠᱤᱞᱟᱨ ᱨᱟᱱᱮᱢ ᱧᱟᱢ ᱟᱠᱟᱫᱟ, ᱟᱨ ᱯᱮᱱ ᱠᱤᱞᱟᱨ ᱨᱟᱱ ᱛᱮᱫᱚ ᱡᱚᱛᱚ ᱞᱮᱠᱟᱱᱟᱜ ᱦᱟᱹᱥᱩ ᱠᱚᱫᱚ ᱪᱟᱵᱟᱜ ᱠᱟᱱᱟ᱾ ᱟᱨ ᱚᱱᱟ ᱤᱭᱟᱹᱛᱮ ᱩᱱᱤ ᱦᱚᱲ ᱫᱚ ᱡᱚᱛᱚ ᱦᱟᱹᱥᱩ ᱫᱚ ᱪᱟᱵᱟᱭᱮᱱ ᱛᱟᱭᱟ᱾ ᱛᱚ ᱦᱚᱲᱢᱚ ᱨᱮ ᱱᱚᱝᱠᱟᱱᱟᱜ ᱦᱟᱨᱢᱳᱱᱥ ᱠᱚ ᱢᱮᱱᱟᱜᱼᱟ, ᱥᱤᱥᱴᱮᱢ ᱠᱚ ᱢᱮᱱᱟᱜᱼᱟ, ᱚᱠᱟᱴᱟᱜ ᱥᱤᱥᱴᱮᱢ ᱫᱚ ᱟᱵᱚᱣᱟᱜ ᱦᱩᱫᱤᱥ ᱞᱮᱠᱟ ᱮ ᱠᱟᱹᱢᱤᱭᱮᱫ ᱠᱟᱱ᱾ ᱟᱫᱚ ᱚᱱᱟ ᱤᱭᱟᱹᱛᱮ ᱱᱤᱭᱟᱹ ᱠᱚ ᱫᱤᱱ ᱨᱮ ᱟᱵᱚ ᱡᱮᱢᱚᱱ ᱯᱚᱡᱤᱴᱤᱵᱷ ᱦᱩᱫᱤᱥ ᱡᱮᱢᱚᱱ ᱟᱵᱚ ᱨᱮᱵᱚᱱ ᱟᱹᱜᱩᱭ, ᱡᱮᱢᱚᱱ ᱟᱵᱚ ᱨᱮ ᱥᱟᱠᱟᱨᱟᱛᱢᱚᱠ ᱥᱳᱪ ᱡᱮᱢᱚᱱ ᱵᱚᱱ ᱰᱮᱵᱷᱞᱚᱯ᱾ ᱟᱨ ᱱᱚᱣᱟ ᱫᱚ ᱪᱮᱫ ᱞᱮᱠᱟᱛᱮ ᱦᱩᱭ ᱫᱟᱲᱮᱭᱟᱜᱼᱟ? ᱥᱚᱥᱛᱚᱨ ᱨᱮᱭᱟᱜ ᱠᱟᱛᱷᱟ ᱠᱚ ᱟᱹᱰᱤ ᱢᱚᱡᱽ ᱢᱚᱡᱽ ᱵᱚᱱ ᱧᱮᱞ ᱫᱟᱲᱮᱭᱟᱜᱼᱟ᱾ ᱥᱚᱥᱛᱚᱨ ᱨᱮᱭᱟᱜ ᱠᱟᱛᱷᱟ ᱨᱮ ᱟᱹᱰᱤ ᱛᱮ ᱟᱹᱰᱤ ᱢᱚᱡᱽ ᱢᱚᱡᱽ ᱜᱚᱜ ᱟᱜ ᱠᱚ ᱟᱵᱚ ᱫᱚᱵᱚᱱ ᱮᱢ ᱦᱚᱪᱚ ᱟᱠᱟᱱᱟ᱾ ᱟᱨ ᱚᱱᱟ ᱠᱚ ᱜᱚᱜ ᱟᱜ ᱡᱮᱢᱚᱱ ᱵᱟᱹᱲᱛᱤ ᱠᱷᱟᱱ ᱵᱟᱹᱲᱛᱤ ᱱᱤᱭᱟᱹ ᱠᱚ ᱫᱤᱱ ᱨᱮᱵᱚᱱ ᱯᱟᱲᱦᱟᱣ ᱢᱟ᱾ ᱮᱱᱛᱮ ᱵᱟᱦᱨᱮ ᱠᱷᱚᱱ ᱚᱠᱟᱴᱟᱜ ᱱᱤᱭᱩᱡᱽ ᱵᱚᱱ ᱟᱸᱡᱚᱢ ᱮᱫᱟ, ᱚᱱᱟ ᱫᱚ ᱟᱵᱚᱭ ᱵᱚᱛᱚᱨ ᱦᱚᱪᱚᱭᱮᱫ ᱵᱚᱱᱟ, ᱚᱱᱟ ᱫᱚ ᱟᱵᱚ ᱰᱤᱯᱨᱮᱥᱚᱱ ᱨᱮ ᱟᱹᱜᱩᱭᱮᱫ ᱵᱚᱱᱟ᱾ ᱟᱨ ᱚᱱᱟᱨᱮ ᱟᱵᱚ ᱫᱚ ᱵᱚᱱ ᱜᱷᱟᱹᱞᱚᱜ ᱠᱟᱱᱟ, ᱰᱮᱢᱮᱡᱚᱜ ᱠᱟᱱᱟ ᱵᱚᱱ᱾ ᱢᱮᱱᱠᱷᱟᱱ ᱯᱞᱮᱥᱤᱵᱳ ᱞᱮᱠᱟᱱ ᱯᱚᱡᱤᱴᱤᱵᱷ ᱦᱩᱫᱤᱥ ᱡᱩᱫᱤ ᱟᱵᱚ ᱨᱮ ᱦᱮᱡ ᱞᱮᱱᱠᱷᱟᱱ, ᱛᱚᱵᱮ ᱟᱵᱚ ᱨᱮ ᱚᱠᱟᱴᱟᱜ ᱨᱳᱜᱽ ᱵᱤᱨᱳᱫᱷᱚᱠ ᱪᱷᱚᱢᱛᱟ ᱠᱟᱱ, ᱨᱳᱜᱽ ᱛᱤᱸᱜᱩ ᱫᱟᱨᱟᱢ ᱫᱟᱲᱮᱭᱟᱜ ᱫᱟᱲᱮ ᱠᱟᱱ, ᱚᱱᱟ ᱫᱚ ᱦᱟᱨᱟᱜ ᱠᱟᱱᱟ, ᱚᱱᱟ ᱫᱚ ᱵᱟᱹᱲᱛᱤᱜ ᱠᱟᱱᱟ᱾ ᱟᱨ ᱟᱞᱜᱟᱛᱮ ᱡᱟᱦᱟᱱᱟᱜ ᱨᱳᱜᱽ ᱥᱮ ᱠᱳᱨᱳᱱᱟ ᱟᱨ ᱥᱮ ᱡᱟᱦᱟᱱᱟᱜ ᱮᱴᱟᱜ ᱨᱳᱜᱽ ᱜᱮ ᱟᱵᱚ ᱫᱚ ᱵᱟᱭ ᱫᱟᱨᱟᱢ ᱫᱟᱲᱮᱭᱟᱵᱚᱱᱟ᱾ ᱯᱞᱮᱥᱤᱵᱳ ᱫᱚᱠᱚ ᱢᱮᱛᱟᱜ ᱠᱟᱱᱟ ᱱᱚᱣᱟ ᱴᱮᱢᱯᱳᱨᱟᱨᱤ, ᱱᱚᱣᱟ ᱫᱚ ᱢᱤᱫᱴᱮᱱ ᱦᱤᱞᱤᱝ ᱠᱟᱱᱟ ᱥᱮ ᱴᱮᱢᱯᱳᱨᱟᱨᱤ, ᱱᱚᱣᱟ ᱫᱚ ᱢᱤᱫᱴᱮᱱ ᱦᱚᱲᱟᱜ ᱡᱤᱭᱚᱱ ᱨᱮ ᱠᱟᱹᱢᱤᱭᱟ, ᱯᱟᱨᱢᱟᱱᱮᱱᱴ ᱠᱟᱹᱢᱤ ᱫᱚ ᱚᱱᱟ ᱛᱮᱫᱚ ᱵᱟᱝ ᱦᱩᱭᱩᱜᱼᱟ᱾ ᱢᱮᱱᱠᱷᱟᱱ ᱚᱠᱟᱴᱟᱜ ᱥᱩᱥᱛᱷᱚ ᱨᱮᱭᱟᱜ ᱠᱟᱛᱷᱟ ᱟᱵᱚ ᱵᱚᱱ ᱧᱟᱢᱮᱫ ᱠᱟᱱ, ᱱᱚᱣᱟ ᱥᱩᱥᱛᱷᱚ ᱨᱮᱭᱟᱜ ᱠᱟᱛᱷᱟ ᱫᱚ ᱢᱤᱫᱴᱮᱱ ᱯᱟᱨᱢᱟᱱᱮᱱᱴ ᱜᱟᱨᱮᱱᱴᱤ ᱟᱵᱚ ᱫᱚ ᱮᱢ ᱫᱟᱲᱮᱭᱟᱵᱚᱱ ᱠᱟᱱᱟ᱾ ᱥᱚᱥᱛᱚ ᱨᱮᱭᱟᱜ ᱠᱟᱛᱷᱟ ᱵᱟᱵᱚᱫ ᱛᱮ ᱢᱮᱱᱫᱟ, ᱚᱛ ᱟᱨ ᱥᱮᱨᱢᱟ ᱱᱟᱥᱟᱜᱼᱟ, ᱢᱮᱱᱠᱷᱟᱱ ᱤᱧᱟᱹᱜ ᱠᱟᱛᱷᱟ ᱫᱚ ᱵᱟᱝ ᱱᱟᱥᱟᱜᱼᱟ᱾ ᱤᱥᱚᱨ ᱵᱟᱵᱟ ᱫᱚ ᱢᱟᱱᱣᱟ ᱫᱚ ᱵᱟᱝ ᱠᱟᱱᱟᱭ ᱡᱮ ᱩᱱᱤ ᱫᱚ ᱮᱲᱮ ᱮ ᱨᱚᱲ᱾ ᱟᱨ ᱚᱱᱟ ᱤᱭᱟᱹᱛᱮ ᱥᱚᱥᱛᱚ ᱨᱮᱭᱟᱜ ᱛᱤᱱᱟᱹᱜ ᱠᱟᱛᱷᱟ ᱵᱚᱱ ᱧᱮᱞᱮᱫ ᱠᱟᱱ, ᱚᱱᱟ ᱫᱚ ᱦᱮᱸ ᱟᱨ ᱟᱢᱮᱱ ᱪᱮᱫ ᱞᱮᱠᱟ ᱵᱚᱱ ᱢᱮᱱᱮᱫ ᱠᱟᱱ, ᱚᱱᱠᱟ ᱜᱮ ᱢᱤᱫᱴᱮᱱ ᱦᱚᱲᱟᱜ ᱡᱤᱭᱚᱱ ᱨᱮ ᱯᱩᱨᱟᱹᱜ ᱠᱟᱱᱟ᱾ ᱟᱨ ᱵᱟᱝ ᱯᱩᱨᱟᱹᱜ ᱠᱟᱱ ᱠᱷᱟᱱ, ᱚᱱᱟ ᱨᱮᱱ ᱠᱟᱨᱚᱱ ᱫᱚ ᱟᱵᱚ ᱠᱟᱱᱟ ᱵᱚᱱ᱾ ᱮᱱᱛᱮ ᱛᱟᱠ ᱛᱟᱠ ᱨᱮ ᱟᱵᱚᱣᱟᱜ ᱵᱮᱯᱟᱹᱛᱭᱟᱹᱣ ᱤᱭᱟᱹᱛᱮ ᱤᱥᱚᱨᱟᱜ ᱜᱚᱜ ᱟᱜ ᱥᱚᱥᱛᱚ ᱨᱮᱭᱟᱜ ᱠᱟᱛᱷᱟ ᱟᱵᱚᱣᱟᱜ ᱡᱤᱭᱚᱱ ᱨᱮ ᱵᱟᱭ ᱠᱟᱹᱢᱤᱭᱮᱫᱟ᱾ ᱟᱫᱚ ᱚᱱᱟ ᱤᱭᱟᱹᱛᱤᱧ ᱢᱮᱱᱟ, ᱡᱩᱫᱤ ᱯᱞᱮᱥᱤᱵᱳ, ᱚᱠᱟᱴᱟᱜ ᱢᱤᱫᱴᱮᱱ ᱯᱷᱮᱠ ᱴᱨᱤᱴᱢᱮᱱᱴ, ᱢᱤᱫᱴᱮᱱ ᱦᱚᱲᱟᱜ ᱡᱤᱭᱚᱱ ᱨᱮ ᱮ ᱠᱟᱹᱢᱤᱭᱮᱫ ᱠᱟᱱ, ᱩᱱᱤ ᱜᱚᱲᱚ ᱫᱟᱲᱮᱭᱟᱭ ᱠᱟᱱ ᱠᱷᱟᱱ, ᱱᱚᱣᱟ ᱥᱚᱥᱛᱚ ᱨᱮᱭᱟᱜ ᱯᱟᱨᱢᱟᱱᱮᱱᱴ ᱠᱟᱛᱷᱟ, ᱥᱚᱥᱛᱚ ᱨᱮᱭᱟᱜ ᱡᱤᱣᱮᱫ ᱠᱟᱛᱷᱟ, ᱥᱚᱥᱛᱚ ᱨᱮᱭᱟᱜ ᱥᱟᱹᱨᱤ ᱠᱟᱛᱷᱟ, ᱥᱚᱥᱛᱚ ᱨᱮᱭᱟᱜ ᱠᱟᱛᱷᱟ ᱚᱠᱟ ᱡᱩᱜᱽ ᱛᱟᱱ ᱡᱩᱜᱽ, ᱡᱟᱭᱡᱩᱜᱽ ᱫᱷᱟᱹᱵᱤᱡ ᱛᱟᱦᱮᱸ ᱠᱟᱱ ᱛᱟᱦᱮᱱ, ᱱᱚᱝᱠᱟᱱ ᱠᱟᱛᱷᱟ ᱨᱮ ᱛᱤᱨᱮᱵᱚᱱ ᱯᱟᱹᱛᱭᱟᱹᱣᱼᱟ, ᱡᱟᱹᱨᱩᱲ ᱜᱮ ᱟᱵᱚ ᱫᱚ ᱢᱤᱫᱴᱮᱱ ᱯᱚᱨᱚᱵᱟᱱᱟᱜ ᱵᱚᱱ ᱧᱮᱞ ᱫᱟᱲᱮᱭᱟᱜᱼᱟ᱾ ᱟᱫᱚ ᱚᱱᱟ ᱤᱭᱟᱹᱛᱮ ᱱᱤᱭᱟᱹ ᱠᱚ ᱫᱤᱱ ᱨᱮ ᱵᱟᱹᱲᱛᱤ ᱤᱧ ᱩᱥᱠᱩᱨ ᱵᱚᱱᱟ, ᱡᱮᱢᱚᱱ ᱥᱚᱥᱛᱚ ᱨᱮᱭᱟᱜ ᱠᱟᱛᱷᱟ ᱟᱵᱚ ᱫᱚ ᱵᱟᱹᱲᱛᱤ ᱵᱚᱱ ᱯᱟᱲᱦᱟᱣ, ᱵᱟᱹᱲᱛᱤ ᱵᱚᱱ ᱧᱮᱞ, ᱟᱨ ᱟᱹᱰᱤ ᱛᱮ ᱟᱹᱰᱤ ᱢᱚᱡᱽ ᱢᱚᱡᱽ ᱜᱚᱜ ᱟᱜ ᱟᱵᱚ ᱫᱚᱵᱚᱱ ᱧᱮᱞ ᱫᱟᱲᱮᱭᱟᱜᱼᱟ᱾ ᱟᱨ ᱱᱚᱣᱟ ᱠᱟᱛᱷᱟ ᱟᱸᱡᱚᱢ ᱛᱮ ᱟᱵᱚ ᱫᱚ ᱟᱵᱚᱣᱟᱜ ᱯᱟᱹᱛᱭᱟᱹᱣ ᱨᱮᱵᱚᱱ ᱦᱟᱨᱟ ᱫᱟᱲᱮᱭᱟᱜᱼᱟ᱾ ᱟᱵᱚᱨᱮ ᱢᱤᱫᱴᱮᱱ ᱯᱚᱡᱤᱴᱤᱵᱷ ᱛᱷᱚᱴ, ᱟᱵᱚᱨᱮ ᱢᱤᱫᱴᱮᱱ ᱥᱟᱠᱟᱨᱟᱛᱢᱚᱠ ᱥᱳᱪ ᱟᱵᱚ ᱫᱚᱵᱚᱱ ᱟᱹᱜᱩ ᱫᱟᱲᱮᱭᱟᱜᱼᱟ᱾ ᱚᱠᱟᱴᱟᱜ ᱥᱟᱠᱟᱨᱟᱛᱢᱚᱠ ᱥᱳᱪ ᱛᱮ ᱨᱳᱜᱽ ᱵᱤᱨᱳᱫᱷᱚᱠ ᱪᱷᱚᱢᱛᱟ ᱫᱚ ᱟᱵᱚᱨᱮ ᱵᱟᱹᱲᱛᱤᱜ ᱠᱟᱱ᱾ ᱟᱫᱚ ᱚᱱᱟ ᱤᱭᱟᱹᱛᱮ ᱢᱤᱫ ᱵᱟᱨ ᱥᱚᱥᱛᱚ ᱨᱮᱭᱟᱜ ᱠᱟᱛᱷᱟ ᱤᱧ ᱯᱟᱲᱦᱟᱣ ᱟᱸᱡᱚᱢ ᱵᱚᱱᱟ ᱱᱚᱝᱠᱟᱱ ᱚᱠᱛᱮ ᱨᱮ ᱞᱟᱹᱜᱤᱫ ᱟᱹᱰᱤ ᱛᱮ ᱟᱹᱰᱤ ᱢᱚᱡᱽ ᱢᱚᱡᱽ ᱜᱚᱜ ᱟᱜ ᱠᱚ ᱱᱚᱰᱮ ᱵᱚᱱ ᱧᱟᱢᱮᱫ ᱠᱟᱱᱟ᱾ ᱡᱮᱥᱟᱭᱟ ᱱᱟᱵᱤ ᱯᱩᱛᱷᱤ ᱡᱩᱫᱤ 41 ᱟᱜ ᱠᱟᱹᱞᱤ ᱨᱮᱵᱚᱱ ᱧᱮᱞ ᱞᱮᱠᱷᱟᱱ, ᱥᱚᱨᱤ, 41 ᱟᱜ ᱦᱟᱹᱴᱤᱧ ᱨᱮᱵᱚᱱ ᱧᱮᱞ ᱞᱮᱠᱷᱟᱱ, ᱚᱱᱟ ᱨᱮᱭᱟᱜ 10 ᱟᱜ ᱠᱟᱹᱞᱤ ᱨᱮ ᱟᱹᱰᱤ ᱛᱮ ᱟᱹᱰᱤ ᱢᱚᱡᱽ ᱡᱤᱣᱤ ᱨᱟᱲᱮᱡ ᱠᱟᱛᱷᱟ ᱱᱚᱰᱮ ᱵᱚᱱ ᱧᱟᱢ ᱫᱟᱲᱮᱭᱟᱜᱼᱟ᱾ ᱟᱨ ᱱᱚᱰᱮ ᱪᱮᱫ ᱚᱞ ᱟᱠᱟᱱᱟ? ᱟᱞᱚᱢ ᱵᱚᱛᱚᱨᱚᱜᱼᱟ, ᱮᱱᱛᱮᱫ ᱟᱢ ᱥᱟᱶᱛᱮ ᱤᱧ ᱜᱮ ᱢᱤᱱᱟᱹᱧᱟ᱾ ᱱᱚᱝᱠᱟᱱᱟᱜ ᱠᱟᱛᱷᱟ ᱡᱩᱫᱤ ᱥᱟᱱᱟᱢ ᱫᱟᱲᱮ ᱤᱥᱚᱨ ᱵᱟᱵᱟ ᱟᱢ ᱟᱨ ᱤᱧᱮ ᱢᱮᱛᱟ ᱞᱟᱝ ᱠᱷᱟᱱ, ᱚᱠᱚᱭ ᱤᱥᱚᱨ ᱵᱟᱵᱟ ᱚᱛ ᱟᱨ ᱥᱮᱨᱢᱟ ᱮ ᱵᱮᱱᱟᱣ ᱟᱠᱟᱫ, ᱚᱠᱚᱭ ᱤᱥᱚᱨ ᱵᱟᱵᱟ ᱥᱟᱱᱟᱢ ᱫᱟᱲᱮ ᱤᱥᱚᱨ ᱵᱟᱵᱟ ᱠᱟᱱᱟᱭ, ᱚᱠᱚᱭ ᱤᱥᱚᱨ ᱵᱟᱵᱟ ᱡᱚᱛᱚᱣᱟᱜ ᱪᱤᱠᱟ ᱫᱟᱲᱮ ᱩᱱᱤ ᱨᱮ ᱢᱮᱱᱟᱜ, ᱚᱠᱚᱭ ᱟᱹᱫᱷᱤᱱ ᱨᱮ ᱡᱚᱛᱚᱣᱟᱜ ᱫᱚ ᱢᱮᱱᱟᱜ, ᱨᱳᱜᱽ ᱠᱚ, ᱫᱷᱟᱹᱨᱛᱤ ᱨᱮᱭᱟᱜ ᱛᱤᱱᱟᱹᱜ ᱫᱟᱲᱮ ᱠᱟᱱᱟ, ᱧᱮᱞᱚᱜ ᱵᱤ ᱧᱮᱞᱚᱜ ᱫᱟᱲᱮ ᱠᱟᱱᱟ, ᱥᱚᱭᱛᱟᱱᱟᱜ ᱫᱟᱲᱮ, ᱡᱚᱛᱚ ᱫᱚ ᱩᱱᱤ ᱟᱹᱫᱷᱤᱱ ᱨᱮ ᱢᱮᱱᱟᱜᱼᱟ᱾ ᱩᱱᱤ ᱤᱥᱚᱨ ᱵᱟ ᱟᱵᱚ ᱮ ᱢᱮᱛᱟᱵᱚᱱ ᱠᱟᱱᱟ, ᱡᱮᱥᱟᱭᱟ 41 ᱟᱜ ᱦᱟᱹᱴᱤᱧ 10 ᱟᱜ ᱠᱟᱹᱞᱤ ᱨᱮ, ᱟᱞᱚᱢ ᱵᱚᱛᱚᱨᱚᱜᱼᱟ, ᱮᱱᱛᱮᱫ ᱟᱢ ᱥᱟᱶᱛᱮ ᱤᱧ ᱜᱮ ᱢᱤᱱᱟᱹᱧᱟ᱾ ᱟᱞᱚᱢ ᱟᱱᱫᱮ ᱥᱟᱞᱮᱜᱼᱟ, ᱮᱱᱛᱮᱫ ᱤᱧ ᱜᱮ ᱟᱢ ᱨᱮᱱ ᱤᱥᱥᱚᱨ ᱫᱚ᱾ ᱟᱨᱮ ᱢᱮᱱᱫᱟ, ᱦᱮᱸ, ᱤᱧ ᱜᱤᱧ ᱫᱟᱲᱮ ᱦᱚᱪᱚ ᱢᱮᱭᱟ᱾ ᱦᱮᱸ, ᱤᱧ ᱜᱤᱧ ᱜᱚᱲᱚ ᱟᱢᱟ᱾ ᱟᱨ ᱤᱧᱟᱹᱜ ᱡᱤᱛ ᱨᱮᱭᱟᱜ ᱡᱚᱡᱚᱢ ᱛᱤ ᱛᱮᱧ ᱥᱟᱵ ᱴᱟᱨᱦᱟᱣ ᱢᱮᱭᱟ᱾ ᱛᱤᱱᱟᱹᱜ ᱢᱚᱡᱽ ᱠᱟᱛᱷᱟ ᱚᱞ ᱠᱟᱱᱟ ᱱᱚᱰᱮ᱾ ᱚᱠᱟᱴᱟᱜ ᱠᱟᱛᱷᱟ ᱛᱮ ᱟᱵᱚᱣᱟᱜ ᱡᱤᱣᱤ ᱨᱟᱲᱮᱡᱚᱜ ᱠᱟᱱ᱾ ᱟᱹᱰᱤ ᱟᱭᱢᱟ ᱱᱤᱭᱩᱡᱽ ᱪᱮᱱᱮᱞ ᱚᱠᱟᱴᱟᱜ ᱟᱵᱚ ᱵᱮᱲᱦᱟᱭ ᱛᱮ ᱵᱚᱱ ᱟᱸᱡᱚᱢᱮᱫ ᱠᱟᱱ, ᱚᱱᱟ ᱠᱚ ᱛᱮ ᱟᱵᱚᱨᱮ ᱱᱮᱜᱮᱴᱤᱵᱷ ᱵᱚᱛᱚᱨᱮ ᱟᱹᱜᱩᱭᱮᱫᱟ᱾ ᱢᱮᱱᱠᱷᱟᱱ ᱱᱚᱝᱠᱟᱱᱟᱜ ᱠᱟᱛᱷᱟ, ᱥᱩᱥᱛᱷᱚ ᱨᱮᱭᱟᱜ ᱠᱟᱛᱷᱟ, ᱱᱚᱝᱠᱟᱱᱟᱜ ᱜᱚᱜᱼᱟ, ᱟᱵᱚ ᱫᱚ ᱢᱤᱫᱴᱮᱱ ᱡᱤᱣᱤ ᱨᱟᱲᱮᱡ ᱮ ᱮᱢᱟᱵᱚᱱ ᱠᱟᱱᱟ᱾ ᱛᱤᱱᱟᱹᱜ ᱢᱚᱡᱽ ᱚᱞ ᱠᱟᱱᱟ ᱡᱮ ᱟᱞᱚᱢ ᱟᱱᱫᱮ ᱥᱟᱞᱮᱜᱼᱟ᱾ ᱟᱢ ᱨᱮᱱ ᱤᱥᱥᱚᱨ ᱫᱚ, ᱦᱮᱸ, ᱤᱧ ᱜᱮ᱾ ᱟᱨ ᱟᱢᱤᱧ ᱫᱟᱲᱮ ᱦᱚᱪᱚ ᱢᱮᱭᱟ, ᱟᱢᱤᱧ ᱜᱚᱲᱚ ᱟᱢᱟ, ᱟᱨ ᱤᱧᱟᱹᱜ ᱡᱤᱛ ᱨᱮᱭᱟᱜ ᱡᱚᱡᱚᱢ ᱛᱤ ᱛᱮᱧ ᱥᱟᱵ ᱴᱟᱨᱦᱟᱣ ᱢᱮᱭᱟ᱾ ᱪᱮᱫ ᱞᱮᱠᱟ ᱪᱚᱯᱮ ᱟᱹᱭᱠᱟᱹᱣᱮᱫ ᱠᱟᱱ, ᱢᱮᱱᱠᱷᱟᱱ ᱛᱤᱨᱮ ᱤᱧ ᱱᱚᱣᱟ ᱥᱚᱥᱛᱚᱨ ᱨᱮᱭᱟᱜ ᱠᱟᱛᱷᱟ ᱤᱧ ᱯᱟᱲᱦᱟᱣ ᱮᱫᱟ, ᱢᱚᱱᱮ ᱢᱚᱱᱮᱛᱮ ᱤᱧ ᱫᱚ ᱟᱹᱰᱤ ᱛᱮ ᱟᱹᱰᱤ ᱩᱥᱠᱩᱨᱤ ᱤᱧ ᱟᱴᱠᱟᱨ ᱮᱫᱟ᱾ ᱢᱚᱱᱮ ᱢᱚᱱᱮᱛᱮ ᱤᱧ ᱫᱚ ᱟᱹᱰᱤ ᱫᱤᱞ ᱤᱧ ᱟᱴᱠᱟᱨ ᱮᱫᱟ ᱡᱮ ᱛᱤᱱᱟᱹᱜ ᱢᱚᱡᱽ ᱤᱥᱚᱨ ᱵᱟᱵᱟ ᱠᱟᱱ ᱛᱟᱵᱚᱱᱟᱭ᱾ ᱚᱠᱚᱭᱴᱟᱜ ᱤᱥᱚᱨ ᱵᱟᱵᱟ ᱟᱢ ᱟᱨ ᱤᱧ ᱞᱟᱝ ᱫᱮᱵᱟ ᱟᱨ ᱞᱟᱝ ᱥᱮᱵᱟᱣᱟᱭ ᱠᱟᱱ, ᱚᱠᱚᱭ ᱨᱮ ᱟᱞᱟᱝ ᱫᱚᱞᱟᱝ ᱯᱟᱹᱛᱭᱟᱹᱣ ᱠᱟᱱ᱾ ᱚᱱᱟ ᱤᱭᱟᱹᱛᱮ ᱱᱚᱝᱠᱟᱱᱟᱜ ᱥᱚᱥᱛᱚᱨ ᱨᱮᱭᱟᱜ ᱠᱟᱛᱷᱟ ᱠᱚ ᱡᱮᱢᱚᱱ ᱱᱤᱭᱟᱹ ᱠᱚ ᱫᱤᱱ ᱨᱮ ᱵᱟᱹᱲᱛᱤ ᱠᱷᱟᱱ ᱵᱟᱹᱲᱛᱤ ᱵᱚᱱ ᱯᱟᱲᱦᱟᱣ ᱢᱟ᱾ ᱟᱨ ᱢᱤᱫᱴᱮᱱ ᱟᱹᱰᱤ ᱢᱚᱡᱽ ᱥᱚᱥᱛᱚᱨ ᱨᱮᱭᱟᱜ ᱠᱟᱛᱷᱟ ᱤᱧ ᱯᱟᱲᱦᱟᱣ ᱟᱸᱡᱚᱢ ᱵᱚᱱᱟ, ᱚᱠᱟᱴᱟᱜ ᱛᱮ ᱟᱵᱚᱣᱟᱜ ᱤᱢᱤᱭᱩᱱᱤᱴᱤ ᱥᱤᱥᱴᱮᱢ ᱫᱚ ᱢᱤᱫᱴᱮᱱ ᱫᱟᱲᱮ ᱮ ᱧᱟᱢᱟ ᱥᱮ ᱢᱤᱫᱴᱮᱱ ᱵᱩᱥᱴᱟᱯᱚᱜ ᱛᱟᱵᱚᱱᱟ᱾ ᱡᱮᱥᱟᱭᱟ ᱱᱟᱵᱤ ᱨᱮᱭᱟᱜ ᱯᱩᱛᱷᱤ ᱜᱮ 43ᱟᱜ ᱦᱟᱹᱴᱤᱧ ᱵᱚᱱ ᱧᱮᱞᱟ᱾ ᱟᱨ ᱮᱦᱚᱵ ᱠᱷᱚᱱ ᱫᱚ ᱵᱟᱹᱧ ᱯᱟᱲᱦᱟᱣᱮᱫ ᱛᱟᱵᱚᱱᱟ, ᱢᱮᱱᱠᱷᱟᱱ ᱟᱪᱪᱷᱟ, ᱮᱦᱚᱵ ᱠᱷᱚᱱ ᱜᱤᱧ ᱯᱟᱲᱦᱟᱣᱟ᱾ ᱱᱚᱰᱮ ᱪᱮᱫ ᱮ ᱢᱮᱱᱮᱫ ᱠᱟᱱᱟ? ᱢᱮᱱᱠᱷᱟᱱ ᱱᱤᱛᱚᱜ ᱫᱚ ᱱᱚᱝᱠᱟ ᱯᱨᱚᱵᱷᱩᱭᱮ ᱢᱮᱱ ᱮᱫᱟ, ᱚᱱᱮ ᱩᱱᱤ ᱟᱢᱮ ᱥᱤᱨᱡᱟᱹᱣ ᱠᱮᱫ ᱢᱮ, ᱮ ᱡᱟᱠᱚᱵ, ᱚᱱᱮ ᱩᱱᱤ ᱟᱢᱮ ᱜᱟᱲᱦᱟᱣ ᱠᱮᱫ ᱢᱮ, ᱮ ᱤᱥᱨᱟᱭᱮᱞ, ᱟᱞᱚᱢ ᱵᱚᱛᱚᱨᱚᱜᱼᱟ, ᱮᱱᱛᱮ ᱤᱧᱤᱧ ᱪᱷᱟᱰᱟᱣ ᱟᱠᱟᱫ ᱢᱮᱭᱟ, ᱧᱩᱛᱩᱢ ᱧᱩᱢ ᱠᱟᱛᱮᱧ ᱦᱚᱦᱚ ᱟᱠᱟᱣᱟᱫ ᱢᱮᱭᱟ, ᱟᱢ ᱫᱚ ᱤᱧ ᱨᱮᱱ ᱜᱮ᱾ ᱛᱤᱱᱟᱹᱜ ᱢᱚᱡᱽ ᱱᱚᱣᱟ ᱠᱟᱛᱷᱟ ᱢᱮᱱᱟᱜ, ᱨᱚᱲᱮᱫ ᱠᱟᱱᱟ, ᱧᱩᱛᱩᱢ ᱧᱩᱢ ᱧᱩᱢ ᱠᱟᱛᱮᱫ ᱟᱢ ᱫᱚᱧ ᱦᱚᱦᱚ ᱟᱠᱟᱣᱟᱫ ᱢᱮᱭᱟ᱾ ᱛᱤᱱᱟᱹᱜ ᱟᱵᱚ ᱵᱤᱥᱣᱟᱹᱥᱤ ᱠᱟᱱ ᱵᱚᱱ, ᱛᱤᱱᱟᱹᱜ ᱟᱵᱚ ᱤᱥᱚᱨ ᱵᱚᱱ ᱯᱟᱹᱛᱭᱟᱹᱣ ᱠᱟᱱ ᱦᱚᱲ ᱠᱚ, ᱟᱵᱚ ᱫᱚ ᱫᱷᱟᱹᱨᱛᱤ ᱨᱮᱱ ᱢᱟᱱᱣᱟ ᱠᱚ ᱠᱷᱚᱱ ᱵᱚᱱ ᱵᱟᱪᱷᱟᱣ ᱵᱷᱮᱜᱟᱨ ᱦᱚᱪᱚ ᱟᱠᱟᱱᱟ᱾ ᱧᱩᱛᱩᱢ ᱧᱩᱢ ᱧᱩᱢ ᱠᱟᱛᱮ ᱟᱵᱚ ᱫᱚ ᱤᱥᱚᱨᱮ ᱦᱚᱦᱚ ᱵᱷᱮᱜᱟᱨ ᱟᱠᱟᱫ ᱵᱚᱱᱟ᱾ ᱟᱨ ᱟᱡ ᱨᱮᱱ ᱜᱤᱫᱽᱨᱟᱹ ᱦᱚᱯᱚᱱ ᱟᱨ ᱦᱚᱯᱚᱱ ᱮᱨᱟ ᱦᱩᱭᱩᱜ ᱨᱮᱭᱟᱜ ᱮᱠᱛᱤᱨᱮ ᱮᱢ ᱠᱟᱜ ᱵᱚᱱᱟ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱦᱚᱛᱮᱛᱮ᱾ ᱛᱤᱱᱟᱹᱜ ᱡᱤᱣᱤ ᱨᱮᱲᱮᱡ ᱠᱟᱛᱷᱟ ᱱᱚᱰᱮ ᱢᱮᱱᱟᱜᱼᱟ ᱡᱮ ᱟᱵᱚ ᱡᱚᱛᱚ ᱠᱚ, ᱟᱵᱚ ᱫᱚ ᱧᱩᱛᱩᱢ ᱧᱩᱢ ᱠᱟᱛᱮᱫ ᱮ ᱦᱚᱦᱚ ᱟᱠᱟᱣᱟᱫ ᱵᱚᱱᱟ᱾ ᱟᱨ ᱟᱵᱚ ᱞᱟᱹᱜᱤᱫ ᱱᱚᱰᱮ ᱜᱚᱜ ᱟᱜ ᱢᱮᱱᱟᱜᱼᱟ᱾ ᱱᱚᱝᱠᱟᱱ ᱢᱩᱥᱠᱤᱞᱟ ᱚᱠᱛᱮ ᱨᱮ ᱮ ᱢᱮᱱᱫᱟ, ᱫᱟᱜ ᱛᱟᱞᱟᱛᱮᱢ ᱥᱮᱱ ᱯᱟᱨᱚᱢᱚᱜ ᱨᱮ ᱤᱧ ᱫᱚ ᱟᱢ ᱥᱟᱶᱛᱮ ᱢᱤᱱᱟᱹᱧᱟ, ᱜᱟᱰᱟ ᱠᱚ ᱥᱮᱡ ᱛᱮ ᱟᱨ ᱚᱱᱟ ᱠᱚᱫᱚ ᱵᱟᱠᱚ ᱰᱩᱵᱟᱹ ᱢᱮᱭᱟ᱾ ᱥᱮᱸᱜᱮᱞ ᱪᱮᱛᱟᱱ ᱛᱮᱢ ᱪᱟᱞᱟᱜ ᱨᱮᱦᱚᱸ ᱵᱟᱢ ᱞᱚᱜᱼᱟ, ᱟᱨ ᱥᱮᱸᱜᱮᱞ ᱞᱮᱵ ᱫᱚ ᱵᱟᱭ ᱠᱷᱟᱹᱣᱨᱟᱹ ᱢᱮᱭᱟ᱾ ᱥᱮᱸᱜᱮᱞ ᱞᱮᱵ ᱫᱚ ᱟᱢ ᱫᱚ ᱵᱟᱭ ᱠᱷᱟᱹᱣᱨᱟᱹ ᱢᱮᱭᱟ᱾ ᱱᱚᱝᱠᱟᱱᱟᱜ ᱜᱚᱜ ᱟᱜ ᱥᱚᱥᱛᱚ ᱨᱮᱭᱟᱜ ᱠᱟᱛᱷᱟ ᱛᱮ ᱟᱵᱚ ᱫᱚᱵᱚᱱ ᱩᱥᱠᱩᱨ ᱚᱪᱚᱜᱼᱟ ᱛᱤᱨᱮ ᱞᱟᱜᱟᱛᱟᱨ ᱱᱚᱝᱠᱟᱱᱟᱜ ᱢᱚᱡᱽ ᱢᱚᱡᱽ ᱠᱟᱛᱷᱟ ᱟᱵᱚ ᱫᱚᱵᱚᱱ ᱯᱟᱲᱦᱟᱣᱟ᱾ ᱚᱱᱟᱛᱮ ᱤᱧᱤᱧ ᱱᱮᱦᱚᱨ ᱟᱵᱚᱱ ᱠᱟᱱᱟ ᱡᱮ ᱟᱵᱚ ᱫᱚ ᱱᱮᱜᱮᱴᱤᱵᱷ ᱠᱟᱛᱷᱟ ᱥᱮ ᱱᱟᱠᱟᱨᱟᱛᱢᱚᱠ ᱠᱟᱛᱷᱟ ᱠᱚᱨᱮ ᱡᱮᱢᱚᱱ ᱟᱹᱰᱤ ᱡᱟᱹᱥᱛᱤ ᱫᱚ ᱟᱞᱚᱵᱚᱱ, ᱚᱱᱟ ᱠᱚ ᱫᱚᱵᱚᱱ ᱢᱚᱱᱮᱭᱟᱜ ᱢᱟ᱾ ᱵᱤᱪᱠᱚᱢ ᱟᱵᱚ ᱫᱚ ᱥᱟᱠᱟᱨᱟᱛᱢᱚᱠ ᱠᱟᱛᱷᱟ ᱠᱚᱨᱮ ᱡᱮᱢᱚᱱ ᱟᱵᱚᱣᱟᱜ ᱢᱚᱱᱮ ᱠᱚᱫᱚ ᱡᱮᱢᱚᱱ ᱱᱤᱭᱟᱹ ᱠᱚ ᱫᱤᱱ ᱨᱮ ᱵᱟᱹᱲᱛᱤ ᱵᱚᱱ ᱞᱟᱜᱟᱣ ᱢᱟ᱾ ᱟᱫᱚ ᱚᱱᱟ ᱤᱭᱟᱹᱛᱮ ᱛᱮᱦᱮᱧ ᱤᱧ ᱞᱟᱹᱭ ᱵᱚᱱ ᱥᱟᱱᱟᱭᱮᱫᱤᱧ ᱠᱟᱱᱟ ᱡᱮ ᱟᱵᱚ ᱫᱚ ᱢᱟᱹᱥᱤ ᱦᱚᱛᱮᱛᱮ ᱥᱟᱱᱟᱢ ᱵᱚᱛᱚᱨ ᱨᱮ ᱡᱤᱛ ᱪᱮᱫ ᱞᱮᱠᱟ ᱵᱚᱱ ᱧᱟᱢ ᱫᱟᱲᱮᱭᱟᱜᱼᱟ᱾ ᱱᱤᱛ ᱫᱷᱟᱹᱵᱤᱡ ᱫᱚ ᱮᱠᱮᱱ ᱵᱮᱠᱜᱨᱟᱣᱩᱱᱰ ᱞᱮᱠᱟᱜᱮ ᱟᱹᱰᱤ ᱟᱭᱢᱟ ᱠᱟᱛᱷᱟᱧ ᱞᱟᱹᱭ ᱟᱵᱚᱱ ᱠᱟᱱ ᱛᱟᱦᱮᱸ ᱠᱟᱱᱟ᱾ ᱢᱮᱱᱠᱷᱟᱱ ᱛᱮᱦᱮᱧᱟᱜ ᱤᱧᱟᱹᱜ ᱴᱚᱯᱤᱠ ᱫᱚ ᱠᱟᱱ ᱛᱤᱧᱟᱹ, ᱛᱮᱦᱮᱧᱟᱜ ᱤᱧᱟᱹᱜ ᱯᱨᱚᱪᱟᱨ ᱨᱮᱭᱟᱜ ᱴᱚᱯᱤᱠ ᱫᱚ ᱠᱟᱱᱟ ᱢᱟᱹᱥᱤ ᱦᱚᱛᱮᱛᱮ ᱥᱟᱱᱟᱢ ᱵᱚᱛᱚᱨ ᱨᱮ ᱡᱤᱛ᱾ ᱢᱟᱹᱥᱤ ᱦᱚᱛᱮᱛᱮ ᱥᱟᱱᱟᱢ ᱵᱚᱛᱚᱨ ᱨᱮ ᱡᱤᱛ ᱮᱢᱚᱜ ᱨᱮᱭᱟᱜ ᱟᱵᱚ ᱫᱚ ᱜᱚᱜ ᱟᱜ ᱵᱚᱱ ᱮᱢ ᱦᱚᱪᱚ ᱟᱠᱟᱱᱟ ᱯᱟᱹᱦᱤᱞ ᱠᱚᱨᱤᱱᱛᱷ 15ᱟᱜ ᱦᱟᱹᱴᱤᱧ ᱟᱨ ᱚᱱᱟ ᱨᱮᱭᱟᱜ 57 ᱠᱟᱹᱞᱤ ᱨᱮ ᱪᱮᱫ ᱮ ᱢᱮᱱᱫᱟ? ᱯᱟᱹᱦᱤᱞ ᱠᱚᱨᱤᱱᱛᱷ 15ᱟᱜ ᱦᱟᱹᱴᱤᱧ 57 ᱠᱟᱹᱞᱤ ᱨᱮ ᱱᱚᱰᱮ ᱪᱮᱫ ᱚᱞ ᱟᱠᱟᱱᱟ? ᱢᱮᱱᱠᱷᱟᱱ ᱤᱥᱚᱨᱮ ᱥᱟᱨᱦᱟᱣ ᱠᱚᱜ ᱢᱟ, ᱚᱱᱮ ᱩᱱᱤ ᱡᱤᱛᱮ ᱮᱢᱟᱵᱚᱱ ᱠᱟᱱ ᱟᱵᱚᱨᱮᱱ ᱯᱨᱚᱵᱷᱩ ᱡᱤᱥᱩ ᱢᱟᱹᱥᱤ ᱦᱚᱛᱮᱛᱮ᱾ ᱦᱟᱞᱮᱞᱩᱭᱟ, ᱦᱟᱞᱮᱞᱩᱭᱟ᱾ ᱯᱨᱚᱵᱷᱩ ᱡᱤᱥᱩ ᱢᱟᱹᱥᱤ ᱦᱚᱛᱮᱛᱮ ᱟᱵᱚ ᱫᱚ ᱡᱤᱛ ᱵᱚᱱ ᱧᱟᱢ ᱮᱫᱟ᱾ ᱯᱨᱚᱵᱷᱩ ᱡᱤᱥᱩ ᱢᱟᱹᱥᱤ ᱦᱚᱛᱮᱛᱮ ᱟᱵᱚ ᱵᱤᱥᱣᱟᱹᱥᱤ ᱠᱚᱫᱚ ᱢᱤᱫᱴᱮᱱ ᱡᱤᱛ ᱵᱚᱱ ᱮᱢ ᱚᱪᱚ ᱟᱠᱟᱱᱟ᱾ ᱟᱫᱚ ᱢᱤᱫ ᱜᱷᱟᱹᱲᱤ ᱥᱚᱥᱛᱚᱨ ᱨᱮᱭᱟᱜ ᱠᱟᱛᱷᱟ ᱠᱷᱚᱱ ᱵᱚᱱ ᱧᱮᱞᱟ ᱡᱮ ᱢᱟᱹᱥᱤ ᱦᱚᱛᱮᱛᱮ ᱥᱟᱱᱟᱢ ᱞᱮᱠᱟᱱ ᱵᱚᱛᱚᱨ ᱠᱷᱚᱱ ᱟᱵᱚ ᱫᱚ ᱪᱮᱫ ᱞᱮᱠᱟ ᱡᱤᱛ ᱵᱚᱱ ᱧᱟᱢ ᱫᱟᱲᱮᱭᱟᱜᱼᱟ᱾ ᱯᱟᱹᱦᱤᱞᱟ, ᱦᱚᱯᱚᱱ ᱦᱩᱭᱩᱜ ᱨᱮᱭᱟᱜ ᱡᱤᱛ ᱦᱚᱛᱮᱛᱮ, ᱡᱤᱣ ᱦᱚᱛᱮᱛᱮ, ᱦᱚᱯᱚᱱ ᱦᱩᱭᱩᱜ ᱨᱮᱭᱟᱜ ᱡᱤᱣ᱾ ᱛᱤᱱᱟᱹᱜ ᱦᱚᱲ ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱣ ᱠᱟᱱ, ᱛᱤᱱᱟᱹᱜ ᱦᱚᱲ ᱯᱨᱚᱵᱷᱩ ᱡᱤᱥᱩ ᱢᱟᱹᱥᱤ ᱦᱚᱛᱮᱛᱮ ᱠᱟᱹᱭ ᱤᱠᱟᱹ ᱨᱮᱭᱟᱜ ᱟᱴᱠᱟᱨ ᱵᱚᱱ ᱧᱟᱢ ᱟᱠᱟᱫ, ᱩᱱᱠᱩ ᱫᱚ ᱤᱥᱚᱨ ᱵᱟᱵᱟ ᱟᱡ ᱨᱮᱱ ᱜᱤᱫᱽᱨᱟᱹ ᱦᱩᱭᱩᱜ ᱨᱮᱭᱟᱜ ᱢᱤᱫᱴᱮᱱ ᱮᱠᱛᱤᱭᱟᱹᱨ ᱮ ᱮᱢᱟ ᱵᱚᱱ ᱠᱟᱱᱟ, ᱚᱠᱟᱴᱟᱜ ᱡᱚᱦᱚᱱᱮ ᱚᱞ ᱟᱠᱟᱫ ᱵᱷᱟᱜᱮ ᱥᱚᱢᱵᱟᱫ ᱯᱟᱹᱦᱤᱞᱟᱜ ᱦᱟᱹᱴᱤᱧ 12ᱟᱜ ᱠᱟᱹᱞᱤ ᱨᱮ ᱟᱵᱚ ᱫᱚᱵᱚᱱ ᱧᱮᱞᱮᱫ ᱠᱟᱱ᱾ ᱢᱮᱱᱠᱷᱟᱱ ᱤᱥᱚᱨ ᱵᱟᱵᱟ ᱫᱚ ᱚᱱᱟ ᱡᱤᱣ ᱦᱚᱸ ᱟᱵᱚᱭ ᱮᱢ ᱟᱠᱟᱣᱟᱫ ᱵᱚᱱᱟ᱾ ᱚᱱᱟ ᱡᱤᱣ ᱦᱚᱛᱮᱛᱮ ᱟᱵᱚ ᱫᱚᱵᱚᱱ ᱵᱟᱲᱟᱭ ᱫᱟᱲᱮᱭᱟᱜᱼᱟ ᱡᱮ ᱟᱵᱚ ᱫᱚ ᱤᱥᱚᱨ ᱨᱮᱱ ᱜᱤᱫᱽᱨᱟᱹ ᱵᱚᱱ ᱦᱩᱭ ᱟᱠᱟᱱᱟ ᱢᱮᱱᱛᱮ᱾ ᱥᱮᱵᱚᱱ ᱢᱮᱱ ᱠᱮᱭᱟ ᱡᱮ ᱢᱟᱹᱥᱤ ᱦᱚᱛᱮᱛᱮ ᱟᱵᱚ ᱫᱚ ᱥᱟᱱᱟᱢ ᱵᱚᱛᱚᱨ ᱠᱷᱚᱱ ᱩᱱᱨᱮ ᱡᱤᱛ ᱵᱚᱱ ᱧᱟᱢᱟ, ᱛᱤᱨᱮ ᱦᱚᱯᱚᱱ ᱦᱩᱭᱩᱜ ᱨᱮᱭᱟᱜ ᱡᱤᱣ ᱟᱵᱚ ᱵᱚᱱ ᱟᱴᱠᱟᱨ ᱫᱟᱲᱮᱭᱟᱜᱼᱟ, ᱦᱚᱯᱚᱱ ᱦᱩᱭᱩᱜ ᱨᱮᱭᱟᱜ ᱡᱤᱣ ᱟᱵᱚ ᱫᱚᱵᱚᱱ ᱮᱢ ᱚᱪᱚᱜᱼᱟ᱾ ᱟᱫᱚ ᱚᱱᱟ ᱤᱭᱟᱹᱛᱮ ᱨᱳᱢᱤ ᱠᱚ ᱯᱩᱛᱷᱤ ᱚᱱᱟ ᱨᱮᱭᱟᱜ 8ᱟᱜ ᱦᱟᱹᱴᱤᱧ 18ᱟᱜ ᱠᱟᱹᱞᱤ ᱨᱮ ᱪᱮᱫ ᱮ ᱢᱮᱱᱫᱟ? ᱨᱳᱢᱤ 8ᱟᱜ ᱦᱟᱹᱴᱤᱧ 18᱾ ᱪᱮᱫᱟᱜ ᱡᱮ ᱜᱩᱞᱟᱢᱤ ᱨᱮᱭᱟᱜ ᱡᱤᱣ ᱢᱟ ᱵᱟᱯᱮ ᱧᱟᱢ ᱞᱮᱫ, ᱟᱨᱦᱚᱸ ᱯᱮ ᱵᱚᱛᱚᱨᱚᱜᱼᱟ ᱢᱮᱱᱛᱮ, ᱢᱮᱱᱠᱷᱟᱱ ᱦᱚᱯᱚᱱ ᱯᱮ ᱦᱩᱭᱩᱜ ᱨᱮᱭᱟᱜ ᱡᱤᱣ ᱯᱮ ᱧᱟᱢ ᱠᱮᱫᱟ᱾ ᱚᱱᱮ ᱚᱱᱟᱛᱮ ᱟᱵᱵᱟ, ᱮ ᱵᱟᱵᱟ ᱵᱚᱱ ᱦᱚᱦᱚᱭᱮᱫ ᱠᱟᱱ᱾ ᱜᱩᱞᱟᱢᱤ ᱨᱮᱭᱟᱜ ᱡᱤᱣ ᱫᱚ ᱟᱵᱚ ᱫᱚ ᱵᱟᱵᱚᱱ ᱧᱟᱢ ᱠᱟᱫᱟ, ᱡᱮ ᱟᱵᱚ ᱫᱚᱵᱚᱱ ᱵᱚᱛᱚᱨᱚᱜ, ᱢᱮᱱᱠᱷᱟᱱ ᱟᱵᱚ ᱫᱚ ᱦᱚᱯᱚᱱ ᱦᱩᱭᱩᱜ ᱨᱮᱭᱟᱜ ᱡᱤᱣ ᱵᱚᱱ ᱮᱢ ᱦᱚᱪᱚ ᱟᱠᱟᱱᱟ᱾ ᱦᱚᱯᱚᱱ ᱦᱩᱭᱩᱜ ᱨᱮᱭᱟᱜ ᱠᱷᱟᱹᱴᱤ ᱡᱚᱝᱟᱜ ᱟᱵᱚ ᱫᱚᱵᱚᱱ ᱮᱢ ᱦᱚᱪᱚ ᱟᱠᱟᱱᱟ, ᱚᱱᱠᱟᱱᱟᱜ ᱟᱴᱠᱟᱨ ᱵᱚᱱ ᱮᱢ ᱦᱚᱪᱚ ᱟᱠᱟᱱᱟ᱾ ᱡᱟᱦᱟᱸᱭ ᱜᱮ ᱥᱟᱹᱨᱤᱜᱮ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱟᱠᱟᱱᱟ, ᱟᱡᱟᱜ ᱠᱟᱹᱭ ᱠᱷᱚᱱ ᱠᱟᱥᱛᱟᱜ ᱦᱚᱛᱮᱛᱮ ᱩᱱᱤ ᱨᱮ ᱮ ᱯᱟᱹᱛᱭᱟᱹᱣ ᱟᱠᱟᱱᱟ ᱟᱨ ᱟᱡ ᱨᱮᱱ ᱯᱨᱚᱵᱷᱩ ᱢᱮᱱ ᱠᱟᱛᱮ ᱮ ᱟᱸᱜᱚᱪ ᱠᱟᱫᱮᱭᱟ, ᱛᱚ ᱯᱨᱚᱵᱷᱩ ᱡᱤᱥᱩ ᱢᱟᱹᱥᱤ ᱦᱚᱛᱮᱛᱮ ᱥᱮ ᱤᱥᱥᱚᱨ ᱦᱚᱛᱮᱛᱮ ᱩᱱᱤ ᱫᱚ ᱯᱨᱚᱵᱷᱩ ᱡᱤᱥᱩ ᱢᱟᱹᱥᱤ ᱨᱮ ᱩᱱᱤ ᱫᱚ ᱟᱡ ᱨᱮᱱ ᱦᱚᱯᱚᱱ ᱠᱟᱱᱟᱭ ᱢᱮᱱᱛᱮ ᱚᱱᱠᱟᱱᱟᱜ ᱡᱤᱣᱤ ᱩᱱᱤ ᱫᱚᱭ ᱮᱢ ᱦᱚᱪᱚ ᱟᱠᱟᱫᱟ, ᱚᱱᱠᱟᱱᱟᱜ ᱩᱱᱤ ᱫᱚ ᱵᱷᱚᱨᱥᱟ ᱮ ᱮᱢ ᱦᱚᱪᱚ ᱟᱠᱟᱫᱟ, ᱚᱱᱠᱟᱱᱟᱜ ᱯᱟᱹᱛᱭᱟᱹᱣ ᱩᱱᱤ ᱫᱚᱭ ᱮᱢ ᱦᱚᱪᱚ ᱟᱠᱟᱫᱟ᱾ ᱟᱨ ᱚᱱᱟ ᱤᱭᱟᱹᱛᱮ ᱩᱱᱤ ᱫᱚ ᱡᱟᱦᱟᱸ ᱞᱮᱠᱟᱱᱟᱜ ᱵᱚᱛᱚᱨ ᱨᱮᱜᱮ ᱩᱱᱤ ᱫᱚ ᱵᱟᱭ ᱵᱚᱛᱚᱨᱚᱜ ᱠᱟᱱᱟ᱾ ᱛᱚᱵᱮ ᱯᱟᱹᱦᱤᱞᱟᱜ ᱤᱧ ᱞᱟᱹᱭᱟᱫ ᱵᱚᱱᱟ ᱡᱮ ᱢᱟᱹᱥᱤ ᱦᱚᱛᱮᱛᱮ ᱥᱟᱱᱟᱢ ᱵᱚᱛᱚᱨ ᱠᱷᱚᱱ ᱛᱤᱨᱮ ᱡᱤᱛ ᱵᱚᱱ ᱧᱟᱢᱟ, ᱛᱤᱨᱮ ᱟᱵᱚ ᱫᱚ ᱦᱚᱯᱚᱱ ᱦᱩᱭᱩᱜ ᱨᱮᱭᱟᱜ ᱡᱤᱣᱤ ᱵᱚᱱ ᱧᱟᱢᱟ᱾ ᱟᱨ ᱫᱚᱥᱟᱨᱟᱜ ᱫᱚ ᱱᱚᱣᱟ ᱠᱟᱱᱟ ᱡᱮ ᱛᱤᱱᱨᱮ ᱟᱵᱚ ᱫᱚ ᱵᱮᱵᱚᱛᱚᱨᱚᱜ ᱡᱤᱣᱤ ᱟᱵᱚ ᱫᱚᱵᱚᱱ ᱧᱟᱢᱮᱭᱟ᱾ ᱫᱚᱥᱟᱨ ᱛᱤᱢᱚᱛᱷᱤ ᱯᱟᱹᱦᱤᱞ ᱦᱟᱹᱴᱤᱧ 7ᱟᱜ ᱠᱟᱹᱞᱤ ᱨᱮ ᱪᱮᱫ ᱮ ᱢᱮᱱᱫᱟ? ᱮᱱᱛᱮᱫ ᱤᱥᱥᱚᱨ ᱫᱚ ᱰᱩᱨᱩᱠᱟᱹ ᱨᱮᱭᱟᱜ ᱡᱤᱣᱤ ᱫᱚ ᱵᱟᱝ ᱪᱚᱭ ᱮᱢᱟᱫ ᱵᱚᱱ, ᱵᱤᱪᱠᱚᱢ ᱫᱟᱲᱮ, ᱫᱩᱞᱟᱹᱲ ᱟᱨ ᱥᱟᱢᱲᱟᱣ ᱨᱮᱭᱟᱜ ᱜᱮ᱾ ᱰᱩᱨᱩᱠᱤ ᱨᱮᱭᱟᱜ ᱡᱤᱣᱤ ᱫᱚ ᱟᱵᱚ ᱫᱚ ᱵᱟᱵᱚᱱ ᱧᱟᱢ ᱟᱠᱟᱫᱟ ᱤᱥᱥᱚᱨ ᱦᱚᱛᱮ ᱛᱮᱫᱚ᱾ ᱟᱫᱚ ᱚᱱᱟ ᱤᱭᱟᱹᱛᱮ ᱡᱟᱦᱟᱸ ᱛᱤᱨᱮᱵᱚᱱ ᱵᱚᱛᱚᱨᱚᱜ ᱠᱷᱟᱱ, ᱡᱩᱫᱤ ᱱᱮᱜᱮᱴᱤᱵᱷ ᱵᱚᱛᱚᱨ ᱟᱵᱚ ᱨᱮ ᱦᱤᱡᱩᱜ ᱠᱷᱟᱱ, ᱱᱟᱠᱟᱨᱟᱛᱢᱚᱠ ᱵᱚᱛᱚᱨ ᱟᱵᱚ ᱨᱮ ᱦᱤᱡᱩᱜ ᱠᱷᱟᱱ, ᱵᱟᱰᱟᱭ ᱵᱮ, ᱱᱚᱣᱟ ᱫᱚ ᱤᱥᱥᱚᱨ ᱥᱮᱫ ᱠᱷᱚᱱ ᱫᱚ ᱵᱟᱝ ᱠᱟᱱᱟ᱾ ᱮᱱᱛᱮ ᱤᱥᱥᱚᱨ ᱵᱟᱵᱟ ᱫᱚ ᱫᱟᱲᱮ, ᱫᱩᱞᱟᱹᱲ ᱟᱨ ᱥᱟᱢᱵᱲᱟᱣ ᱨᱮᱭᱟᱜ ᱡᱤᱣᱤ ᱟᱵᱚ ᱫᱚ ᱮᱢ ᱟᱠᱟᱣᱟᱫ ᱵᱚᱱᱟ᱾ ᱟᱨ ᱛᱮᱥᱟᱨᱟᱜ, ᱟᱵᱚ ᱫᱚ ᱥᱟᱱᱟᱢ ᱞᱮᱠᱟᱱ ᱵᱚᱛᱚᱨ ᱨᱮ ᱡᱩᱫᱤ ᱡᱤᱛ ᱧᱟᱢ ᱥᱟᱱᱟᱭᱮᱫ ᱵᱚᱱ ᱠᱷᱟᱱ, ᱚᱱᱟ ᱫᱚ ᱠᱟᱱᱟ ᱥᱟᱱᱟᱢ ᱵᱚᱛᱚᱨ ᱠᱷᱚᱱ ᱠᱷᱟᱞᱟᱥᱚᱜ ᱦᱚᱛᱮᱛᱮ ᱥᱮ ᱠᱷᱟᱞᱟᱥ ᱵᱚᱱ ᱦᱚᱛᱮᱛᱮ᱾ ᱡᱩᱫᱤ ᱤᱵᱨᱤ ᱠᱚ ᱯᱩᱛᱷᱤ ᱵᱚᱱ ᱯᱟᱲᱦᱟᱣ ᱞᱮᱠᱷᱟᱱ, ᱫᱚᱥᱟᱨᱟᱜ ᱦᱟᱹᱴᱤᱧ ᱟᱨ 15ᱟᱜ ᱠᱟᱹᱞᱤ, ᱤᱵᱨᱤ ᱠᱚ ᱯᱩᱛᱷᱤ ᱫᱚᱥᱟᱨᱟᱜ ᱦᱟᱹᱴᱤᱧ 15ᱟᱜ ᱠᱟᱹᱞᱤ, ᱚᱸᱰᱮ ᱪᱮᱫ ᱢᱮᱱᱫᱟ? ᱟᱨ ᱩᱱᱠᱩ ᱡᱚᱛᱚᱭ ᱠᱷᱟᱞᱟᱥ ᱠᱚ, ᱚᱱᱮ ᱩᱱᱠᱩ ᱜᱩᱡᱩᱜ ᱵᱚᱛᱚᱨ ᱛᱮ ᱡᱤᱣᱮᱫ ᱡᱚᱱᱚᱢ ᱜᱳᱞᱟᱢᱤ ᱨᱮᱠᱚ ᱛᱚᱞ ᱟᱠᱟᱱ ᱛᱟᱦᱮᱸ ᱠᱟᱱ᱾ ᱯᱨᱚᱵᱷᱩ ᱡᱤᱥᱩ ᱢᱟᱹᱥᱤ ᱫᱚ ᱚᱠᱚᱭ ᱡᱤᱣᱮᱫ ᱡᱚᱱᱚᱢ ᱜᱳᱞᱟᱢᱤ ᱨᱮᱭᱟᱜ ᱵᱚᱛᱚᱨ ᱨᱮᱠᱚ ᱛᱚᱞ ᱟᱠᱟᱱ ᱛᱟᱦᱮᱸ ᱠᱟᱱ᱾ ᱟᱹᱰᱤ ᱟᱭᱢᱟ ᱦᱚᱲ, ᱜᱳᱞᱟᱢᱤ ᱨᱮᱭᱟᱜ ᱵᱚᱛᱚᱨ ᱫᱚ ᱪᱮᱫ ᱠᱟᱱᱟ? ᱜᱳᱞᱟᱢᱤ ᱨᱮᱭᱟᱜ ᱵᱚᱛᱚᱨ ᱫᱚ ᱱᱚᱣᱟ ᱠᱟᱱ ᱜᱮᱭᱟ ᱡᱮ ᱟᱢ ᱫᱚ ᱢᱤᱫᱴᱮᱱ ᱥᱟᱹᱫᱷᱤᱱ ᱦᱩᱫᱤᱥ ᱟᱢ ᱛᱮᱫ ᱨᱮ ᱵᱟᱢ ᱟᱹᱜᱩ ᱫᱟᱲᱮᱭᱟᱜᱼᱟ᱾ ᱜᱳᱞᱟᱢᱤ ᱫᱚ ᱱᱚᱝᱠᱟᱱᱟᱜ ᱠᱟᱱᱟ, ᱚᱠᱟᱴᱟᱜ ᱛᱮ ᱟᱢ ᱫᱚᱢ ᱛᱚᱞ ᱦᱚᱪᱚ ᱟᱠᱟᱱ, ᱚᱠᱟᱴᱟᱜ ᱵᱟᱦᱨᱮ ᱛᱮ ᱟᱢ ᱫᱚ ᱪᱟᱞᱟᱜ ᱨᱮᱭᱟᱜ ᱦᱩᱫᱤᱥ ᱜᱮ ᱵᱟᱢ ᱦᱩᱫᱤᱥ ᱫᱟᱲᱮᱭᱟᱜ᱾ ᱮᱱᱛᱮᱫ ᱟᱢ ᱫᱚᱢ ᱛᱚᱞ ᱟᱠᱟᱱᱟ᱾ ᱢᱤᱫᱴᱮᱡ ᱠᱷᱩᱱᱴᱟᱹᱣ ᱰᱟᱝᱨᱟ ᱚᱠᱚᱭ ᱛᱚᱞ ᱟᱠᱟᱱ, ᱛᱤᱱᱟᱹᱜ ᱡᱷᱟᱹᱞ ᱛᱮ ᱩᱱᱤ ᱫᱚ ᱟᱹᱛᱤᱧ ᱫᱟᱲᱮᱭᱟᱜᱼᱟ, ᱛᱤᱱᱟᱹᱜ ᱡᱷᱟᱹᱞ ᱩᱱᱤᱭᱟᱜ ᱵᱟᱵᱮᱨ ᱫᱚ ᱪᱟᱞᱟᱜ ᱠᱟᱱ᱾ ᱚᱱᱮ ᱚᱱᱠᱟ ᱜᱮ ᱢᱤᱫᱴᱮᱱ ᱛᱚᱞ ᱦᱚᱲ ᱡᱩᱫᱤ ᱮ ᱛᱚᱞ ᱟᱠᱟᱫ ᱢᱮᱠᱷᱟᱱ ᱟᱢ ᱛᱤ, ᱛᱚᱵᱮ ᱛᱤ ᱡᱟᱦᱟᱱᱟᱜ ᱮ ᱢᱮᱱ, ᱚᱱᱟ ᱫᱚ ᱵᱟᱭ ᱪᱤᱠᱟ ᱫᱟᱲᱮᱭᱟᱜᱼᱟ᱾ ᱟᱫᱚ ᱚᱱᱮ ᱚᱱᱟ ᱚᱱᱠᱟ ᱠᱟᱱ ᱜᱮᱭᱟ ᱡᱮ ᱛᱤᱱᱟᱹᱜ ᱦᱚᱲ ᱜᱩᱡᱩᱜ ᱵᱚᱛᱚᱨ ᱛᱮ ᱡᱤᱣᱮᱫ ᱡᱚᱱᱚᱢ ᱨᱮᱭᱟᱜ ᱜᱩᱞᱟᱢᱤ ᱨᱮᱠᱚ ᱛᱚᱞ ᱟᱠᱟᱱ ᱛᱟᱦᱮᱸ ᱠᱟᱱ, ᱯᱨᱚᱵᱷᱩ ᱡᱤᱥᱩ ᱢᱟᱹᱥᱤ ᱫᱚ ᱚᱱᱟ ᱡᱚᱛᱚ ᱵᱚᱛᱚᱨ ᱠᱷᱚᱱ, ᱡᱚᱛᱚ ᱛᱚᱱᱚᱞ ᱠᱷᱚᱱ ᱩᱱᱤ ᱫᱚᱭ ᱠᱷᱟᱞᱟᱥ ᱟᱠᱟᱫ ᱵᱚᱱᱟ, ᱚᱱᱟ ᱵᱚᱱ ᱵᱟᱰᱟᱭ ᱢᱟ᱾ ᱟᱨ ᱟᱵᱚ ᱮ ᱠᱷᱟᱞᱟᱥ ᱫᱟᱲᱮᱭᱟᱵᱚᱱᱟ᱾ ᱟᱹᱰᱤ ᱟᱭᱢᱟ ᱦᱚᱲᱤᱧ ᱧᱮᱞ ᱟᱠᱟᱫ ᱠᱚᱣᱟ, ᱛᱤᱨᱮ ᱯᱨᱚᱵᱷᱩ ᱡᱤᱥᱩ ᱢᱟᱹᱥᱤ ᱨᱮᱠᱚ ᱯᱟᱹᱛᱭᱟᱹᱜᱼᱟ, ᱩᱱᱠᱩ ᱫᱚ ᱡᱚᱛᱚ ᱞᱮᱠᱟᱱᱟᱜ ᱵᱚᱛᱚᱨ ᱠᱷᱚᱱ, ᱩᱱᱠᱩ ᱫᱚᱠᱚ, ᱥᱮ ᱩᱱᱠᱩ ᱨᱮ ᱡᱚᱛᱚ ᱞᱮᱠᱟᱱᱟᱜ ᱵᱚᱛᱚᱨ ᱪᱟᱵᱟᱜᱼᱟ᱾ ᱮᱱᱛᱮ ᱯᱨᱚᱵᱷᱩ ᱡᱤᱥᱩ ᱢᱟᱹᱥᱤ ᱨᱮᱭᱟᱜ ᱵᱚᱛᱚᱨ ᱜᱮ ᱟᱵᱚ ᱫᱚ ᱡᱚᱛᱚ ᱞᱮᱠᱟᱱᱟᱜ ᱜᱩᱞᱟᱢᱤ ᱨᱮᱭᱟᱜ ᱛᱚᱱᱚᱞ ᱨᱮᱭᱟᱜ ᱵᱚᱛᱚᱨ ᱠᱷᱚᱱ ᱟᱵᱚ ᱫᱚ ᱮ ᱠᱷᱟᱞᱟᱥᱮᱫ ᱵᱚᱱ ᱠᱟᱱᱟ᱾ ᱱᱚᱣᱟ ᱫᱚ ᱢᱤᱫᱴᱮᱱ ᱟᱹᱰᱤ ᱛᱮ ᱟᱹᱰᱤ ᱢᱟᱨᱟᱝ ᱢᱤᱫᱴᱮᱱ ᱵᱷᱚᱨ ᱠᱟᱱᱟ ᱱᱚᱝᱠᱟᱱ ᱚᱠᱛᱮ ᱨᱮ᱾ ᱟᱨ ᱤᱧ ᱫᱚ ᱱᱚᱣᱟ ᱜᱤᱧ ᱢᱮᱱᱟ, ᱟᱹᱰᱤ ᱛᱮ ᱟᱹᱰᱤ ᱢᱟᱨᱟᱝ ᱢᱤᱫᱴᱮᱱ ᱤᱥᱚᱨ ᱵᱟᱵᱟᱣᱟᱜ ᱫᱟᱭᱟ ᱫᱟᱱ ᱠᱟᱱᱟ ᱱᱚᱝᱠᱟᱱ ᱚᱠᱛᱮ ᱨᱮ᱾ ᱟᱨ ᱚᱠᱚᱭ ᱠᱚ ᱯᱨᱚᱵᱷᱩ ᱡᱤᱥᱩ ᱢᱟᱹᱥᱤ ᱨᱮ ᱱᱚᱝᱠᱟ ᱠᱚ ᱯᱟᱹᱛᱭᱟᱹᱣ ᱟᱠᱟᱱ, ᱩᱱᱠᱩ ᱫᱚ ᱡᱚᱛᱚ ᱞᱮᱠᱟᱱᱟᱜ ᱜᱩᱞᱟᱢᱤ ᱨᱮᱭᱟᱜ, ᱜᱚᱡᱚᱜ ᱨᱮᱭᱟᱜ ᱛᱚᱱᱚᱞ ᱠᱷᱚᱱ ᱤᱥᱚᱨ ᱵᱟᱵᱟ ᱫᱚ ᱩᱱᱠᱩᱭ ᱨᱟᱲᱟᱭᱮᱫ ᱠᱚᱣᱟ᱾ ᱟᱨ ᱫᱚ ᱩᱱᱠᱩ ᱚᱠᱟ ᱞᱮᱠᱟ ᱛᱮᱜᱮ ᱵᱟᱭ ᱵᱚᱛᱚᱨ ᱦᱚᱪᱚ ᱫᱟᱲᱮᱭᱟᱠᱚᱣᱟ ᱱᱚᱣᱟ ᱫᱷᱟᱹᱨᱛᱤ ᱨᱮᱭᱟᱜ ᱡᱟᱦᱟᱸ ᱞᱮᱠᱟᱱᱟᱜ ᱫᱟᱲᱮ ᱠᱟᱱ ᱜᱮ, ᱡᱟᱦᱟᱸ ᱞᱮᱠᱟᱱᱟᱜ ᱨᱳᱜᱽ ᱠᱟᱱ ᱜᱮ, ᱡᱟᱦᱟᱸ ᱞᱮᱠᱟᱱᱟᱜ ᱢᱩᱥᱠᱤᱞᱟᱜ ᱠᱟᱱ ᱜᱮ, ᱡᱟᱦᱟᱸ ᱞᱮᱠᱟᱱᱟᱜ ᱥᱟᱹᱡᱟᱹᱭ ᱠᱟᱱ ᱜᱮ, ᱩᱱᱤ ᱫᱚ ᱵᱟᱭ ᱵᱚᱛᱚᱨ ᱦᱚᱪᱚ ᱫᱟᱲᱮᱭᱟᱭᱟ᱾ ᱮᱱᱛᱮ ᱯᱨᱚᱵᱷᱩ ᱡᱤᱥᱩ ᱢᱟᱹᱥᱤ ᱫᱚ ᱩᱱᱤ ᱚᱱᱟ ᱠᱚ ᱠᱷᱚᱱᱮ ᱠᱷᱟᱞᱟᱥ ᱟᱠᱟᱫᱮᱭᱟ᱾ ᱦᱟᱞᱮᱞᱩᱭᱟ᱾ ᱟᱨ ᱵᱟᱭᱵᱮᱞ ᱨᱮ ᱢᱤᱫᱴᱮᱱ ᱟᱹᱰᱤ ᱢᱚᱡᱽ ᱢᱤᱫᱴᱮᱱ ᱩᱫᱟᱦᱚᱨᱚᱱ ᱢᱮᱱᱟᱜᱼᱟ᱾ ᱡᱩᱫᱤ ᱫᱟᱱᱤᱭᱮᱞ ᱱᱟᱵᱤ ᱨᱮᱭᱟᱜ ᱯᱩᱛᱷᱤ ᱵᱚᱱ ᱯᱟᱲᱦᱟᱣ ᱞᱮᱠᱷᱟᱱ, ᱚᱸᱰᱮ ᱢᱤᱫ ᱵᱟᱨᱭᱟ ᱜᱷᱚᱴᱱᱟ ᱵᱚᱱ ᱧᱮᱞᱮᱫ ᱠᱟᱱᱟ᱾ ᱫᱟᱱᱤᱭᱮᱞ ᱱᱟᱵᱤ ᱨᱮᱭᱟᱜ ᱯᱩᱛᱷᱤ ᱵᱚᱱ ᱯᱟᱲᱦᱟᱣ ᱞᱮᱠᱷᱟᱱ, ᱚᱸᱰᱮ ᱵᱟᱨᱭᱟ ᱜᱷᱚᱴᱱᱟ ᱵᱚᱱ ᱧᱮᱞ ᱫᱟᱲᱮᱭᱟᱜᱼᱟ᱾ ᱢᱤᱫᱴᱮᱱ ᱜᱷᱚᱴᱱᱟ ᱫᱚ ᱟᱵᱚ ᱫᱚ ᱛᱮᱥᱟᱨᱟᱜ ᱦᱟᱹᱴᱤᱧ ᱨᱮᱵᱚᱱ ᱧᱮᱞ ᱫᱟᱲᱮᱭᱟᱜᱼᱟ, ᱟᱨ ᱢᱤᱫᱴᱮᱱ ᱜᱷᱚᱴᱱᱟ ᱫᱚ ᱟᱵᱚ ᱫᱚ ᱛᱩᱨᱩᱭᱟᱜ ᱦᱟᱹᱴᱤᱧ ᱨᱮᱵᱚᱱ ᱧᱮᱞ ᱫᱟᱲᱮᱭᱟᱜᱼᱟ᱾ ᱛᱮᱥᱟᱨᱟᱜ ᱦᱟᱹᱴᱤᱧ ᱨᱮᱫᱚ ᱟᱵᱚ ᱫᱚ ᱱᱮᱵᱩᱠᱟᱫᱱᱮᱥᱟᱨ ᱨᱟᱡᱽ ᱚᱠᱛᱮ ᱨᱮᱭᱟᱜ ᱱᱚᱣᱟ ᱜᱷᱚᱴᱱᱟ ᱵᱚᱱ ᱧᱮᱞ ᱫᱟᱲᱮᱭᱟᱜᱼᱟ᱾ ᱟᱨ ᱚᱱᱟ ᱜᱷᱚᱴᱱᱟ ᱫᱚ ᱪᱮᱫ ᱜᱷᱚᱴᱱᱟ ᱛᱟᱦᱮᱸ ᱠᱟᱱᱟ? ᱡᱩᱫᱤ ᱵᱚᱱ ᱯᱟᱲᱦᱟᱣ ᱞᱮᱠᱷᱟᱱ, ᱵᱚᱱ ᱧᱮᱞᱟ ᱛᱮᱥᱟᱨᱟᱜ ᱦᱟᱹᱴᱤᱧ, ᱚᱱᱟ ᱨᱮᱭᱟᱜ 15ᱟᱜ ᱠᱟᱹᱞᱤ ᱨᱮ ᱱᱚᱰᱮ ᱫᱚ ᱪᱮᱫ ᱦᱩᱠᱩᱢ ᱵᱚᱱ ᱧᱮᱞᱮᱫ ᱠᱟᱱᱟ? ᱡᱩᱫᱤ ᱨᱟᱡᱟ ᱱᱮᱵᱩᱠᱟᱫᱱᱮᱥᱟᱨ ᱚᱠᱟᱴᱟᱜ ᱢᱩᱨᱛᱤ ᱮ ᱛᱤᱸᱜᱩ ᱟᱠᱟᱫ, ᱡᱩᱫᱤ ᱚᱱᱟ ᱢᱩᱨᱛᱤ ᱥᱟᱢᱟᱝ ᱨᱮ ᱡᱩᱫᱤ ᱡᱟᱦᱟᱸᱭ ᱜᱮ ᱵᱟᱠᱚ ᱰᱚᱵᱚᱜ ᱠᱷᱟᱱ, ᱛᱚᱵᱮ ᱩᱱᱠᱩ ᱫᱚ ᱥᱮᱸᱜᱮᱞ ᱨᱮᱭᱟᱜ ᱵᱷᱟᱴᱟ ᱨᱮ ᱩᱱᱠᱩ ᱫᱚᱠᱚ ᱠᱷᱟᱫᱽᱞᱮ ᱦᱚᱪᱚᱜᱼᱟ᱾ ᱱᱚᱣᱟ ᱫᱚ ᱨᱟᱡᱟᱣᱟᱜ ᱦᱩᱠᱩᱢ ᱛᱟᱦᱮᱸ ᱠᱟᱱᱟ᱾ ᱟᱨ ᱩᱱᱤ ᱨᱟᱡᱟ ᱟᱹᱫᱷᱤᱱ ᱨᱮᱜᱮ ᱫᱟᱱᱤᱭᱮᱞ ᱟᱨ ᱩᱱᱤ ᱨᱮᱱ ᱜᱟᱛᱮ ᱠᱚ ᱛᱟᱦᱮᱸ ᱠᱟᱱᱟ ᱥᱟᱫᱨᱟᱠ, ᱢᱮᱥᱟᱠ ᱟᱨ ᱟᱵᱮᱫᱱᱮᱜᱳ᱾ ᱟᱫᱚ ᱩᱱᱠᱩ ᱫᱚᱠᱚ, ᱨᱟᱡᱟ ᱮ ᱢᱮᱛᱟᱜ ᱠᱚᱣᱟ, ᱢᱮᱱᱠᱷᱟᱱ ᱵᱟᱯᱮ ᱰᱚᱵᱚᱜ ᱟᱜ ᱠᱷᱟᱱ ᱟᱯᱮ ᱫᱚ ᱤᱱᱟᱹ ᱜᱷᱩᱲᱤ ᱛᱮᱜᱮ ᱞᱚᱜ ᱠᱟᱱ ᱥᱮᱸᱜᱮᱞ ᱵᱷᱟᱴᱟ ᱨᱮᱯᱮ ᱠᱷᱟᱫᱽᱞᱮ ᱚᱪᱚᱜᱼᱟ᱾ ᱟᱨ ᱨᱟᱡᱟ ᱪᱮᱫ ᱮ ᱢᱮᱱᱫᱟ? ᱟᱨ ᱚᱠᱚᱭ ᱤᱥᱥᱚᱨ ᱢᱮᱱᱟᱭᱟ, ᱚᱱᱮ ᱩᱱᱤ ᱤᱧᱟᱹᱜ ᱛᱤ ᱠᱷᱚᱱᱮ ᱨᱩᱠᱷᱤᱭᱟᱹ ᱯᱮ᱾ ᱨᱟᱡᱟᱣᱟᱜ ᱩᱱᱟᱹᱜ ᱜᱷᱚᱢᱚᱸᱰ ᱛᱟᱦᱮᱸ ᱠᱟᱱᱟ ᱡᱮ ᱩᱱᱤ ᱫᱚ ᱫᱷᱟᱹᱨᱛᱤ ᱨᱮᱱ ᱚᱠᱚᱭ ᱤᱥᱥᱚᱨ, ᱮᱴᱟᱜ ᱤᱥᱥᱚᱨ ᱜᱮ ᱟᱡ ᱠᱷᱚᱱ ᱫᱟᱲᱮᱭᱟᱱ ᱫᱚ ᱩᱱᱤ ᱫᱚ ᱵᱟᱭ ᱧᱮᱞᱮᱫ ᱠᱚ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱯᱟᱥᱮᱡ ᱱᱚᱝᱠᱟᱱᱟᱜ ᱫᱷᱚᱢᱚᱠ ᱠᱟᱛᱷᱟ ᱮ ᱢᱮᱱ ᱠᱮᱫᱟ ᱡᱮ ᱚᱠᱚᱭ ᱤᱥᱥᱚᱨ ᱢᱮᱱᱟᱭᱟ, ᱚᱱᱮ ᱩᱱᱤ ᱤᱧᱟᱹᱜ ᱛᱤ ᱠᱷᱚᱱᱮ ᱨᱩᱠᱷᱤᱭᱟᱹ ᱯᱮ᱾ ᱱᱚᱣᱟ ᱠᱟᱛᱷᱟ ᱟᱸᱡᱚᱢ ᱛᱮ ᱥᱟᱫᱨᱟᱠ, ᱢᱮᱥᱟᱠ ᱟᱨ ᱟᱵᱮᱫᱱᱮᱜᱳ, ᱫᱟᱱᱤᱭᱮᱞ ᱛᱟᱠᱚ ᱵᱟᱠᱚ ᱵᱚᱛᱚᱨ ᱞᱮᱱᱟ᱾ ᱮᱱᱛᱮᱫ ᱩᱱᱠᱩ ᱫᱚ ᱡᱤᱣᱮᱫ ᱤᱥᱥᱚᱨ ᱵᱟᱵᱟ ᱠᱚ ᱵᱚᱛᱚᱨᱟᱭ ᱠᱟᱱ ᱛᱟᱦᱮᱸ ᱠᱟᱱᱟ᱾ ᱞᱟᱦᱟᱛᱮᱧ ᱞᱟᱹᱭᱟᱫ ᱵᱚᱱ ᱛᱟᱦᱮᱸ ᱠᱟᱱᱟ, ᱮᱠᱮᱱ ᱢᱤᱫᱴᱮᱱ ᱤᱥᱥᱚᱨ ᱵᱟᱵᱟ ᱵᱚᱱ ᱵᱚᱛᱚᱨᱟᱭ ᱠᱷᱟᱱ ᱟᱵᱚ ᱫᱚ ᱡᱚᱛᱚ ᱮᱴᱟᱜ ᱨᱚᱠᱚᱢ ᱵᱚᱛᱚᱨ ᱠᱷᱚᱱ ᱟᱵᱚ ᱫᱚᱵᱚᱱ ᱠᱷᱟᱞᱟᱥᱚᱜᱼᱟ᱾ ᱟᱨ ᱡᱩᱫᱤ ᱢᱤᱫᱴᱮᱱ ᱤᱥᱥᱚᱨ ᱵᱟᱵᱟ ᱵᱚᱛᱚᱨᱟᱭ ᱵᱟᱵᱚᱱ ᱵᱟᱰᱟᱭ ᱠᱷᱟᱱ, ᱡᱚᱛᱚ ᱫᱷᱟᱹᱨᱛᱤ ᱨᱮᱭᱟᱜ ᱵᱚᱛᱚᱨᱟᱜ ᱫᱚ ᱟᱵᱚᱭ ᱵᱚᱛᱚᱨ ᱦᱚᱪᱚ ᱵᱚᱱᱟ᱾ ᱱᱩᱠᱩ ᱚᱠᱚᱭ ᱥᱟᱫᱨᱟᱠ, ᱢᱮᱥᱟᱠ ᱟᱨ ᱟᱵᱮᱫᱱᱮᱜᱳ ᱠᱚ ᱛᱟᱦᱮᱸ ᱠᱟᱱ, ᱱᱩᱠᱩ ᱫᱚ ᱡᱤᱣᱮᱫ ᱤᱥᱥᱚᱨ ᱵᱟᱵᱟ ᱵᱟᱰᱟᱭ ᱠᱟᱫᱮ ᱦᱚᱲ ᱠᱚ ᱛᱟᱦᱮᱸ ᱠᱟᱱᱟ, ᱩᱱᱤ ᱵᱚᱛᱚᱨᱟᱭ ᱦᱚᱲ ᱠᱚ ᱛᱟᱦᱮᱸ ᱠᱟᱱᱟ᱾ ᱟᱨ ᱚᱱᱟ ᱤᱭᱟᱹᱛᱮ ᱩᱱᱠᱩ ᱥᱟᱫᱨᱟᱠ, ᱢᱮᱥᱟᱠ ᱟᱨ ᱟᱵᱮᱫᱱᱮᱜᱳ ᱛᱤᱨᱮ ᱚᱱᱠᱟᱱ ᱫᱷᱟᱢᱠᱟᱣ ᱠᱟᱛᱷᱟ ᱨᱟᱡᱟ ᱮ ᱢᱮᱛᱟᱜ ᱠᱚᱣᱟ ᱡᱮ, "ᱵᱟᱯᱮ ᱰᱚᱵᱚᱜ ᱠᱷᱟᱱ ᱱᱩᱭ ᱢᱩᱨᱛᱤ ᱥᱟᱢᱟᱝ ᱨᱮ, ᱟᱯᱮ ᱫᱚ ᱚᱱᱟ ᱡᱩᱞᱩᱜ ᱠᱟᱱ ᱚᱱᱟ ᱥᱮᱸᱜᱮᱞ ᱨᱮᱭᱟᱜ ᱵᱷᱟᱴᱟ ᱨᱮᱯᱮ ᱠᱷᱟᱫᱽᱞᱮ ᱦᱚᱪᱚᱜᱼᱟ᱾" ᱪᱮᱫ ᱠᱚ ᱨᱚᱲ ᱨᱩᱣᱟᱹᱲ ᱟᱫᱮᱭᱟ, ᱟᱸᱡᱚᱢ ᱛᱟᱵᱚᱱ ᱯᱮ᱾ 17 ᱠᱟᱹᱞᱤ ᱨᱮᱵᱚᱱ ᱧᱮᱞᱟ, ᱫᱟᱱᱤᱭᱮᱞ 3 ᱦᱟᱹᱴᱤᱧ 17 ᱠᱟᱹᱞᱤ ᱨᱮ, "ᱚᱱᱠᱟ ᱜᱮ ᱠᱟᱱ ᱠᱷᱟᱱ ᱟᱞᱮᱨᱮᱱ ᱤᱥᱥᱚᱨ, ᱚᱱᱮ ᱩᱱᱤ ᱟᱞᱮ ᱞᱮ ᱥᱮᱵᱟᱣᱟᱭ ᱠᱟᱱ, ᱩᱱᱤ ᱫᱚ ᱞᱚᱜ ᱠᱟᱱ ᱥᱮᱸᱜᱮᱞ ᱵᱷᱟᱴᱟ ᱠᱷᱚᱱᱮ ᱨᱩᱠᱷᱤᱭᱟᱹ ᱫᱟᱲᱮᱭᱟᱞᱮᱭᱟ, ᱟᱨ ᱟᱢᱟᱜ ᱛᱤ ᱠᱷᱚᱱ ᱦᱚᱸ, ᱮ ᱢᱟᱦᱟᱨᱟᱡᱽ, ᱩᱱᱤ ᱫᱚᱭ ᱨᱩᱠᱷᱤᱭᱟᱹ ᱫᱟᱲᱮᱭᱟᱞᱮ ᱜᱮᱭᱟ᱾ ᱨᱟᱡᱟ ᱪᱮᱫ ᱢᱮᱱᱫᱟ? ᱚᱠᱚᱭ ᱤᱥᱥᱚᱨ ᱢᱮᱱᱟᱭᱟ, ᱚᱱᱮ ᱩᱱᱤ ᱤᱧᱟᱹᱜ ᱛᱤ ᱠᱷᱚᱱᱮ ᱨᱩᱠᱷᱤᱭᱟᱹ ᱯᱮ᱾ ᱢᱮᱱᱠᱷᱟᱱ ᱱᱩᱠᱩ ᱫᱚᱠᱚ ᱨᱚᱲ ᱨᱩᱣᱟᱹᱲ ᱟᱫᱮᱭᱟ ᱡᱮ, ᱟᱞᱮᱨᱮᱱ ᱤᱥᱥᱚᱨ ᱵᱟᱵᱟ ᱫᱚ ᱟᱢᱟᱜ ᱛᱤ ᱠᱷᱚᱱ ᱚᱱᱟ ᱡᱩᱞᱩᱜ ᱠᱟᱱ ᱥᱮᱸᱜᱮᱞ ᱨᱮᱭᱟᱜ ᱵᱷᱟᱴᱟ ᱠᱷᱚᱱᱮ ᱨᱩᱠᱷᱤᱭᱟᱹ ᱫᱟᱲᱮᱭᱟᱞᱮᱭᱟ᱾ ᱱᱚᱣᱟ ᱯᱟᱹᱛᱭᱟᱹᱣ ᱛᱟᱦᱮᱸ ᱠᱟᱱ ᱛᱟᱭᱟ, ᱪᱮ ᱱᱚᱣᱟ ᱯᱟᱹᱛᱭᱟᱹᱣ ᱛᱟᱦᱮᱸ ᱠᱟᱱ ᱛᱟᱠᱚᱣᱟ ᱫᱟᱱᱤᱭᱮᱞ ᱛᱟᱠᱚᱣᱟᱜ᱾ ᱢᱮᱱᱠᱷᱟᱱ ᱫᱟᱱᱤᱭᱮᱞ ᱞᱟᱦᱟ ᱥᱮᱫ ᱪᱮᱫ ᱮ ᱨᱚᱲ ᱤᱫᱤ ᱠᱮᱫᱟ? ᱩᱱᱤ ᱫᱚᱭ ᱢᱮᱱ ᱠᱮᱫᱟ 18 ᱟᱜ ᱠᱟᱹᱞᱤ ᱨᱮ, ᱢᱮᱱᱠᱷᱟᱱ ᱵᱟᱭ ᱚᱱᱠᱟ ᱞᱮᱠᱷᱟᱱ, ᱚᱱᱟ ᱨᱮᱭᱟᱜ ᱢᱚᱛᱞᱚᱵ ᱫᱚ, ᱢᱮᱱᱠᱷᱟᱱ ᱡᱩᱫᱤ ᱟᱢᱟᱜ ᱛᱤ ᱠᱷᱚᱱ ᱩᱱᱤ ᱫᱚ ᱵᱟᱭ ᱨᱩᱠᱷᱤᱭᱟᱹ ᱞᱮ ᱞᱮᱠᱷᱟᱱ, ᱚᱱᱟ ᱡᱩᱞᱩᱜ ᱠᱟᱱ ᱵᱷᱟᱴᱟ ᱠᱷᱚᱱ ᱵᱟᱞᱮ ᱨᱩᱠᱷᱤᱭᱟᱹ ᱞᱮᱱᱠᱷᱟᱱ, ᱢᱮᱱᱠᱷᱟᱱ ᱵᱟᱭ ᱚᱱᱠᱟ ᱞᱮᱠᱷᱟᱱ, ᱟᱢ ᱴᱷᱮᱱ ᱵᱟᱰᱟᱭᱚᱜ ᱢᱟ, ᱮ ᱢᱟᱦᱟᱨᱟᱡᱽ, ᱟᱢ ᱨᱮᱱ ᱫᱮᱵ ᱠᱚᱫᱚ ᱵᱟᱞᱮ ᱥᱮᱵᱟ ᱟᱠᱚᱣᱟ, ᱟᱨ ᱟᱢᱮᱢ ᱛᱤᱸᱜᱩ ᱟᱠᱟᱫ ᱥᱚᱱᱟ ᱢᱩᱴᱷᱟᱹᱱ ᱦᱚᱸ ᱵᱟᱞᱮ ᱰᱚᱵᱚᱜᱼᱟ᱾ ᱱᱚᱜᱼᱚ ᱱᱚᱝᱠᱟᱱᱟᱜ ᱱᱩᱠᱩᱣᱟᱜ ᱠᱷᱟᱹᱴᱤ ᱡᱚᱝᱟᱜ ᱛᱟᱦᱮᱸ ᱠᱟᱱ ᱛᱟᱠᱚᱣᱟ᱾ ᱟᱨ ᱵᱚᱱ ᱧᱮᱞ ᱮᱫᱟ, ᱛᱤᱨᱮ ᱩᱱᱠᱩ ᱫᱚ ᱚᱱᱟ ᱥᱮᱸᱜᱮᱞ ᱨᱮᱭᱟᱜ ᱵᱷᱟᱴᱟ ᱨᱮᱠᱚ ᱠᱷᱟᱫᱽᱞᱮ ᱦᱚᱪᱚᱭᱮᱱᱟ᱾ ᱚᱠᱚᱭ ᱠᱷᱟᱫᱽᱞᱤ ᱦᱚᱲ ᱠᱚ ᱛᱟᱦᱮᱸ ᱠᱟᱱ, ᱩᱱᱠᱩ ᱫᱚᱠᱚ ᱞᱚᱭᱮᱱᱟ᱾ ᱢᱮᱱᱠᱷᱟᱱ ᱥᱟᱫᱨᱟᱠ, ᱢᱮᱥᱟᱠ, ᱟᱵᱮᱫᱱᱮᱜᱳ ᱚᱠᱚᱭ ᱥᱮᱸᱜᱮᱞ ᱨᱮ ᱵᱷᱟᱴᱟ ᱨᱮᱠᱚ ᱠᱷᱟᱫᱽᱞᱮ ᱦᱚᱪᱚᱭᱮᱱ, ᱩᱱᱠᱩ ᱫᱚ ᱚᱱᱟ ᱥᱮᱸᱜᱮᱞ ᱨᱮᱭᱟᱜ ᱟᱸᱥ ᱛᱮ ᱛᱷᱚᱲᱟ ᱦᱚᱸ ᱢᱚᱨᱚᱫ ᱢᱚᱨᱚᱫ ᱦᱚᱸ ᱵᱟᱠᱚ ᱥᱚ ᱞᱮᱱᱟ᱾ ᱚᱱᱟ ᱨᱮᱭᱟᱜ ᱢᱚᱛᱞᱚᱵ ᱫᱚ ᱥᱮᱸᱜᱮᱞ ᱨᱮᱭᱟᱜ ᱟᱸᱥ ᱫᱚ ᱵᱤᱞᱠᱩᱞ ᱩᱱᱠᱩ ᱨᱮᱫᱚ ᱵᱟᱝ ᱞᱟᱜᱟᱣ ᱞᱮᱱᱟ, ᱟᱨ ᱚᱱᱟ ᱥᱮᱸᱜᱮᱞ ᱫᱚ ᱩᱱᱠᱩ ᱵᱟᱭ ᱞᱚ ᱫᱟᱲᱮᱭᱟᱜ ᱠᱚᱣᱟ᱾ ᱢᱚᱨᱚᱫ ᱥᱚ ᱦᱚᱸ ᱩᱱᱠᱩᱣᱟᱜ ᱦᱚᱲᱢᱚ ᱨᱮ ᱵᱟᱝ ᱥᱚ ᱞᱮᱱᱟ᱾ ᱤᱥᱚᱨ ᱵᱟᱵᱟ ᱨᱮᱱ ᱫᱩᱛ ᱫᱚ ᱮᱱᱛᱮᱫ ᱮ ᱨᱩᱠᱷᱤᱭᱟᱹ ᱠᱮᱫ ᱠᱚᱣᱟ᱾ ᱛᱤᱱᱟᱹᱜ ᱫᱟᱲᱮᱭᱟᱱ ᱤᱥᱚᱨ ᱵᱟᱵᱟ ᱠᱟᱱ ᱛᱟᱵᱚᱱᱟᱭ᱾ ᱟᱨ ᱫᱚᱥᱟᱨᱟᱜ ᱵᱚᱱ ᱧᱮᱞ ᱫᱟᱲᱮᱭᱟᱜᱼᱟ ᱫᱟᱱᱤᱭᱮᱞᱟᱜ ᱜᱮ, ᱚᱠᱟ ᱞᱮᱠᱟ ᱩᱱᱤ ᱫᱚ ᱠᱩᱞ ᱠᱷᱟᱫᱽᱲᱟᱝ ᱠᱷᱚᱱ ᱩᱱᱤ ᱫᱚᱭ ᱵᱟᱧᱪᱟᱣ ᱦᱚᱪᱚᱭᱮᱱᱟ᱾ ᱟᱨ ᱱᱚᱰᱮ ᱵᱚᱱ ᱧᱮᱞᱮᱫ ᱠᱟᱱᱟ ᱫᱚ, ᱱᱚᱰᱮ ᱫᱚ ᱨᱟᱡᱽ ᱫᱚ ᱮᱴᱟᱜ ᱨᱟᱡᱽ ᱮ ᱛᱟᱦᱮᱸ ᱠᱟᱱᱟ᱾ ᱛᱮᱥᱟᱨ ᱦᱟᱹᱴᱤᱧ ᱨᱮᱫᱚ ᱵᱚᱱ ᱧᱮᱞᱮ ᱠᱟᱱᱟ ᱱᱮᱵᱩᱠᱟᱫᱱᱮᱥᱟᱨ ᱨᱟᱡᱽ ᱮ ᱛᱟᱦᱮᱸ ᱠᱟᱱᱟ᱾ ᱟᱨ ᱛᱩᱨᱩᱭᱟᱜ ᱦᱟᱹᱴᱤᱧ ᱨᱮᱫᱚ ᱵᱚᱱ ᱧᱮᱞᱮ ᱠᱟᱱᱟ ᱫᱟᱱᱤᱭᱮᱞ ᱨᱮᱭᱟᱜ ᱯᱩᱛᱷᱤ ᱫᱟᱨᱡᱟᱵᱮᱥ ᱨᱟᱡᱽ ᱮ ᱛᱟᱦᱮᱸ ᱠᱟᱱᱟ᱾ ᱟᱨ ᱩᱱᱤ ᱫᱚ ᱪᱮᱫ ᱦᱩᱠᱩᱢ ᱥᱮ ᱚᱱᱟ ᱫᱤᱥᱚᱢ ᱨᱮ ᱪᱮᱫ ᱦᱩᱠᱩᱢ ᱩᱰᱩᱠ ᱮᱱᱟ ᱡᱮ ᱨᱟᱡᱟ ᱪᱷᱟᱰᱟ ᱠᱟᱛᱮ ᱚᱱᱟ ᱫᱚᱵᱚᱱ ᱧᱮᱞ ᱫᱟᱲᱮᱭᱟᱜᱼᱟ ᱫᱟᱱᱤᱭᱮᱞᱟᱜ ᱯᱩᱛᱷᱤ 6ᱟᱜ ᱦᱟᱹᱴᱤᱧ ᱟᱨ 7ᱟᱜ ᱠᱟᱹᱞᱤ ᱨᱮ ᱪᱮᱫ ᱢᱮᱱᱫᱟ? ᱡᱮᱢᱚᱱ ᱡᱟᱦᱟᱸᱭ ᱦᱚᱲ 30 ᱫᱤᱱ ᱦᱟᱹᱵᱤᱡ ᱟᱢ ᱴᱷᱮᱱ ᱪᱷᱟᱰᱟ ᱡᱟᱦᱟᱸᱭ ᱫᱮᱵ ᱥᱮ ᱢᱟᱱᱣᱟ ᱴᱷᱮᱱ, ᱮ ᱢᱟᱦᱟᱨᱟᱡᱽ, ᱡᱟᱦᱟᱱᱟᱜ ᱮ ᱠᱚᱭ ᱞᱮᱠᱷᱟᱱ, ᱩᱱᱤ ᱫᱚ ᱠᱩᱞ ᱠᱷᱟᱫᱽᱲᱟᱝ ᱨᱮ ᱠᱷᱟᱸᱡᱚ ᱚᱪᱚᱜᱼᱟ᱾ ᱡᱟᱦᱟᱸᱭ ᱜᱮ 30 ᱫᱤᱱ ᱫᱷᱟᱹᱵᱤᱡ ᱨᱟᱡᱟ ᱪᱷᱟᱰᱟ ᱠᱟᱛᱮᱫ ᱮᱴᱟᱜ ᱤᱥᱥᱚᱨ ᱥᱮ ᱮᱴᱟᱜ ᱦᱚᱲ ᱴᱷᱮᱱ ᱩᱱᱤ ᱫᱚ ᱮ ᱠᱚᱭ ᱞᱮᱠᱷᱟᱱ, ᱠᱚᱭ ᱡᱚᱝ ᱞᱮᱠᱷᱟᱱ, ᱩᱱᱤ ᱫᱚ ᱫᱷᱟᱹᱪᱨᱤ ᱠᱩᱞ ᱨᱮᱭᱟᱜ ᱠᱷᱟᱸᱫᱽᱲᱟᱝ ᱨᱮ ᱩᱱᱤ ᱫᱚ ᱮ ᱵᱷᱚᱨᱟᱣ ᱚᱪᱚᱜᱼᱟ᱾ ᱚᱱᱟ ᱨᱮᱭᱟᱜ ᱢᱚᱛᱞᱚᱵ ᱫᱚ ᱫᱷᱟᱹᱪᱨᱤ ᱠᱩᱞ ᱴᱷᱮᱱ ᱩᱱᱤ ᱫᱚᱭ ᱡᱚᱢ ᱜᱚᱡ ᱚᱪᱚᱜᱼᱟ᱾ ᱱᱚᱣᱟ ᱥᱟᱹᱡᱟᱹᱭ ᱩᱱᱠᱩ ᱞᱟᱹᱜᱤᱫ ᱫᱚ ᱦᱩᱭᱩᱜᱼᱟ᱾ ᱢᱮᱱᱠᱷᱟᱱ ᱛᱤᱨᱮ ᱫᱟᱱᱤᱭᱮᱞ ᱱᱚᱣᱟ ᱮ ᱟᱸᱡᱚᱢ ᱠᱮᱫᱟ, ᱚᱠᱚᱭ ᱥᱟᱹᱨᱤ ᱟᱨ ᱡᱤᱣᱮᱫ ᱤᱥᱥᱚᱨ ᱮ ᱯᱟᱹᱛᱭᱟᱹᱣ ᱟᱠᱟᱱ ᱛᱟᱦᱮᱸ ᱠᱟᱱ, ᱚᱠᱚᱭ ᱫᱚ ᱤᱥᱥᱚᱨᱟᱜ ᱜᱚᱜ ᱟᱜ ᱨᱮ ᱯᱟᱹᱛᱭᱟᱹᱣ ᱛᱟᱦᱮᱸ ᱠᱟᱱ ᱛᱟᱭ, ᱱᱩᱭ ᱫᱚ ᱱᱚᱣᱟ ᱠᱚ ᱠᱟᱛᱷᱟ ᱟᱸᱡᱚᱢ ᱛᱮ ᱵᱟᱭ ᱞᱟᱹᱵᱲᱩᱜ ᱞᱮᱱᱟ᱾ ᱱᱚᱣᱟ ᱠᱚ ᱠᱟᱛᱷᱟ ᱟᱸᱡᱚᱢ ᱛᱮ ᱩᱱᱤ ᱨᱮ ᱱᱮᱜᱮᱴᱤᱵᱷ ᱚᱠᱟᱴᱟᱜ ᱵᱚᱛᱚᱨ ᱛᱟᱦᱮᱸ ᱠᱟᱱ, ᱱᱟᱠᱟᱨᱟᱛᱢᱚᱠ ᱚᱠᱟᱴᱟᱜ ᱵᱚᱛᱚᱨ ᱛᱟᱦᱮᱸ ᱠᱟᱱ, ᱦᱩᱫᱤᱥ ᱛᱟᱦᱮᱸ ᱠᱟᱱ, ᱚᱱᱟ ᱫᱚ ᱵᱟᱭ ᱠᱚᱵᱚᱡ ᱫᱟᱲᱮᱭᱟᱫᱮᱭᱟ᱾ ᱢᱮᱱᱠᱷᱟᱱ ᱩᱱᱤ ᱨᱮᱫᱚ ᱢᱤᱫᱴᱮᱱ ᱵᱚᱱ ᱧᱮᱞ ᱮᱫᱟ, ᱢᱤᱫᱴᱮᱱ ᱯᱚᱡᱤᱴᱤᱵᱷ ᱛᱷᱚᱴ, ᱢᱤᱫᱴᱮᱱ ᱥᱟᱠᱟᱨᱟᱛᱢᱚᱠ ᱥᱳᱪ᱾ ᱩᱱᱤ ᱫᱚ ᱪᱮᱫ ᱞᱮᱠᱟ ᱛᱟᱦᱮᱸ ᱠᱟᱱᱟ? ᱩᱱᱤ ᱵᱚᱱ ᱧᱮᱞᱮ ᱠᱟᱱᱟ, ᱩᱱᱤ ᱫᱚ ᱚᱱᱟᱛᱮ ᱵᱟᱭ ᱵᱚᱛᱚᱨ ᱞᱮᱱᱟ᱾ ᱟᱨ ᱚᱱᱟ ᱤᱭᱟᱹ ᱛᱮᱜᱮ ᱩᱱᱤ ᱫᱚ ᱟᱭᱟᱜ ᱦᱮᱣᱟ ᱞᱮᱠᱟ ᱪᱮᱫ ᱞᱮᱠᱟ ᱫᱤᱱ ᱨᱮ ᱯᱮ ᱫᱚᱢᱮ ᱠᱚᱭᱮᱫ ᱠᱟᱱ ᱛᱟᱦᱮᱸ ᱠᱟᱱ, ᱩᱱᱤ ᱫᱚ ᱚᱱᱟ ᱠᱚᱭ ᱡᱚᱝ ᱵᱟᱭ ᱛᱷᱤᱨ ᱞᱮᱱᱟ᱾ 10ᱟᱜ ᱠᱟᱹᱞᱤ ᱨᱮ ᱪᱮᱫ ᱵᱚᱱ ᱧᱮᱞᱮᱫ ᱠᱟᱱᱟ? ᱢᱮᱱᱠᱷᱟᱱ ᱫᱟᱱᱤᱭᱮᱞ ᱚᱱᱟ ᱚᱞᱟᱜ ᱥᱩᱦᱤ ᱮᱱᱟ ᱢᱮᱱᱛᱮ ᱵᱟᱰᱟᱭ ᱠᱮᱫ ᱠᱷᱟᱱ, ᱟᱡᱟᱜ ᱚᱲᱟᱜ ᱛᱮ ᱪᱟᱞᱟᱣ ᱮᱱᱟ᱾ ᱚᱱᱮ ᱚᱱᱟ ᱨᱮᱭᱟᱜ ᱪᱚᱴ ᱠᱟᱸᱫᱷᱟ ᱨᱮ ᱫᱚ ᱡᱮᱨᱩᱥᱟᱞᱮᱢ ᱥᱮᱫ ᱥᱟᱢᱟᱝᱚᱜ ᱠᱟᱱ ᱠᱷᱤᱲᱠᱤ ᱫᱩᱣᱟᱹᱨ ᱠᱚ ᱛᱟᱦᱮᱸ ᱠᱟᱱ, ᱟᱨ ᱩᱱᱤ ᱫᱚ ᱫᱤᱱᱟᱹᱢ ᱜᱮ ᱯᱮ ᱫᱚᱢᱮ ᱤᱠᱲᱩᱢᱚᱜ ᱛᱮ ᱠᱚᱭ ᱡᱚᱝᱟ, ᱟᱨ ᱟᱡ ᱨᱮᱱ ᱤᱥᱥᱚᱨᱮ ᱥᱟᱨᱦᱟᱣᱮᱭᱟ, ᱞᱟᱦᱟᱛᱮ ᱠᱟᱹᱢᱤ ᱟᱹᱜᱩᱭᱮᱫ ᱛᱟᱦᱮᱸ ᱞᱮᱠᱟᱜᱮ᱾ ᱚᱱᱟ ᱨᱟᱡᱟᱣᱟᱜ ᱦᱩᱠᱩᱢ ᱟᱸᱡᱚᱢ ᱵᱟᱫ ᱨᱮ ᱩᱱᱤ ᱫᱚ ᱵᱟᱭ ᱵᱚᱛᱚᱨ ᱞᱮᱱᱟ, ᱟᱨ ᱵᱟᱝ ᱫᱚ ᱚᱠᱟ ᱞᱮᱠᱟ ᱯᱮ ᱫᱚᱢᱮ ᱠᱚᱭᱮᱫ ᱠᱟᱱ ᱛᱟᱦᱮᱸ ᱠᱟᱱ, ᱚᱱᱟ ᱠᱚᱭ ᱩᱱᱤ ᱫᱚ ᱮ ᱵᱚᱱᱫ ᱞᱮᱫ᱾ ᱟᱨ ᱛᱤᱨᱮ ᱠᱚ ᱵᱟᱰᱟᱭ ᱠᱮᱫᱟ ᱨᱟᱡᱟ ᱪᱮᱫ ᱞᱮᱠᱟ ᱦᱩᱠᱩᱢᱮ ᱮᱢ ᱞᱮᱫ, ᱚᱱᱠᱟ ᱞᱮᱠᱟᱛᱮ ᱩᱱᱤ ᱫᱚ ᱚᱱᱟ ᱚᱠᱟᱴᱟᱜ ᱤᱭᱟᱹ ᱛᱟᱦᱮᱸ ᱠᱟᱱ, ᱠᱷᱟᱸᱫᱽᱲᱟᱝ ᱛᱟᱦᱮᱸ ᱠᱟᱱ, ᱚᱱᱟᱨᱮ ᱵᱷᱚᱨᱟᱣ ᱦᱚᱪᱚᱭᱮᱱᱟ᱾ 6ᱟᱜ ᱦᱟᱹᱴᱤᱧ 6ᱟᱜ ᱠᱟᱹᱞᱤ ᱨᱮ ᱚᱱᱟ ᱵᱚᱱ ᱧᱮᱞ ᱮᱫᱟ᱾ ᱢᱮᱱᱠᱷᱟᱱ ᱤᱥᱚᱨ ᱵᱟᱵᱟ ᱫᱚ ᱟᱹᱰᱤ ᱦᱟᱦᱟᱲᱟ ᱫᱷᱟᱨᱟᱛᱮ ᱩᱱᱤ ᱚᱱᱟ ᱠᱩᱞ ᱨᱮᱭᱟᱜ ᱚᱱᱟ ᱠᱷᱟᱸᱫᱽᱲᱟᱝ ᱠᱷᱚᱱ ᱦᱚᱸᱭ ᱵᱟᱧᱪᱟᱣ ᱠᱮᱫᱮᱭᱟ᱾ ᱡᱩᱫᱤ 20 ᱠᱟᱹᱞᱤ ᱵᱚᱱ ᱯᱟᱲᱦᱟᱣ ᱞᱮᱠᱷᱟᱱ, 21ᱟᱜ ᱠᱟᱹᱞᱤ ᱵᱚᱱ ᱯᱟᱲᱦᱟᱣ ᱞᱮᱠᱷᱟᱱ, 22ᱟᱜ ᱠᱟᱹᱞᱤ ᱵᱚᱱ ᱯᱟᱲᱦᱟᱣ ᱞᱮᱠᱷᱟᱱ, ᱟᱹᱰᱤ ᱦᱟᱦᱟᱲᱟ ᱚᱸᱰᱮ ᱵᱚᱱ ᱧᱮᱞᱮᱫ ᱠᱟᱱᱟ᱾ ᱟᱨ ᱚᱸᱰᱮ ᱫᱚ ᱪᱮᱫ ᱵᱚᱱ ᱧᱮᱞ ᱮᱫᱟ? ᱫᱟᱱᱤᱭᱮᱞ ᱛᱤᱨᱮ ᱨᱟᱡᱟ ᱮ ᱪᱟᱞᱟᱣ ᱮᱱᱟ ᱫᱚᱥᱟᱨ ᱦᱤᱞᱳᱜ ᱟᱹᱰᱤ ᱥᱮᱛᱟᱜ ᱨᱮ, ᱡᱮ ᱫᱟᱱᱤᱭᱮᱞ ᱪᱮᱫ ᱞᱮᱠᱟ ᱢᱮᱱᱟᱭᱟ ᱚᱱᱟ ᱵᱟᱰᱟᱭ ᱞᱟᱹᱜᱤᱫ, ᱟᱨ ᱩᱱᱤ ᱴᱷᱮᱱ ᱪᱟᱞᱟᱣ ᱠᱟᱛᱮ ᱟᱹᱰᱤ ᱵᱷᱟᱵᱽᱱᱟ ᱥᱟᱞᱟᱜ ᱩᱱᱤ ᱫᱚ ᱵᱷᱟᱵᱽᱱᱟ ᱟᱲᱟᱝ ᱛᱮ ᱫᱟᱱᱤᱭᱮᱞ ᱮ ᱢᱮᱛᱟ ᱫᱮᱭᱟ, "ᱮ ᱫᱟᱱᱤᱭᱮᱞ, ᱡᱤᱣᱮᱫ ᱤᱥᱥᱚᱨ ᱨᱮᱱ ᱜᱩᱛᱤ, ᱪᱮᱫ ᱟᱢ ᱨᱮᱱ ᱤᱥᱥᱚᱨ ᱚᱱᱮ ᱩᱱᱤ ᱵᱚᱨᱟᱵᱚᱨᱮᱢ ᱢᱟᱱᱟᱣ ᱤᱫᱤ, ᱩᱱᱤ ᱫᱚ ᱫᱷᱟᱹᱪᱨᱤ ᱠᱩᱞ ᱠᱚ ᱠᱷᱚᱱᱮ ᱨᱩᱠᱷᱤᱭᱟᱹ ᱫᱟᱲᱮᱭᱟᱫ ᱢᱮᱭᱟ?" 21ᱟᱜ ᱠᱟᱹᱞᱤ ᱨᱮ ᱫᱟᱱᱤᱭᱮᱞ ᱫᱚ ᱵᱷᱤᱛᱨᱤ ᱠᱷᱚᱱ ᱩᱱᱤ ᱮ ᱨᱚᱲ ᱨᱩᱣᱟᱹᱲ ᱟᱫᱮᱭᱟ ᱨᱟᱡᱟ᱾ ᱠᱷᱟᱱ ᱜᱮ ᱫᱟᱱᱤᱭᱮᱞ ᱫᱚ ᱨᱟᱡᱽ ᱮ ᱢᱮᱛᱟ ᱫᱮᱭᱟ, "ᱮ ᱢᱟᱦᱟᱨᱟᱡᱽ, ᱡᱟᱭᱡᱩᱜᱽ ᱡᱤᱣᱮᱫ ᱵᱟᱲᱮᱢ ᱛᱟᱦᱮᱱ ᱢᱟ᱾ ᱤᱧ ᱨᱮᱱ ᱤᱥᱥᱚᱨ ᱫᱚ ᱟᱡ ᱨᱮᱱ ᱫᱩᱛ ᱠᱩᱞ ᱠᱤᱨᱤ ᱛᱮ ᱫᱷᱟᱹᱪᱨᱤ ᱠᱩᱞ ᱠᱚ ᱨᱮᱭᱟᱜ ᱢᱚᱪᱟᱭ ᱵᱚᱱᱫ ᱠᱮᱫ ᱛᱟᱠᱚᱣᱟ, ᱟᱨ ᱩᱱᱠᱩ ᱫᱚ ᱵᱟᱠᱚ ᱦᱟᱹᱱ ᱟᱠᱟᱫᱤᱧᱟᱹ᱾ ᱮᱱᱛᱮ ᱩᱱᱤ ᱥᱟᱢᱟᱝ ᱨᱮ ᱤᱧ ᱫᱚ ᱢᱤᱨᱤ ᱫᱚᱥ ᱜᱤᱧ ᱧᱟᱢ ᱟᱠᱟᱱᱟ, ᱟᱨ ᱟᱢ ᱥᱟᱢᱟᱝ ᱨᱮᱦᱚᱸ, ᱮ ᱢᱟᱦᱟᱨᱟᱡᱽ, ᱪᱮᱫ ᱦᱚᱸ ᱵᱟᱹᱧ ᱪᱮᱠᱟ ᱞᱮᱱᱟ᱾" ᱪᱮᱫ ᱵᱚᱱ ᱧᱮᱞᱮᱫ ᱠᱟᱱᱟ? ᱟᱹᱰᱤ ᱦᱟᱦᱟᱲᱟ ᱜᱮᱭᱟ᱾ ᱟᱨ ᱟᱨ ᱱᱚᱣᱟ ᱚᱠᱟᱴᱟᱜ ᱞᱟᱦᱟ ᱛᱮᱵᱚᱱ ᱯᱟᱲᱦᱟᱣ ᱠᱮᱫ, ᱡᱮᱥᱟᱭᱟ ᱱᱟᱵᱤ ᱯᱩᱛᱷᱤ 41 ᱟᱜ ᱦᱟᱹᱴᱤᱧ 10ᱟᱜ ᱠᱟᱹᱞᱤ, 43 ᱟᱜ ᱦᱟᱹᱴᱤᱧ 1 ᱟᱨ 2 ᱠᱟᱹᱞᱤ, ᱚᱱᱟ ᱜᱚᱜ ᱟᱜ ᱱᱚᱰᱮ ᱫᱚ ᱯᱩᱨᱟᱹᱣ ᱟᱠᱟᱱ ᱵᱚᱱ ᱧᱮᱞ ᱮᱫᱟ ᱫᱟᱱᱤᱭᱮᱞᱟᱜ ᱡᱤᱭᱚᱱ ᱨᱮ᱾ ᱪᱮᱫ ᱞᱮᱠᱟ ᱫᱟᱱᱤᱭᱮᱞ ᱫᱚ ᱚᱱᱟ ᱥᱮᱸᱜᱮᱞ ᱨᱮᱭᱟᱜ ᱵᱷᱟᱴᱟ ᱠᱷᱚᱱ ᱮ ᱵᱟᱧᱪᱟᱣ ᱠᱮᱫᱮ, ᱪᱮᱫ ᱞᱮᱠᱟ ᱫᱟᱱᱤᱭᱮᱞ ᱫᱚ ᱤᱥᱥᱚᱨ ᱵᱟᱵᱟ ᱠᱩᱞ ᱨᱮᱭᱟᱜ ᱠᱷᱟᱸᱫᱽᱲᱟᱝ ᱠᱷᱚᱱ ᱮ ᱵᱟᱧᱪᱟᱣ ᱠᱮᱫᱮ, ᱚᱱᱠᱟ ᱜᱮ ᱤᱥᱥᱚᱨ ᱵᱟᱵᱟ ᱦᱚᱸ ᱟᱵᱚ ᱱᱚᱣᱟ ᱢᱩᱥᱠᱤᱞᱟᱜ ᱠᱷᱚᱱ ᱮ ᱵᱟᱧᱪᱟᱣ ᱵᱚᱱᱟ᱾ ᱱᱚᱣᱟ ᱯᱟᱹᱛᱭᱟᱹᱣ ᱟᱵᱚᱨᱮ ᱛᱟᱦᱮᱱ ᱢᱟ, ᱱᱚᱣᱟ ᱵᱷᱚᱨᱥᱟ ᱟᱵᱚᱨᱮ ᱛᱟᱦᱮᱱ ᱢᱟ᱾ ᱟᱨ ᱛᱤᱨᱮ ᱱᱚᱣᱟ ᱵᱷᱚᱨᱥᱟᱣᱟᱱ ᱛᱮ ᱟᱵᱚ ᱫᱚ ᱱᱤᱭᱟᱹ ᱠᱚ ᱚᱠᱛᱮ ᱨᱮ ᱡᱤᱭᱚᱱ ᱵᱚᱱ ᱠᱷᱮᱢᱟᱣᱟ, ᱟᱵᱚ ᱫᱚ ᱡᱚᱛᱚ ᱞᱮᱠᱟᱱᱟᱜ ᱵᱚᱛᱚᱨ ᱠᱷᱚᱱ ᱟᱵᱚ ᱫᱚᱵᱚᱱ ᱥᱟᱦᱟᱲᱚᱜᱼᱟ᱾ ᱮᱱᱟᱱᱤᱧ ᱞᱟᱹᱭᱟᱫ ᱵᱚᱱᱟ ᱡᱮ ᱛᱤᱱᱨᱮ ᱟᱵᱚ ᱫᱚ ᱱᱮᱜᱮᱴᱤᱵᱷ ᱥᱮ ᱱᱟᱠᱟᱨᱟᱛᱢᱚᱠ ᱵᱚᱛᱚᱨ ᱨᱮ ᱟᱵᱚ ᱫᱚ ᱡᱤᱭᱚᱱ ᱵᱚᱱ ᱠᱷᱮᱢᱟᱣᱟ, ᱟᱵᱚᱣᱟᱜ ᱚᱠᱟᱴᱟᱜ ᱨᱳᱜᱽ ᱛᱤᱸᱜᱩ ᱫᱟᱨᱟᱢ ᱫᱟᱲᱮ ᱠᱟᱱᱟ, ᱚᱱᱟ ᱫᱚ ᱱᱤᱡᱚᱨᱚᱜ ᱛᱟᱵᱚᱱᱟ, ᱠᱚᱢᱡᱳᱨᱚᱜ ᱛᱟᱵᱚᱱᱟ, ᱞᱟᱹᱵᱲᱩᱣᱚᱜ ᱛᱟᱵᱚᱱᱟ᱾ ᱢᱮᱱᱠᱷᱟᱱ ᱛᱤᱱᱨᱮ ᱟᱵᱚᱨᱮ ᱥᱟᱠᱟᱨᱟᱛᱢᱚᱠ ᱥᱳᱪ ᱦᱤᱡᱩᱜᱼᱟ, ᱚᱠᱟᱴᱟᱜ ᱯᱞᱮᱥᱤᱵᱳ ᱠᱚ ᱢᱮᱛᱟᱜ ᱠᱟᱱ, ᱚᱠᱟᱴᱟᱜ ᱯᱞᱮᱥᱤᱵᱳ ᱠᱚ ᱢᱮᱛᱟᱜ ᱠᱟᱱ, ᱚᱱᱮ ᱚᱱᱠᱟᱱᱟᱜ ᱦᱩᱫᱤᱥ ᱛᱤᱨᱮ ᱟᱵᱚᱨᱮ ᱦᱤᱡᱩᱜᱼᱟ, ᱛᱚᱵᱮ ᱟᱵᱚ ᱨᱮᱫᱚ ᱚᱠᱟᱴᱟᱜ ᱨᱳᱜᱽ ᱵᱤᱨᱳᱫᱷᱚᱠ ᱪᱷᱚᱢᱛᱟ ᱚᱠᱟᱴᱟᱜ ᱠᱟᱱ, ᱚᱱᱟ ᱫᱚ ᱵᱟᱹᱲᱛᱤ ᱪᱟᱞᱟᱜᱼᱟ᱾ ᱟᱨ ᱟᱹᱰᱤ ᱟᱞᱜᱟᱛᱮ ᱟᱵᱚ ᱫᱚ ᱨᱳᱜᱽ ᱵᱚᱱ ᱛᱤᱸᱜᱩ ᱫᱟᱨᱟᱢ ᱫᱟᱲᱮᱭᱟᱜᱼᱟ᱾ ᱢᱮᱱᱠᱷᱟᱱ ᱚᱠᱟᱴᱟᱜ ᱤᱥᱥᱚᱨᱟᱜ ᱜᱚᱜ ᱟᱠᱟᱱ, ᱚᱱᱟ ᱫᱚ ᱚᱱᱟ ᱠᱷᱚᱱ ᱵᱟᱹᱲᱛᱤ ᱮ ᱠᱟᱹᱢᱤᱭᱟ᱾ ᱟᱫᱚ ᱚᱱᱟ ᱤᱭᱟᱹᱛᱮ ᱱᱤᱭᱟᱹ ᱠᱚ ᱫᱤᱱ ᱨᱮ ᱛᱤᱨᱮ ᱟᱵᱚ ᱫᱚ ᱱᱚᱣᱟ ᱠᱳᱨᱳᱱᱟ ᱠᱟᱞ ᱨᱮ ᱢᱮᱱᱟᱜ ᱵᱚᱱᱟ, ᱦᱚᱞᱟ ᱢᱟᱦᱫᱮᱨ ᱜᱮ ᱤᱧ ᱧᱮᱞᱮᱫ ᱠᱟᱱ ᱛᱟᱦᱮᱸ ᱠᱟᱱᱟ ᱡᱮ ᱛᱷᱟᱨᱰ ᱣᱮᱵᱷ ᱦᱚᱸ ᱦᱤᱡᱩᱜ ᱞᱟᱹᱜᱤᱫ, ᱟᱨ ᱯᱟᱹᱦᱤᱞ ᱣᱮᱵᱷ ᱨᱮᱫᱚ ᱦᱟᱲᱟᱢ ᱵᱩᱲᱦᱤ ᱠᱚ ᱱᱟᱥᱟᱣ ᱮᱱᱟ ᱠᱚ, ᱫᱚᱥᱟᱨ ᱣᱮᱵᱷ ᱨᱮᱫᱚ ᱠᱚᱲᱟ ᱠᱚ ᱱᱟᱥᱟᱣ ᱮᱱᱟ, ᱟᱨ ᱛᱮᱥᱟᱨ ᱣᱮᱵᱷ ᱨᱮᱫᱚ ᱠᱚ ᱢᱮᱱᱫᱟ ᱵᱟᱹᱲᱛᱤ ᱠᱷᱟᱱ ᱵᱟᱹᱲᱛᱤ ᱜᱤᱫᱽᱨᱟᱹ ᱠᱚ ᱱᱟᱥᱟᱣᱟ, ᱱᱚᱝᱠᱟᱱᱟᱜ ᱠᱚ ᱢᱮᱱᱫᱟ᱾ ᱟᱨ ᱠᱚ ᱢᱮᱱᱫᱟ ᱡᱩᱫᱤ ᱫᱚᱥᱟᱨ ᱣᱮᱵᱷ ᱨᱮ ᱟᱵᱚ ᱫᱚ ᱵᱟᱵᱚᱱ ᱥᱚᱱᱛᱚᱨ ᱞᱮᱱᱠᱷᱟᱱ, ᱛᱚ ᱛᱮᱥᱟᱨᱟᱜ ᱣᱮᱵᱷ ᱨᱮᱫᱚ ᱟᱹᱰᱤ ᱟᱭᱢᱟ ᱦᱚᱲ ᱢᱤᱫ ᱫᱤᱱ ᱨᱮᱜᱮ ᱠᱚ ᱜᱚᱡᱚᱜᱼᱟ, ᱟᱨ ᱵᱟᱹᱲᱛᱤ ᱫᱚ ᱜᱤᱫᱽᱨᱟᱹ ᱠᱚ ᱜᱚᱡᱚᱜᱼᱟ ᱠᱚ ᱢᱮᱱᱫᱟ᱾ ᱱᱚᱝᱠᱟᱱᱟᱜ ᱠᱷᱚᱵᱚᱨ ᱛᱮ ᱟᱵᱚ ᱵᱚᱱ ᱵᱚᱛᱚᱨ ᱫᱟᱲᱮᱭᱟᱜᱼᱟ, ᱦᱩᱭ ᱫᱟᱲᱮᱭᱟᱜᱼᱟ ᱯᱟᱥᱮᱡ᱾ ᱢᱮᱱᱠᱷᱟᱱ ᱥᱚᱥᱛᱚ ᱨᱮᱭᱟᱜ ᱠᱟᱛᱷᱟ ᱪᱮᱫ ᱮ ᱢᱮᱱᱫᱟ, ᱚᱱᱟᱨᱮ ᱵᱟᱹᱲᱛᱤ ᱟᱵᱚ ᱫᱚᱵᱚᱱ ᱯᱟᱹᱛᱭᱟᱹᱣ ᱢᱟ᱾ ᱪᱮᱫ ᱞᱮᱠᱟ ᱫᱟᱱᱤᱭᱮᱞ ᱟᱨ ᱩᱱᱤ ᱨᱮᱱ ᱜᱟᱛᱮ ᱠᱚ ᱚᱱᱠᱟᱱᱟᱜ ᱯᱟᱹᱛᱭᱟᱹᱣ ᱛᱟᱦᱮᱸ ᱠᱟᱱ ᱛᱟᱠᱚᱣᱟ᱾ ᱟᱨ ᱱᱚᱝᱠᱟᱱᱟᱜ ᱯᱟᱹᱛᱭᱟᱹᱣ ᱫᱚ ᱟᱵᱚᱨᱮ ᱪᱤᱠᱟᱛᱮ ᱦᱤᱡᱩᱜᱼᱟ? ᱛᱤᱨᱮ ᱟᱵᱚᱨᱮ ᱯᱚᱡᱤᱴᱤᱵᱷ ᱦᱩᱫᱤᱥ ᱟᱵᱚᱨᱮ ᱦᱤᱡᱩᱜᱼᱟ᱾ ᱟᱨ ᱚᱱᱟ ᱯᱚᱡᱤᱴᱤᱵᱷ ᱦᱩᱫᱤᱥ ᱫᱚ ᱪᱮᱫ ᱞᱮᱠᱟᱛᱮ ᱟᱵᱚᱨᱮ ᱦᱮᱡ ᱫᱟᱲᱮᱭᱟᱜᱼᱟ? ᱛᱤᱱᱨᱮ ᱟᱵᱚ ᱫᱚ ᱤᱥᱥᱚᱨ ᱥᱟᱶᱛᱮ ᱥᱚᱢᱚᱭ ᱵᱚᱱ ᱵᱤᱛᱟᱹᱣᱟ᱾ ᱤᱥᱥᱚᱨ ᱥᱟᱶᱛᱮ ᱪᱮᱫ ᱞᱮᱠᱟ ᱥᱚᱢᱚᱭ ᱵᱚᱱ ᱵᱤᱛᱟᱹᱣ ᱠᱮᱭᱟ? ᱠᱚᱭ ᱡᱚᱝ ᱛᱮ, ᱥᱚᱥᱛᱚ ᱨᱮᱭᱟᱜ ᱠᱟᱛᱷᱟ ᱯᱟᱲᱦᱟᱣ ᱛᱮ, ᱥᱚᱥᱛᱚ ᱨᱮᱭᱟᱜ ᱠᱟᱛᱷᱟ ᱜᱟᱱᱰᱚᱱ ᱛᱮ, ᱵᱤᱥᱣᱟᱹᱥᱤ ᱠᱚ ᱥᱟᱶᱛᱮ ᱟᱵᱚ ᱫᱚ ᱛᱤᱨᱮ ᱟᱵᱚ ᱫᱚ ᱵᱚᱱ ᱦᱮᱞ ᱢᱮᱞᱚᱜᱼᱟ, ᱩᱱᱠᱩ ᱥᱟᱶᱛᱮ ᱟᱵᱚ ᱫᱚ ᱵᱚᱱ, ᱥᱮ ᱩᱱᱠᱩ ᱥᱟᱶᱛᱮ ᱟᱵᱚ ᱫᱚ ᱧᱟᱯᱟᱢ ᱠᱟᱛᱮ ᱤᱥᱥᱚᱨ ᱵᱟᱵᱟ ᱵᱚᱱ ᱥᱟᱨᱦᱟᱣᱮᱭᱟ, ᱥᱮ ᱡᱩᱢ ᱦᱚᱛᱮ ᱛᱮ ᱱᱤᱭᱟᱹ ᱠᱚ ᱫᱤᱱ ᱤᱥᱥᱚᱨ ᱵᱟᱵᱟ ᱵᱚᱱ ᱥᱟᱨᱦᱟᱣᱮᱭᱟ, ᱢᱚᱡᱽ ᱢᱚᱡᱽ ᱜᱚᱦᱟ ᱠᱚᱵᱚᱱ ᱟᱸᱡᱚᱢᱟ᱾ ᱥᱳᱥᱟᱞ ᱢᱤᱰᱤᱭᱟ ᱨᱮ ᱟᱹᱰᱤ ᱟᱭᱢᱟ ᱡᱤᱱᱤᱥ ᱠᱚ ᱢᱮᱱᱟᱜᱼᱟ, ᱢᱚᱡᱽ ᱢᱚᱡᱽ ᱡᱤᱱᱤᱥ ᱦᱚᱸ ᱢᱮᱱᱟᱜᱼᱟ, ᱟᱹᱰᱤ ᱢᱚᱡᱽ ᱢᱚᱡᱽ ᱡᱤᱱᱤᱥ ᱢᱮᱱᱟᱜᱼᱟ, ᱢᱚᱡᱽ ᱢᱚᱡᱽ ᱢᱮᱥᱮᱡᱽ ᱠᱚ ᱢᱮᱱᱟᱜᱼᱟ, ᱥᱟᱸᱫᱮᱥ ᱠᱚ ᱢᱮᱱᱟᱜᱼᱟ, ᱢᱚᱡᱽ ᱢᱚᱡᱽ ᱜᱚᱦᱟ ᱠᱚ ᱢᱮᱱᱟᱜᱼᱟ, ᱚᱱᱟ ᱠᱚᱵᱚᱱ ᱟᱸᱡᱚᱢ ᱢᱟ᱾ ᱤᱧ ᱞᱟᱹᱭᱟᱫ ᱵᱚᱱᱟ ᱪᱮᱫ, 97% ᱦᱚᱲ ᱫᱚ ᱠᱳᱨᱳᱱᱟ ᱠᱷᱚᱱ ᱠᱚ ᱵᱩᱜᱤᱜ ᱠᱟᱱᱟ, ᱢᱮᱱᱠᱷᱟᱱ 97% ᱦᱚᱲ ᱠᱚ ᱵᱩᱜᱤᱜ ᱠᱟᱱᱟ, ᱚᱱᱟ ᱵᱩᱜᱤ ᱱᱤᱭᱩᱡᱽ ᱫᱚ ᱟᱹᱰᱤ ᱠᱚᱢ ᱠᱚ ᱞᱟᱹᱭᱫᱟ᱾ ᱵᱟᱹᱲᱤᱡᱟᱜ ᱚᱠᱟᱴᱟᱜ ᱟᱹᱰᱤ ᱠᱚᱢ ᱯᱟᱨᱥᱮᱱᱴ ᱠᱟᱱ, 3% ᱠᱟᱱ, ᱚᱱᱟᱜᱮ ᱵᱟᱹᱲᱛᱤ ᱠᱚ ᱦᱟᱭᱞᱟᱭᱤᱴ ᱮᱫᱟ ᱱᱤᱭᱩᱡᱽ ᱪᱮᱱᱮᱞ ᱮᱢᱟᱱ ᱠᱚᱨᱮ᱾ ᱟᱨ ᱚᱱᱟ ᱤᱭᱟᱹ ᱛᱮᱜᱮ ᱦᱚᱲ ᱵᱚᱱ ᱵᱚᱛᱚᱨᱚᱜ ᱠᱟᱱᱟ᱾ ᱫᱮᱞᱟ ᱵᱚᱱ ᱟᱵᱚ ᱚᱠᱚᱭ ᱯᱨᱚᱵᱷᱩ ᱡᱤᱥᱩ ᱢᱟᱹᱥᱤ ᱨᱮᱱ ᱦᱚᱲ ᱠᱟᱱ ᱵᱚᱱ, ᱡᱮᱢᱚᱱ ᱱᱚᱝᱠᱟᱱ ᱚᱠᱛᱮ ᱨᱮ ᱡᱮᱢᱚᱱ ᱥᱟᱠᱟᱨᱟᱛᱢᱚᱠ, ᱯᱚᱡᱤᱴᱤᱵᱷ ᱡᱤᱱᱤᱥ ᱠᱚᱨᱮ ᱟᱵᱚᱣᱟᱜ ᱢᱚᱱᱮ ᱵᱚᱱ ᱞᱟᱜᱟᱣ ᱢᱟ᱾ ᱟᱨ ᱡᱚᱛᱚ ᱠᱷᱚᱱ ᱢᱚᱡᱽ ᱫᱚ ᱦᱩᱭᱩᱜᱼᱟ ᱤᱥᱥᱚᱨᱟᱜ ᱠᱟᱛᱷᱟ, ᱚᱠᱟ ᱥᱚᱥᱛᱚ ᱨᱮᱭᱟᱜ ᱠᱟᱛᱷᱟ ᱠᱟᱱ, ᱚᱠᱟᱨᱮ ᱢᱚᱡᱽ ᱢᱚᱡᱽ ᱜᱚᱜ ᱟᱜ ᱟᱵᱚ ᱵᱚᱱ ᱧᱟᱢᱮᱫ ᱠᱟᱱ, ᱚᱠᱟᱴᱟᱜ ᱜᱚᱜ ᱟᱜ ᱛᱮᱦᱮᱧ ᱵᱟᱨᱭᱟ ᱜᱚᱜ ᱟᱜ ᱟᱵᱚ ᱤᱧ ᱞᱟᱹᱭᱟᱫ ᱵᱚᱱᱟ, ᱡᱮᱥᱟᱭᱟ ᱱᱟᱵᱤ ᱯᱩᱛᱷᱤ 41 ᱟᱜ ᱦᱟᱹᱴᱤᱧ ᱨᱮ ᱟᱨ ᱡᱮᱥᱟᱭᱟ ᱱᱟᱵᱤ ᱯᱩᱛᱷᱤ 43 ᱟᱜ ᱦᱟᱹᱴᱤᱧ ᱨᱮ ᱚᱠᱟ ᱵᱚᱱ ᱧᱮᱞ ᱠᱮᱫ, ᱱᱚᱝᱠᱟᱱᱟᱜ ᱢᱚᱡᱽ ᱢᱚᱡᱽ ᱜᱚᱜ ᱟᱜ ᱦᱚᱛᱮᱛᱮ ᱟᱵᱚ ᱫᱚᱵᱚᱱ ᱩᱥᱠᱩᱨᱚᱜ ᱢᱟ᱾ ᱟᱨ ᱤᱧ ᱯᱟᱹᱛᱭᱟᱹᱜ ᱠᱟᱱᱟ, ᱱᱚᱣᱟ ᱚᱠᱟᱴᱟᱜ ᱯᱚᱡᱤᱴᱤᱵᱷ, ᱥᱟᱠᱟᱨᱟᱛᱢᱚᱠ ᱥᱳᱪ ᱢᱮᱱᱟᱜᱼᱟ, ᱟᱵᱚᱨᱮ ᱢᱤᱫᱴᱮᱱ ᱤᱢᱤᱭᱩᱱᱤᱴᱤ ᱯᱟᱣᱟᱨ ᱮ ᱵᱩᱥᱴ ᱟᱯᱟ, ᱟᱵᱚᱨᱮ ᱢᱤᱫᱴᱮᱱ ᱨᱳᱜᱽ ᱵᱤᱨᱳᱫᱷᱚᱠ ᱪᱷᱚᱢᱛᱟ, ᱨᱳᱜᱽ ᱛᱤᱸᱜᱩ ᱫᱟᱨᱟᱢ ᱫᱟᱲᱮ ᱚᱠᱟᱴᱟᱜ ᱠᱟᱱ, ᱚᱱᱟᱛᱮ ᱟᱵᱚ ᱫᱚᱵᱚᱱ ᱫᱟᱲᱮ ᱦᱚᱪᱚᱜᱼᱟ᱾ ᱟᱨ ᱫᱚ ᱵᱟᱝ ᱫᱚ ᱠᱳᱨᱳᱱᱟ ᱟᱨ ᱵᱟᱝ ᱫᱚ ᱮᱴᱟᱜ ᱨᱳᱜᱽ ᱱᱚᱝᱠᱟᱱ ᱚᱠᱛᱮ ᱨᱮ ᱟᱵᱚᱭ ᱚᱛᱟ ᱫᱟᱲᱮᱭᱟᱵᱚᱱᱟ᱾ ᱟᱵᱚ ᱫᱚ ᱡᱤᱛ ᱵᱚᱱ ᱧᱟᱢᱟ᱾ ᱯᱨᱚᱵᱷᱩ ᱡᱤᱥᱩ ᱢᱟᱹᱥᱤ ᱨᱮ ᱟᱵᱚ ᱫᱚ ᱡᱤᱛ ᱧᱟᱢ ᱟᱠᱟᱫ ᱞᱟᱹᱜᱤᱫ ᱟᱵᱚ ᱫᱚ ᱢᱤᱫᱴᱮᱱ ᱜᱚᱜ ᱟᱜ ᱵᱚᱱ ᱧᱟᱢ ᱟᱠᱟᱫᱟ᱾ ᱯᱟᱹᱦᱤᱞ ᱠᱚᱨᱤᱱᱛᱷ, ᱚᱱᱟ ᱨᱮ 15 ᱟᱜ ᱦᱟᱹᱴᱤᱧ ᱟᱨ 57 ᱟᱜ ᱠᱟᱹᱞᱤ ᱨᱮ ᱟᱨᱦᱚᱸ ᱢᱩᱪᱟᱹᱫ ᱨᱤᱧ ᱫᱤᱥᱟᱹ ᱦᱚᱪᱚᱭᱮᱫ ᱵᱚᱱᱟ᱾ ᱚᱱᱟ ᱨᱮ ᱪᱮᱫ ᱢᱮᱱᱫᱟ? ᱢᱮᱱᱠᱷᱟᱱ ᱤᱥᱚᱨᱮ ᱥᱟᱨᱦᱟᱣ ᱠᱚᱜ ᱢᱟ, ᱚᱱᱮ ᱩᱱᱤ ᱡᱤᱛ ᱮ ᱮᱢᱟ ᱵᱚᱱ ᱠᱟᱱ ᱟᱵᱚᱨᱮᱱ ᱯᱨᱚᱵᱷᱩ ᱡᱤᱥᱩ ᱢᱟᱹᱥᱤ ᱦᱚᱛᱮᱛᱮ᱾ ᱱᱚᱣᱟ ᱠᱟᱱᱟ ᱜᱚᱜ ᱟᱜ᱾ ᱟᱫᱚ ᱚᱱᱟ ᱤᱭᱟᱹᱛᱮ ᱚᱠᱟᱴᱟᱜ ᱛᱮ ᱟᱵᱚ ᱫᱚᱵᱚᱱ ᱵᱷᱟᱜᱟᱜ ᱠᱟᱱ, ᱚᱠᱟᱴᱟᱜ ᱛᱮ ᱦᱚᱲ ᱠᱚ ᱵᱷᱟᱜᱟᱣ ᱦᱚᱪᱚ ᱟᱠᱟᱱ, ᱚᱠᱟᱴᱟᱜ ᱛᱮ ᱦᱚᱲ ᱠᱚ ᱱᱟᱥᱟᱣ ᱟᱠᱟᱱ, ᱚᱠᱟᱴᱟᱜ ᱦᱚᱲ ᱛᱮ ᱠᱚ ᱞᱟᱹᱵᱲᱩᱣ ᱟᱠᱟᱱ, ᱚᱱᱠᱟᱱᱟᱜ ᱡᱤᱱᱤᱥ ᱨᱮᱫᱚ ᱟᱵᱚ ᱫᱚ ᱵᱟᱵᱚᱱ ᱢᱚᱱᱮᱭᱟᱜ ᱢᱟ᱾ ᱵᱤᱪᱠᱚᱢ ᱥᱚᱥᱛᱚ ᱨᱮᱭᱟᱜ ᱠᱟᱛᱷᱟ, ᱚᱠᱟᱴᱟᱜ ᱠᱟᱛᱷᱟ ᱛᱮ ᱟᱵᱚᱭ ᱩᱥᱠᱩᱨᱮᱫ ᱵᱚᱱ ᱠᱟᱱ, ᱚᱠᱟᱴᱟᱜ ᱠᱟᱛᱷᱟ ᱫᱚ ᱡᱤᱛ ᱟᱵᱚ ᱵᱚᱱ ᱧᱟᱢ ᱟᱠᱟᱫᱟ ᱢᱮᱱᱛᱮ ᱟᱵᱚ ᱮ ᱢᱮᱛᱟ ᱵᱚᱱ ᱠᱟᱱ, ᱚᱠᱟᱴᱟᱜ ᱠᱟᱛᱷᱟ ᱦᱚᱛᱮᱛᱮ ᱟᱵᱚ ᱫᱚ ᱟᱹᱰᱤ ᱛᱮ, ᱟᱹᱰᱤ ᱛᱮ, ᱟᱹᱰᱤ ᱵᱚᱱ ᱫᱟᱲᱮ ᱦᱚᱪᱚᱜ ᱠᱟᱱ, ᱚᱱᱠᱟᱱᱟᱜ ᱢᱚᱡᱽ ᱢᱚᱡᱽ ᱠᱟᱛᱷᱟ ᱚᱠᱟ ᱠᱚᱧ ᱞᱟᱹᱭᱟᱫ ᱵᱚᱱᱟ, ᱡᱮ ᱦᱚᱯᱚᱱ ᱦᱩᱭᱩᱜ ᱨᱮᱭᱟᱜ ᱡᱤᱣᱤ ᱟᱵᱚ ᱫᱚᱵᱚᱱ ᱮᱢ ᱦᱚᱪᱚ ᱟᱠᱟᱱᱟ, ᱵᱮᱵᱚᱛᱚᱨᱟᱜ ᱡᱤᱣᱤ ᱟᱵᱚ ᱫᱚᱵᱚᱱ ᱮᱢ ᱦᱚᱪᱚ ᱟᱠᱟᱱᱟ, ᱵᱚᱛᱚᱨ ᱠᱷᱚᱱ ᱤᱥᱚᱨ ᱵᱟᱵᱟ ᱫᱚᱭ ᱠᱷᱟᱞᱟᱥ ᱠᱟᱫ ᱵᱚᱱᱟ᱾ ᱚᱱᱟ ᱠᱚ ᱨᱮᱭᱟᱜ ᱜᱚᱜ ᱟᱜ ᱟᱵᱚ ᱫᱚ ᱥᱚᱥᱛᱚ ᱨᱮᱧ ᱯᱟᱲᱦᱟᱣ ᱧᱚᱜ ᱵᱚᱱᱟ᱾ ᱫᱮᱞᱟ ᱵᱚᱱ ᱱᱚᱣᱟ ᱠᱚ ᱠᱟᱛᱷᱟ ᱨᱮᱵᱚᱱ ᱯᱟᱹᱛᱭᱟᱹᱜ ᱢᱟ ᱟᱨ ᱫᱟᱱᱤᱭᱮᱞ ᱵᱚᱱ ᱫᱤᱥᱟᱹᱭ ᱢᱟ᱾ ᱫᱟᱱᱤᱭᱮᱞ ᱨᱮᱱ ᱤᱥᱚᱨ ᱵᱟᱵᱟ ᱫᱚ ᱟᱵᱚᱨᱮᱱ ᱤᱥᱚᱨ ᱵᱟᱵᱟ ᱠᱟᱱᱟᱭ᱾ ᱩᱱᱤ ᱤᱥᱚᱨ ᱵᱟᱵᱟ ᱚᱠᱚᱭ ᱟᱵᱚ ᱦᱚᱸ ᱫᱟᱱᱤᱭᱮᱞ ᱞᱮᱠᱟ ᱱᱚᱣᱟ ᱢᱩᱥᱠᱤᱞᱟᱜ ᱠᱷᱚᱱᱮ ᱵᱟᱧᱪᱟᱣ ᱫᱟᱲᱮᱭᱟᱵᱚᱱᱟ᱾ ᱮᱱᱛᱮ ᱨᱮ ᱜᱚᱜ ᱟᱠᱟᱫᱟ᱾ ᱡᱮᱥᱟᱭᱟ ᱱᱟᱵᱤ ᱯᱩᱛᱷᱤ 41 ᱟᱜ ᱨᱮᱵᱚᱱ ᱧᱮᱞ ᱠᱮᱫᱟ, 43 ᱟᱜ ᱨᱮᱵᱚᱱ ᱧᱮᱞ ᱠᱮᱫᱟ᱾ ᱟᱨ ᱡᱟᱹᱨᱩᱲ ᱜᱮ ᱱᱚᱣᱟ ᱚᱠᱛᱮ ᱨᱮ ᱢᱤᱫᱴᱮᱱ ᱟᱹᱰᱤ ᱫᱤᱞ ᱥᱟᱞᱟᱜ ᱟᱵᱚ ᱫᱚ ᱡᱚᱛᱚ ᱢᱩᱥᱠᱤᱞᱟᱜ ᱵᱚᱱ ᱛᱤᱸᱜᱩ ᱫᱟᱨᱟᱢᱟ ᱟᱨ ᱡᱤᱛ ᱵᱚᱱ ᱧᱟᱢᱟ᱾ ᱮᱱᱛᱮᱫ ᱱᱚᱣᱟ ᱜᱚᱜ ᱟᱜ ᱵᱚᱱ ᱧᱟᱢ ᱟᱠᱟᱫᱟ᱾ ᱫᱮᱞᱟ ᱵᱚᱱ ᱠᱚᱭ ᱡᱚᱝᱚᱜᱼᱟ᱾ ᱫᱟᱭᱟ ᱟᱨ ᱫᱩᱞᱟᱹᱲ ᱛᱮ ᱯᱮᱨᱮᱡ ᱥᱤᱢᱟᱹ ᱨᱮ ᱢᱮᱱᱟᱢ ᱵᱟᱵᱟ᱾ ᱟᱹᱰᱤ ᱛᱮᱫ ᱥᱟᱞᱟᱜ ᱥᱟᱨᱦᱟᱣ ᱢᱮ ᱠᱟᱱᱟ, ᱜᱩᱱ ᱢᱟᱱᱟᱣ ᱞᱮ ᱡᱚᱦᱟᱨᱟᱢ ᱠᱟᱱᱟ᱾ ᱮᱱᱛᱮ ᱛᱮᱦᱮᱧᱟᱜ ᱫᱤᱱ ᱨᱮ ᱟᱢ ᱫᱚ ᱢᱚᱡᱽ ᱠᱟᱛᱷᱟ ᱟᱸᱡᱚᱢ ᱞᱟᱹᱜᱤᱫ ᱟᱢ ᱫᱚ ᱜᱚᱲᱚ ᱟᱨᱮᱢ ᱵᱷᱚᱨ ᱟᱠᱟᱣᱟᱫ ᱞᱮᱭᱟ᱾ ᱮᱱᱛᱮ ᱫᱷᱟᱹᱨᱛᱤ ᱨᱮ ᱟᱞᱮ ᱫᱚ ᱮᱠᱮᱱ ᱟᱞᱮ ᱫᱚ ᱱᱮᱜᱮᱴᱤᱵᱷ ᱠᱟᱛᱷᱟ ᱠᱚᱞᱮ ᱟᱸᱡᱚᱢᱮᱫ ᱠᱟᱱᱟ, ᱚᱱᱟ ᱛᱮᱞᱮ ᱞᱟᱹᱵᱲᱩᱣᱚᱜ ᱠᱟᱱᱟ, ᱚᱱᱟ ᱛᱮᱞᱮ ᱵᱚᱛᱚᱨᱚᱜ ᱠᱟᱱᱟ, ᱚᱱᱟᱛᱮ ᱟᱞᱮ ᱫᱚ ᱟᱭᱢᱟ ᱨᱚᱠᱚᱢ ᱵᱷᱚᱭᱚᱱ ᱫᱮᱡ ᱟᱞᱮ ᱠᱟᱱᱟ᱾ ᱟᱨ ᱚᱠᱟᱴᱟᱜ ᱵᱷᱚᱭᱚᱱ ᱛᱮ ᱟᱞᱮᱭᱟᱜ ᱤᱢᱤᱭᱩᱱᱤᱴᱤ ᱯᱟᱣᱟᱨ ᱫᱚ ᱠᱚᱢᱡᱳᱨᱚᱜ ᱠᱟᱱ, ᱨᱳᱜᱽ ᱛᱤᱸᱜᱩ ᱫᱟᱨᱟᱢ ᱫᱟᱲᱮᱭᱟᱜ ᱫᱟᱲᱮ ᱫᱚ ᱱᱤᱡᱚᱨᱚᱜ ᱠᱟᱱ, ᱟᱨ ᱚᱱᱟ ᱤᱭᱟᱹᱛᱮ ᱟᱹᱰᱤ ᱟᱭᱢᱟ ᱨᱳᱜᱽ ᱛᱮ ᱟᱞᱮ ᱫᱚᱞᱮ ᱚᱛᱟ ᱚᱪᱚ ᱫᱟᱲᱮᱭᱟᱜᱼᱟ᱾ ᱚᱱᱟ ᱤᱭᱟᱹ ᱛᱮᱞᱮ ᱠᱚᱭᱮᱜ ᱠᱟᱱᱟ, ᱟᱢ ᱜᱮ ᱱᱚᱝᱠᱟᱱᱟᱜ ᱠᱟᱛᱷᱟ ᱫᱚ ᱵᱟᱝ, ᱵᱤᱥᱠᱚᱢ ᱯᱚᱡᱤᱴᱤᱵᱷ ᱠᱟᱛᱷᱟ ᱠᱚᱨᱮ ᱟᱞᱮ ᱫᱚ ᱱᱤᱭᱟᱹ ᱠᱚ ᱫᱤᱱ ᱨᱮ ᱡᱮᱢᱚᱱ ᱟᱞᱮᱭᱟᱜ ᱢᱚᱱᱮ ᱞᱮ ᱞᱟᱜᱟᱣ ᱫᱟᱲᱮᱭᱟᱜ, ᱟᱢᱟᱜ ᱥᱩᱥᱛᱷᱚ ᱨᱮᱭᱟᱜ ᱠᱟᱛᱷᱟ, ᱟᱢᱟᱜ ᱥᱩᱥᱛᱷᱚ ᱨᱮᱭᱟᱜ ᱜᱚᱜ ᱟᱜ ᱚᱠᱟ ᱞᱮ ᱧᱟᱢ ᱟᱠᱟᱫ, ᱚᱱᱟ ᱠᱚᱨᱮ ᱡᱮᱢᱚᱱ ᱟᱞᱮ ᱫᱚ ᱟᱞᱮᱭᱟᱜ ᱢᱚᱱᱮ ᱞᱮ ᱞᱟᱜᱟᱣ ᱫᱟᱲᱮᱭᱟᱜ ᱢᱟ᱾ ᱮᱱᱛᱮ ᱟᱢ ᱫᱚᱢ ᱜᱚᱜ ᱟᱠᱟᱣᱟᱫ ᱞᱮᱭᱟ ᱡᱮ ᱟᱢ ᱫᱚ ᱯᱨᱚᱵᱷᱩ ᱡᱤᱥᱩ ᱢᱟᱹᱥᱤ ᱨᱮ ᱟᱢ ᱫᱚ ᱡᱤᱛ ᱮᱢ ᱮᱢ ᱟᱠᱟᱣᱟᱫ, ᱡᱚᱛᱚ ᱞᱮᱠᱟᱱᱟᱜ ᱫᱟᱲᱮ ᱠᱷᱚᱱ ᱟᱢ ᱫᱚ ᱡᱤᱛ ᱮᱢ ᱮᱢ ᱟᱠᱟᱣᱟᱫ ᱞᱮᱭᱟ᱾ ᱱᱚᱣᱟ ᱠᱚ ᱠᱟᱛᱷᱟ ᱡᱮᱢᱚᱱ ᱟᱞᱮ ᱫᱚᱞᱮ ᱦᱩᱫᱤᱥ ᱵᱟᱲᱟᱭ, ᱜᱟᱱᱰᱚᱱ ᱵᱟᱲᱟᱭ, ᱟᱨ ᱱᱤᱭᱟᱹ ᱠᱚ ᱫᱤᱱ ᱨᱮ ᱮ ᱵᱟᱵᱟ, ᱵᱟᱹᱲᱛᱤ ᱟᱢ ᱞᱮ ᱧᱟᱢ ᱵᱟᱲᱟ ᱢᱮ, ᱵᱟᱹᱲᱛᱤ ᱟᱢ ᱥᱟᱶᱛᱮ ᱡᱤᱭᱚᱱ ᱞᱮ ᱠᱷᱮᱢᱟᱣᱟ, ᱵᱟᱹᱲᱛᱤ ᱵᱤᱥᱣᱟᱹᱥᱤ ᱠᱚ ᱥᱟᱶᱛᱮ ᱡᱤᱭᱚᱱ ᱠᱷᱮᱢᱟᱣ ᱠᱟᱛᱮ ᱡᱮᱢᱚᱱ ᱢᱚᱡᱽ ᱢᱚᱡᱽ ᱠᱟᱛᱷᱟ ᱦᱚᱛᱮ ᱞᱮ ᱩᱥᱠᱩᱨ ᱦᱚᱪᱚ, ᱢᱚᱡᱽ ᱢᱚᱡᱽ ᱜᱚᱦᱟ ᱦᱚᱛᱮ ᱛᱮ ᱡᱮᱢᱚᱱ ᱟᱞᱮ ᱫᱚᱞᱮ ᱩᱥᱠᱩᱨ ᱦᱚᱪᱚ, ᱥᱮ ᱟᱞᱮ ᱴᱷᱮᱱ ᱡᱩᱫᱤ ᱢᱚᱡᱽ ᱜᱚᱦᱟ ᱢᱮᱱᱟᱜ ᱠᱷᱟᱱ ᱮᱴᱟᱜ ᱦᱚᱲ ᱚᱱᱟ ᱜᱚᱦᱟ ᱠᱚᱞᱮ ᱞᱟᱹᱭ ᱠᱚᱢᱟ, ᱡᱮᱢᱚᱱ ᱩᱱᱠᱩ ᱞᱮ ᱩᱥᱠᱩᱨ ᱫᱟᱲᱮᱭᱟᱠᱚ᱾ ᱟᱨ ᱚᱱᱠᱟ ᱞᱮᱠᱟᱛᱮ ᱱᱚᱣᱟ ᱢᱩᱥᱠᱤᱞᱟ, ᱱᱚᱣᱟ ᱢᱟᱦᱟᱢᱟᱨᱤ ᱡᱮᱢᱚᱱ ᱟᱞᱮ ᱫᱚᱞᱮ ᱛᱤᱸᱜᱩ ᱫᱟᱨᱟᱢ ᱫᱟᱲᱮᱭᱟᱜ ᱟᱨ ᱚᱱᱟᱨᱮ ᱡᱤᱛ ᱞᱮ ᱧᱟᱢ ᱫᱟᱲᱮᱭᱟᱜ᱾ ᱟᱞᱮ ᱛᱤᱱᱟᱹᱜ ᱞᱮ ᱟᱸᱡᱚᱢᱮᱫ ᱠᱟᱱ ᱥᱚᱥᱛᱚ ᱨᱮᱭᱟᱜ ᱠᱟᱛᱷᱟ ᱠᱚ, ᱵᱟᱝ ᱫᱚ ᱱᱮᱯᱟᱞ ᱨᱮᱱ, ᱵᱟᱝ ᱫᱚ ᱵᱟᱝᱞᱟᱫᱮᱥ ᱨᱮᱱ, ᱵᱟᱝ ᱫᱚ ᱵᱷᱟᱨᱚᱛ ᱨᱮᱱ, ᱟᱨ ᱵᱟᱝ ᱫᱚ ᱫᱷᱟᱹᱨᱛᱤ ᱨᱮᱭᱟᱜ ᱡᱟᱦᱟᱸ ᱠᱚᱱᱟ ᱨᱮᱜᱮ ᱢᱮᱱᱟᱜ ᱞᱮ, ᱡᱮᱢᱚᱱ ᱟᱞᱮ ᱫᱚ ᱛᱤᱦᱤᱧ ᱞᱮ ᱵᱟᱰᱟᱭ ᱢᱟ ᱡᱮ ᱟᱞᱮ ᱤᱥᱥᱚᱨ ᱚᱠᱚᱭᱴᱟᱜ ᱞᱮ ᱥᱮᱵᱟ ᱫᱟᱲᱮᱭᱟᱭ ᱠᱟᱱᱟ, ᱥᱮᱵᱟᱣᱟᱭ ᱠᱟᱱᱟ, ᱩᱱᱤ ᱤᱥᱥᱚᱨ ᱵᱟᱵᱟ ᱫᱚ ᱡᱚᱛᱚ ᱞᱮᱠᱟᱱᱟᱜ ᱢᱩᱥᱠᱤᱞᱟᱜ ᱠᱷᱚᱱ ᱩᱱᱤ ᱫᱚ ᱵᱟᱧᱪᱟᱣ ᱫᱟᱲᱮᱭᱟᱞᱮ ᱤᱥᱥᱚᱨ ᱵᱟᱵᱟ ᱠᱟᱱᱟᱭ᱾ ᱪᱮᱫ ᱞᱮᱠᱟ ᱥᱟᱫᱨᱟᱠ ᱟᱨ ᱢᱮᱥᱟᱠ ᱠᱚ ᱯᱟᱹᱛᱭᱟᱹᱣ ᱠᱟᱱ ᱛᱟᱦᱮᱸ ᱠᱟᱱ, ᱫᱟᱱᱤᱭᱮᱞ ᱟᱨ ᱩᱱᱤ ᱨᱮᱱ ᱜᱟᱛᱮ ᱠᱚ ᱯᱟᱹᱛᱭᱟᱹᱣ ᱠᱟᱱ ᱛᱟᱦᱮᱸ ᱠᱟᱱ ᱡᱮ ᱤᱥᱥᱚᱨ ᱵᱟᱵᱟ ᱫᱚ ᱚᱱᱟ ᱥᱮᱸᱜᱮᱞ ᱨᱮᱭᱟᱜ ᱵᱷᱟᱴᱟ ᱠᱷᱚᱱᱮ ᱨᱩᱠᱷᱤᱭᱟᱹ ᱫᱟᱲᱮᱭᱟᱞᱮᱭᱟ᱾ ᱟᱨ ᱩᱱᱠᱩᱣᱟᱜ ᱯᱟᱹᱛᱭᱟᱹᱣ ᱞᱮᱠᱟ ᱤᱥᱥᱚᱨ ᱵᱟᱵᱟ ᱫᱚᱭ ᱨᱩᱠᱷᱤᱭᱟᱹ ᱠᱮᱫ ᱠᱚᱣᱟ᱾ ᱤᱥᱥᱚᱨ ᱵᱟᱵᱟ, ᱱᱚᱝᱠᱟᱱᱟᱜ ᱫᱟᱲᱮ, ᱱᱚᱝᱠᱟᱱᱟᱜ ᱯᱟᱹᱛᱭᱟᱹᱣ ᱱᱤᱭᱟᱹ ᱠᱚ ᱫᱤᱱ ᱨᱮ ᱟᱢ ᱫᱚᱢ ᱮᱢᱟ ᱞᱮᱭᱟ᱾ ᱡᱮᱢᱚᱱ ᱚᱱᱟ ᱡᱤᱣᱮᱫ ᱯᱟᱹᱛᱭᱟᱹᱣ ᱟᱢᱨᱮ ᱛᱟᱦᱮᱱ ᱛᱟᱞᱮᱛᱮ, ᱡᱮᱢᱚᱱ ᱟᱞᱮ ᱫᱚ ᱟᱹᱰᱤ ᱛᱮ ᱟᱹᱰᱤ ᱱᱤᱯᱷᱤᱠᱤᱨ ᱡᱤᱭᱚᱱ ᱞᱮ ᱠᱷᱮᱢᱟᱣ ᱫᱟᱲᱮᱭᱟᱜ, ᱟᱹᱰᱤ ᱛᱮ ᱟᱹᱰᱤ ᱥᱩᱞᱩᱠ ᱛᱮ ᱱᱚᱣᱟ ᱚᱠᱛᱮ ᱞᱮ ᱛᱟᱦᱮᱸ ᱫᱟᱲᱮᱭᱟᱜ᱾ ᱟᱨ ᱡᱮᱢᱚᱱ ᱟᱢ ᱥᱟᱨᱦᱟᱣ ᱢᱮ ᱨᱮ ᱟᱹᱰᱤ ᱨᱟᱹᱥᱠᱟᱹ ᱞᱮ ᱟᱴᱠᱟᱨ ᱱᱤᱭᱟᱹ ᱠᱚ ᱫᱤᱱ ᱨᱮ᱾ ᱟᱨ ᱚᱱᱠᱟ ᱞᱮᱠᱟᱛᱮ ᱡᱮᱢᱚᱱ ᱮ ᱵᱟᱵᱟ ᱱᱚᱣᱟ ᱢᱟᱦᱟᱢᱟᱨᱤ ᱫᱚ ᱟᱹᱰᱤ ᱟᱞᱜᱟ ᱛᱮᱞᱮ ᱯᱟᱨᱚᱢ ᱫᱟᱲᱮᱭᱟᱜ᱾ ᱟᱢᱟᱜ ᱫᱟᱲᱮ ᱨᱮᱱᱟᱜ ᱛᱤ ᱨᱮ ᱟᱞᱮ ᱡᱚᱛᱚ ᱠᱚᱞᱮ ᱡᱤᱢᱟᱹᱜ ᱠᱟᱱᱟ᱾ ᱟᱢ ᱜᱮ ᱱᱚᱝᱠᱟᱱᱟᱜ ᱯᱚᱡᱤᱴᱤᱵᱷ ᱯᱟᱹᱛᱭᱟᱹᱣ ᱠᱚ ᱟᱞᱮᱭᱟᱜ ᱚᱱᱛᱚᱨ ᱨᱮ ᱮ ᱯᱨᱚᱵᱷᱩ ᱡᱤᱥᱩ ᱢᱟᱥᱤᱢ ᱥᱤᱨᱡᱟᱹᱣᱟ᱾ ᱡᱩᱫᱤ ᱱᱤᱛ ᱦᱚᱸ ᱡᱟᱦᱟᱸᱭ ᱱᱚᱣᱟ ᱤᱧᱟᱹᱜ ᱠᱟᱛᱷᱟ ᱠᱚ ᱟᱸᱡᱚᱢᱮᱫ ᱠᱟᱱ, ᱩᱱᱠᱩ ᱦᱚᱲ ᱡᱩᱫᱤ ᱵᱚᱛᱚᱨ ᱟᱨ ᱵᱷᱚᱭᱚᱱ ᱨᱮᱭᱟᱜ ᱡᱤᱣᱤ ᱩᱱᱠᱩ ᱨᱮ ᱢᱮᱱᱟᱜ ᱠᱷᱟᱱ, ᱱᱟᱠᱟᱨᱟᱛᱢᱚᱠ ᱦᱩᱫᱤᱥ ᱢᱮᱱᱟᱜ ᱠᱷᱟᱱ, ᱯᱨᱚᱵᱷᱩ ᱡᱤᱥᱩ ᱢᱟᱥᱤ ᱧᱩᱛᱩᱢ ᱛᱮᱧ ᱥᱟᱺᱜᱤᱧᱮᱫ ᱠᱟᱱᱟ᱾ ᱮ ᱱᱮᱜᱮᱴᱤᱵᱷ ᱥᱳᱪ, ᱮ ᱱᱮᱜᱮᱴᱤᱵᱷ ᱦᱩᱫᱤᱥ ᱟᱸᱡᱚᱢᱮᱫ ᱠᱟᱱ ᱦᱚᱲ ᱠᱚ ᱠᱷᱚᱱ, ᱩᱱᱠᱩᱣᱟᱜ ᱡᱤᱭᱚᱱ ᱠᱷᱚᱱ, ᱩᱱᱠᱩᱣᱟᱜ ᱦᱩᱫᱤᱥ ᱠᱷᱚᱱ, ᱩᱱᱠᱩᱣᱟᱜ ᱵᱚᱦᱚᱜ ᱠᱷᱚᱱ, ᱩᱱᱠᱩᱣᱟᱜ ᱯᱟᱹᱛᱭᱟᱹᱣ ᱠᱷᱚᱱ ᱥᱟᱺᱜᱤᱧᱚᱜ ᱢᱟ ᱡᱤᱥᱩ ᱢᱟᱥᱤ ᱧᱩᱛᱩᱢ ᱛᱮ᱾ ᱟᱨ ᱟᱢᱜᱮ ᱯᱨᱚᱵᱷᱩ ᱡᱤᱥᱩ ᱢᱟᱥᱤ, ᱟᱢᱜᱮ ᱫᱤᱞ ᱟᱨ ᱫᱟᱲᱮ ᱨᱮᱭᱟᱜ ᱡᱤᱣ ᱛᱮ ᱟᱢᱜᱮᱢ ᱯᱮᱨᱮᱡ ᱞᱮᱭᱟ᱾ ᱟᱢᱜᱮ ᱡᱤᱛ ᱨᱮᱭᱟᱜ ᱨᱟᱹᱥᱠᱟᱹ ᱟᱞᱮᱭᱟᱜ ᱚᱱᱛᱚᱨ ᱨᱮᱢ ᱮᱢᱟ ᱞᱮᱭᱟ, ᱚᱠᱟᱴᱟᱜ ᱯᱨᱚᱵᱷᱩ ᱡᱤᱥᱩ ᱢᱟᱥᱤ ᱦᱚᱛᱮᱛᱮ ᱟᱞᱮ ᱫᱚᱞᱮ ᱧᱟᱢ ᱟᱠᱟᱫ᱾ ᱟᱨ ᱩᱱᱤᱭᱟᱜ ᱜᱚᱜ ᱟᱜ ᱨᱮ ᱡᱮᱢᱚᱱ ᱵᱟᱹᱲᱛᱤ ᱞᱮ ᱯᱟᱹᱛᱭᱟᱹᱜ ᱢᱟ᱾ ᱟᱨ ᱱᱤᱭᱟᱹ ᱠᱚ ᱫᱤᱱ ᱨᱮ ᱵᱟᱹᱲᱛᱤ ᱟᱢ ᱥᱟᱶᱛᱮ ᱡᱤᱭᱚᱱ ᱞᱮ ᱠᱷᱮᱢᱟᱣ ᱛᱮ ᱮ ᱵᱟᱵᱟ, ᱟᱢ ᱥᱩᱨ ᱨᱮ ᱢᱮᱱᱟᱢᱟ ᱢᱮᱱᱛᱮ ᱚᱱᱟ ᱞᱮ ᱟᱴᱠᱟᱨ ᱫᱟᱲᱮᱭᱟᱜ᱾ ᱟᱢ ᱟᱞᱮ ᱥᱟᱶᱛᱮ ᱟᱢᱟᱜ ᱜᱚᱜ ᱟᱜ ᱨᱮ ᱞᱮᱠᱟ ᱟᱞᱮ ᱥᱟᱶᱛᱮ ᱮᱢ ᱛᱟᱦᱮᱱ ᱠᱟᱱᱟ ᱢᱮᱱᱛᱮ ᱚᱱᱟ ᱞᱮ ᱟᱴᱠᱟᱨ ᱫᱟᱲᱮᱭᱟᱜ᱾ ᱟᱞᱮ ᱡᱚᱛᱚ ᱠᱚ ᱟᱢᱟᱜ ᱫᱟᱲᱮ ᱨᱮᱭᱟᱜ ᱛᱤ ᱨᱮ ᱡᱤᱢᱟᱹᱭᱮᱫ ᱞᱮᱭᱟ᱾ ᱱᱚᱣᱟ ᱠᱚᱭ ᱡᱚᱝ ᱯᱨᱚᱵᱷᱩ ᱡᱤᱥᱩ ᱢᱟᱥᱤ ᱧᱩᱛᱩᱢ ᱛᱮᱧ ᱠᱚᱭᱮᱫ ᱠᱟᱱᱟ ᱟᱵᱵᱟ, ᱟᱢ ᱜᱮ ᱟᱸᱡᱚᱢ ᱟᱨ ᱟᱛᱟᱝ ᱠᱟᱛᱟᱱᱟ᱾ ᱟᱢᱮᱱ᱾ ᱡᱚᱛᱚ ᱠᱚ ᱟᱨ ᱢᱤᱫ ᱫᱚᱢ ᱡᱚᱦᱟᱨ᱾